ᱟᱢ ᱠᱤ ᱥᱟᱶᱛᱟ ᱥᱚᱢᱟᱡᱽ ᱨᱮ ᱱᱟᱯᱟᱭ ᱦᱚᱲ ᱢᱮᱱᱛᱮ ᱠᱚ ᱪᱷᱟᱹᱴᱭᱟᱹᱨ ᱢᱮᱭᱟ? ᱥᱮ ᱫᱟᱨᱟᱭ ᱠᱟᱱ ᱫᱤᱱ ᱨᱮ ᱟᱢ ᱪᱮᱫ ᱮᱢ ᱢᱚᱱᱮᱭᱮᱫᱟ, ᱚᱢᱤᱛᱟᱵᱷ ᱵᱚᱪᱪᱚᱱ ᱥᱮ ᱥᱟᱦᱨᱩᱠᱷ ᱠᱷᱟᱱ ᱞᱮᱠᱟ ᱟᱢ ᱢᱳᱲ ᱨᱮᱢ ᱦᱮᱡ ᱞᱮᱱᱠᱷᱟᱱ ᱞᱮᱠᱟ, "ᱦᱟᱹᱱᱤᱭᱟ ᱦᱮᱡ ᱱᱟᱭ ᱨᱳᱥᱴᱤᱝ ᱣᱟᱞᱟ"? ᱦᱟ, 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 ᱦᱟ᱾ ᱤᱧ ᱫᱚ ᱦᱟᱸᱜ ᱵᱟᱦᱟ ᱜᱟᱲ ᱯᱟᱥᱴᱟ ᱥᱮᱱ ᱠᱷᱚᱱ ᱵᱚᱱᱰ ᱨᱤᱧ ᱥᱳᱭ ᱟᱠᱟᱫᱼᱟ ᱢᱮᱱᱛᱮ᱾ ᱯᱟᱞᱮᱱ ᱟᱢ ᱦᱚᱸ ᱵᱚᱱᱰ ᱨᱮᱢ ᱥᱳᱭ ᱟᱠᱟᱫ ᱛᱮ ᱱᱚᱝᱠᱟ ᱥᱤᱵᱤᱞ ᱥᱤᱵᱤᱞ ᱨᱚᱲ ᱩᱰᱩᱠᱚᱜ ᱠᱟᱱ ᱛᱟᱢᱟ᱾ ᱪᱮᱫ ᱮᱢ ᱞᱟᱹᱭᱟ ᱜᱚᱢᱠᱮ? ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱡᱮᱵᱚᱱ ᱧᱟᱯᱟᱢ ᱟᱠᱟᱱᱟ, ᱧᱮᱞ ᱧᱟᱢᱮ ᱠᱟᱱ ᱜᱮᱭᱟ ᱵᱚᱱ, ᱡᱟᱦᱟᱸᱭ ᱫᱚ ᱥᱟᱱᱟᱢ ᱡᱮᱜᱮᱛ ᱡᱟᱠᱟᱛ ᱨᱮᱱ ᱦᱚᱲ ᱵᱚᱱ ᱩᱨᱩᱢᱮ ᱜᱮᱭᱟ᱾ ᱥᱳᱥᱟᱞ ᱢᱤᱰᱤᱭᱟ ᱨᱮᱱ ᱢᱤᱫ ᱚᱱᱠᱟᱱᱤᱡ ᱠᱟᱹᱢᱤᱭᱟᱹ ᱠᱟᱱᱟᱭ, ᱡᱟᱦᱟᱸ ᱱᱤᱛᱚᱜᱟᱜ ᱪᱮᱱᱮᱞ ᱵᱚᱱ ᱧᱮᱞ ᱧᱟᱢᱮᱜᱼᱟ, ᱡᱟᱦᱟᱸ ᱫᱚ ᱴᱤᱵᱷᱤ ᱫᱤᱥᱚᱢ᱾ ᱦᱳᱭ, ᱚᱱᱟ ᱴᱤᱵᱷᱤ ᱫᱤᱥᱚᱢ ᱨᱮᱱ ᱜᱮ ᱡᱟᱦᱟᱸᱭ ᱚᱱᱟᱨ ᱢᱟᱹᱱ ᱢᱟᱱᱚᱛᱟᱱ ᱦᱮᱨᱮᱞ ᱦᱮᱢᱵᱨᱚᱢ ᱜᱚᱢᱠᱮ᱾ ᱟᱨ ᱛᱮᱦᱮᱧ ᱡᱟᱦᱟᱸ ᱴᱷᱟᱶ ᱨᱮᱞᱤᱧ ᱧᱟᱯᱟᱢ ᱟᱠᱟᱱ ᱫᱤᱥᱚᱢ ᱫᱟᱬᱟ ᱫᱟᱬᱟ ᱛᱮ, ᱱᱚᱣᱟ ᱫᱚ ᱦᱟᱸᱜ ᱱᱚᱣᱟ ᱵᱮᱝᱜᱚᱞ ᱯᱚᱱᱚᱛ ᱠᱮᱥᱤᱭᱟᱲᱤ ᱛᱷᱟᱱᱟ ᱨᱮᱱᱟᱜ ᱱᱚᱣᱟ ᱡᱟᱦᱟᱸ ᱯᱚᱥᱪᱤᱢ ᱢᱮᱫᱽᱱᱤᱯᱩᱨ ᱵᱟᱦᱟᱜᱟᱲ ᱟᱹᱛᱩ ᱥᱮ ᱱᱚᱣᱟ ᱪᱳᱭᱛᱚᱱᱯᱩᱨ, ᱡᱟᱦᱟᱸ ᱱᱚᱣᱟ ᱵᱤᱫᱩ ᱪᱟᱸᱫᱟᱱ ᱡᱟᱦᱮᱨ ᱜᱟᱲ ᱨᱮ᱾ ᱟᱫᱚ ᱴᱷᱤᱠ ᱜᱮᱭᱟ, ᱛᱮᱦᱮᱧ ᱠᱟᱹᱴᱤᱡ ᱱᱚᱝᱠᱟᱱᱤᱡ ᱢᱤᱫᱴᱮᱱ ᱢᱟᱨᱟᱝ ᱜᱟᱹᱠᱷᱩᱲᱟᱱ ᱜᱚᱢᱠᱮ ᱵᱚᱱ ᱧᱟᱢ ᱟᱠᱟᱫᱮᱭᱟ᱾ ᱟᱫᱚ ᱱᱚᱣᱟ ᱤᱫᱤ ᱠᱟᱛᱮ ᱛᱷᱚᱲᱟ ᱵᱚᱱ ᱨᱚᱯᱚᱲ ᱧᱚᱜᱚᱜᱼᱟ᱾ ᱟᱪᱪᱷᱟ ᱜᱚᱢᱠᱮ, ᱟᱵᱮᱱᱟᱜ ᱧᱩᱛᱩᱢ ᱠᱚ ᱵᱟᱲᱟᱭ ᱨᱮᱦᱚᱸ ᱥᱮ ᱟᱢᱟᱜ ᱧᱩᱛᱩᱢ ᱠᱚ ᱵᱟᱲᱟᱭ ᱨᱮᱦᱚᱸ, ᱛᱟᱹᱣ ᱫᱤᱥᱚᱢ ᱛᱟᱞᱟᱨᱮ ᱠᱟᱹᱴᱤᱡ ᱟᱢᱟᱜ ᱧᱩᱛᱩᱢ ᱞᱟᱹᱭ ᱛᱟᱨᱥᱮ ᱠᱷᱚᱱ ᱟᱹᱰᱤ ᱵᱮᱥ ᱠᱚᱜᱼᱟ᱾ ᱟᱹᱰᱤ ᱟᱭᱢᱟ ᱥᱟᱨᱦᱟᱣ ᱥᱟᱶᱛᱟ ᱮᱵᱷᱮᱱ ᱤᱭᱩᱴᱤᱭᱩᱵ ᱪᱮᱱᱮᱞ ᱟᱨ ᱟᱹᱰᱤ ᱧᱩᱛᱩᱢᱟᱱ ᱢᱤᱫ ᱡᱩᱣᱟᱹᱱ ᱠᱟᱱ ᱛᱟᱵᱚᱱᱟ᱾ ᱱᱩᱱᱟᱹᱜ ᱱᱟᱯᱟᱭ ᱟᱢᱟᱜ ᱤᱭᱟᱹ ᱠᱚᱧ ᱧᱮᱞ ᱤᱫᱤᱭᱮᱫᱼᱟ, ᱟᱹᱰᱤᱧ ᱠᱩᱥᱤᱭᱟᱜᱼᱟ, ᱫᱤᱱᱟᱹᱢ ᱫᱤᱱ ᱜᱮ ᱤᱭᱟᱹᱨᱮ ᱢᱤᱱᱟᱹᱧᱟ᱾ ᱮᱱᱛᱮ ᱨᱮᱦᱚᱸ ᱫᱤᱥᱚᱢ ᱦᱚᱲ ᱠᱚ, ᱤᱧᱟᱹᱜ ᱧᱩᱛᱩᱢ ᱫᱚ ᱵᱟᱲᱟᱭ ᱟᱠᱟᱫ ᱜᱮᱭᱟ ᱯᱮ, ᱦᱮᱨᱮᱞ ᱦᱮᱢᱵᱨᱚᱢ ᱠᱟᱹᱱᱟᱹᱧ, ᱡᱚᱦᱟᱨ ᱥᱟᱱᱟᱢ ᱠᱚ᱾ ᱟᱨ ᱤᱭᱩᱴᱤᱭᱩᱵ ᱨᱮᱱᱟᱜ ᱡᱟᱦᱟᱸ ᱪᱮᱱᱮᱞ ᱢᱮᱱᱟᱜᱼᱟ, ᱚᱱᱟ ᱫᱚ ᱴᱤᱵᱷᱤ ᱫᱤᱥᱚᱢ ᱠᱟᱱᱟ᱾ ᱱᱚᱣᱟ ᱫᱚ ᱢᱮᱱᱞᱤ ᱴᱚᱠ ᱥᱳ ᱠᱟᱱᱟ, ᱟᱨ ᱥᱟᱶᱛᱮ ᱢᱤᱫ ᱵᱟᱨ ᱫᱚ ᱫᱤᱥᱚᱢ ᱥᱟᱸᱜᱷᱟᱨ ᱦᱚᱸ ᱠᱟᱱ ᱜᱮᱭᱟ᱾ ᱛᱮᱦᱮᱧ ᱥᱟᱶᱛᱟ ᱮᱵᱷᱮᱱ ᱤᱭᱩᱴᱤᱭᱩᱵ ᱪᱮᱱᱮᱞ ᱨᱮ ᱱᱚᱣᱟ ᱵᱟᱦᱟᱜᱟᱲ ᱟᱹᱛᱩ ᱨᱮᱱᱟᱜ ᱡᱟᱦᱟᱸ ᱢᱤᱫᱴᱟᱝ ᱠᱟᱹᱢᱤ ᱦᱚᱨᱟ, ᱟᱵᱚᱨᱮᱱ ᱵᱚᱸᱜᱟ ᱵᱩᱨᱩ ᱠᱚ ᱤᱫᱤ ᱠᱟᱛᱮᱫ, ᱚᱱᱟ ᱫᱚ ᱟᱹᱰᱤ ᱦᱟᱦᱟᱲᱟ ᱜᱮᱭᱟ᱾ ᱟᱨ ᱡᱟᱦᱟᱸ ᱫᱚ ᱟᱵᱚᱱᱤᱡ ᱱᱩᱭ ᱥᱟᱶᱛᱟ ᱮᱵᱷᱮᱱ ᱤᱭᱩᱴᱤᱭᱩᱵ ᱪᱮᱱᱮᱞ ᱥᱮ ᱥᱟᱶᱛᱟ ᱮᱵᱷᱮᱱ ᱴᱤᱵᱷᱤ ᱜᱮ ᱱᱚᱣᱟ ᱫᱚ ᱫᱤᱥᱚᱢ ᱦᱚᱲ ᱛᱟᱞᱟᱨᱮ ᱩᱫᱩᱜ ᱥᱚᱫᱚᱨ ᱟᱠᱟᱫ ᱵᱚᱱᱟ, ᱚᱱᱟ ᱠᱷᱟᱹᱛᱤᱨ ᱛᱮ ᱟᱹᱰᱤ ᱟᱭᱢᱟ ᱥᱟᱨᱦᱟᱣ ᱵᱟᱹᱵᱩ ᱟᱢ ᱤᱧ ᱥᱮᱫ ᱯᱟᱦᱴᱟ ᱥᱮᱫ ᱠᱷᱚᱱ᱾ ᱛᱚ ᱡᱟᱭᱦᱳᱠ, ᱜᱚᱢᱠᱮ ᱟᱭᱟᱜ ᱩᱯᱨᱩᱢ ᱢᱟᱭ ᱞᱟᱹᱭ ᱠᱮᱫ ᱜᱮᱭᱟ, ᱥᱟᱶ ᱵᱚᱱ ᱩᱨᱩᱢᱮ ᱜᱮᱭᱟ᱾ ᱚᱱᱟ ᱥᱟᱶᱛᱮ ᱥᱟᱶᱛᱟ ᱮᱵᱷᱮᱱ ᱠᱷᱚᱱᱟᱜ ᱦᱚᱸ ᱱᱩᱭ ᱜᱚᱢᱠᱮ ᱢᱮᱱᱫᱚ ᱦᱮᱨᱮᱞ ᱦᱮᱢᱵᱨᱚᱢ ᱫᱟ, ᱥᱟᱶᱛᱟ ᱮᱵᱷᱮᱱ ᱯᱟᱥᱴᱟ ᱥᱮᱱ ᱠᱷᱚᱱ, ᱟᱹᱞᱤᱧ ᱯᱟᱥᱴᱟ ᱥᱮᱱ ᱠᱷᱚᱱ ᱚᱱᱛᱚᱨ ᱡᱟᱯᱟᱜ ᱠᱷᱚᱱᱟᱜ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ ᱞᱤᱧ ᱪᱟᱞᱟᱭᱟ, ᱠᱟᱨᱚᱱ ᱟᱹᱞᱤᱧ ᱠᱷᱚᱱᱟᱜ ᱟᱹᱰᱤ ᱜᱟᱱ ᱜᱮ ᱢᱟᱨᱟᱝ ᱜᱮᱭᱟ᱾ ᱟᱹᱞᱤᱧ ᱟᱹᱣᱨᱤ ᱞᱤᱧ ᱡᱚᱱᱢᱚᱜᱼᱟ ᱥᱮ ᱟᱹᱣᱨᱤᱧ ᱡᱚᱱᱢᱚᱜᱼᱟ, ᱚᱱᱟ ᱠᱷᱚᱱᱟᱜ ᱢᱟᱲᱟᱝ ᱨᱮᱱ ᱜᱚᱢᱠᱮ ᱠᱟᱱᱟᱭ ᱟᱨ ᱩᱱᱫᱤᱱ ᱠᱷᱚᱱ ᱠᱟᱹᱢᱤ ᱠᱟᱱ ᱛᱟᱵᱚᱱᱟ᱾ ᱛᱚ ᱴᱷᱤᱠ ᱜᱮᱭᱟ, ᱢᱟ ᱠᱟᱛᱷᱟ ᱦᱩᱭᱩᱜ ᱠᱟᱱᱟ, ᱯᱩᱭᱞᱩ ᱨᱮ ᱱᱚᱣᱟ ᱠᱟᱹᱴᱤᱡ ᱤᱧ ᱨᱚᱯᱚᱲ ᱧᱚᱜᱚᱜᱼᱟ ᱡᱮ ᱦᱚᱸᱜᱼᱚᱭ ᱡᱟᱦᱟᱸ ᱢᱤᱰᱤᱭᱟ ᱞᱟᱭᱤᱱ ᱨᱮ ᱟᱞᱮ ᱠᱚᱞᱮ ᱥᱩᱛᱩᱜᱚᱜ ᱠᱟᱱ ᱟᱯᱮ ᱠᱚᱣᱟᱜ ᱟᱹᱭᱩᱨ ᱰᱟᱦᱟᱨ ᱛᱮ, ᱡᱟᱦᱟᱸ ᱫᱚ ᱢᱤᱰᱤᱭᱟ ᱱᱤᱛᱚᱜᱟᱜ ᱥᱤᱪᱩᱭᱮᱥᱚᱱ ᱨᱮ ᱟᱵᱚᱣᱟᱜ ᱥᱟᱱᱛᱟᱲ ᱥᱟᱶᱛᱟ ᱨᱮ, ᱠᱷᱮᱨᱣᱟᱞ ᱥᱟᱶᱛᱟ ᱨᱮ ᱟᱞᱮ ᱞᱮᱠᱟᱱ ᱤᱭᱚᱝ ᱡᱮᱱᱟᱨᱮᱥᱚᱱ ᱡᱟᱦᱟᱸᱭ ᱱᱤᱛᱚᱜ ᱞᱮ ᱦᱟᱨᱟ ᱵᱩᱨᱩᱜ ᱠᱟᱱ, ᱟᱯᱮ ᱞᱮᱠᱟᱱ ᱢᱟᱨᱟᱝ ᱦᱟᱛᱟᱝ ᱠᱷᱚᱱ ᱪᱮᱫ ᱞᱮᱠᱟᱱ ᱫᱤᱥ ᱦᱩᱫᱤᱥ ᱯᱮ ᱮᱢᱟ ᱞᱮᱭᱟ, ᱡᱟᱦᱟᱸᱭ ᱱᱟᱣᱟ ᱱᱟᱣᱟ ᱱᱚᱣᱟ ᱞᱟᱭᱤᱱ ᱛᱮᱞᱮ ᱦᱤᱡᱩᱜ ᱠᱟᱱᱟ? ᱟᱹᱰᱤ ᱫᱟᱢᱟᱱ ᱠᱩᱠᱞᱤ ᱠᱟᱱᱟ ᱱᱚᱣᱟ ᱫᱚ᱾ ᱱᱤᱛ ᱚᱠᱛᱚ ᱨᱮ ᱡᱟᱦᱟᱸ ᱢᱤᱰᱤᱭᱟ ᱧᱩᱛᱩᱢ ᱛᱮ ᱠᱟᱹᱢᱤ ᱢᱟᱱᱮ ᱟᱹᱰᱤ ᱥᱚᱞᱦᱮ ᱟᱠᱟᱱ ᱛᱟᱵᱚᱱᱟ, ᱡᱟᱦᱟᱸ ᱫᱚ ᱤᱭᱩᱴᱤᱭᱩᱵᱽ ᱦᱮᱡ ᱟᱠᱟᱱ ᱠᱷᱟᱹᱛᱤᱨ ᱛᱮ᱾ ᱱᱚᱣᱟ ᱢᱟᱲᱟᱝ ᱨᱮ ᱟᱞᱮ ᱠᱚ ᱡᱟᱦᱟᱸ ᱚᱠᱛᱚ ᱨᱮᱞᱮ ᱡᱟᱱᱟᱢ ᱟᱠᱟᱱᱟ ᱥᱮ ᱡᱟᱦᱟᱸ ᱚᱠᱛᱚ ᱨᱮ ᱟᱞᱮ ᱥᱠᱩᱞ ᱠᱚᱞᱮᱡᱽ ᱯᱟᱲᱦᱟᱣ ᱛᱟᱭᱚᱢ ᱢᱤᱫᱴᱟᱝ ᱞᱮ ᱪᱤᱱᱛᱟᱹ ᱵᱷᱟᱵᱽᱱᱟ ᱟᱠᱟᱫᱼᱟ ᱡᱮ ᱟᱵᱚᱱᱟᱜ ᱠᱟᱛᱷᱟ ᱠᱚ, ᱢᱮᱱᱫᱚ ᱫᱤᱠᱩ ᱠᱚᱣᱟᱜ ᱢᱟ ᱟᱹᱰᱤ ᱟᱭᱢᱟ ᱨᱚᱠᱚᱢᱟᱜ ᱛᱟᱦᱮᱸ ᱠᱟᱱᱟ, ᱵᱮᱥᱤᱠᱮᱞᱤ ᱩᱱ ᱫᱚ ᱛᱟᱦᱮᱸ ᱠᱟᱱᱟ ᱯᱨᱤᱱᱴ ᱢᱤᱰᱤᱭᱟ, ᱡᱟᱦᱟᱸ ᱫᱚ ᱪᱷᱟᱯᱟ ᱠᱟᱛᱮ ᱥᱮ ᱦᱮᱱᱰᱵᱤᱞ ᱟᱠᱟᱨ ᱛᱮ ᱟᱹᱰᱤ ᱟᱭᱢᱟ ᱡᱟᱭᱜᱟ ᱨᱮᱱᱟᱜ ᱠᱷᱚᱵᱚᱨ ᱠᱚ ᱩᱪᱷᱟᱹᱱᱚᱜ ᱛᱟᱦᱮᱸᱫ᱾ ᱚᱱᱟ ᱚᱠᱛᱚ ᱨᱮ ᱧᱮᱞ ᱞᱮᱱᱟ ᱟᱵᱚ ᱥᱟᱱᱛᱟᱲ ᱥᱟᱶᱛᱟ ᱨᱮᱫᱚ ᱚᱱᱠᱟ ᱫᱚ ᱵᱟᱝ ᱛᱟᱦᱮᱸ ᱠᱟᱱᱟ᱾ ᱛᱟᱦᱮᱸ ᱠᱟᱱᱟ ᱢᱟᱱᱛᱷᱞᱤ ᱠᱤᱝᱵᱟ ᱦᱟᱯᱷ ᱤᱭᱟᱨᱞᱤ ᱢᱮᱜᱟᱡᱤᱱ ᱞᱮᱠᱟᱛᱮ᱾ ᱚᱱᱟ ᱢᱮᱜᱟᱡᱤᱱ ᱫᱚ ᱢᱤᱫ ᱜᱚᱴᱟᱝ ᱫᱚᱵᱚᱱ ᱵᱟᱲᱟᱭ ᱜᱮᱭᱟ, ᱢᱤᱫ ᱚᱠᱛᱚ ᱫᱚ ᱨᱤᱢᱤᱞ ᱠᱷᱚᱱᱟᱜ ᱮᱵᱷᱮᱱ ᱥᱟᱠᱣᱟ, ᱡᱤᱣᱤ, ᱱᱚᱝᱠᱟᱛᱮ ᱯᱩᱨᱩᱞᱤᱭᱟᱹ ᱠᱷᱚᱱ ᱥᱤᱞᱤ, ᱛᱚᱣᱟ ᱫᱟᱨᱮ, ᱱᱚᱝᱠᱟᱱ ᱟᱹᱰᱤ ᱟᱭᱢᱟ ᱠᱚᱨᱮ᱾ ᱟᱫᱚ ᱤᱧ ᱡᱟᱦᱟᱸ ᱵᱤᱫᱟᱹᱞ ᱨᱮᱱ ᱠᱟᱹᱱᱟᱹᱧ, ᱡᱟᱦᱟᱸ ᱚᱠᱛᱚ ᱨᱮᱱ ᱠᱟᱹᱱᱟᱹᱧ, ᱟᱞᱮ ᱫᱚ 70 ᱫᱚᱥᱚᱠ ᱨᱮᱱ ᱠᱟᱱᱟᱞᱮ᱾ ᱩᱱ ᱚᱠᱛᱚ ᱡᱚᱠᱷᱚᱱ ᱟᱞᱮ ᱦᱚᱸ ᱟᱯᱮ ᱞᱮᱠᱟ ᱚᱞᱚᱜ ᱯᱟᱲᱦᱟᱣ ᱞᱮ ᱥᱮᱬᱟ ᱠᱮᱜᱼᱟ, ᱢᱤᱫ ᱫᱤᱱ ᱵᱟᱨᱥᱤᱧ ᱞᱮ ᱧᱮᱞ ᱵᱟᱲᱟ ᱠᱮᱜᱼᱟ ᱡᱮ ᱱᱚᱝᱠᱟᱱ ᱢᱤᱰᱤᱭᱟ ᱠᱤ ᱢᱮᱱᱟᱜᱼᱟ ᱟᱵᱚᱱᱟᱜ? ᱵᱟᱹᱱᱩᱜᱼᱟ᱾ ᱩᱱ ᱫᱚ ᱢᱟᱱᱮ ᱠᱳᱞᱠᱟᱛᱟ ᱨᱮᱱᱟᱜ ᱢᱤᱫᱴᱟᱝ ᱜᱮ ᱫᱩᱨᱚᱫᱚᱨᱥᱚᱱ ᱠᱮᱱᱫᱨᱚ ᱪᱮᱱᱮᱞ ᱦᱚᱸ ᱛᱟᱦᱮᱸ ᱠᱟᱱᱟ, ᱡᱟᱦᱟᱸ ᱨᱮᱫᱚ ᱠᱷᱚᱵᱚᱨ ᱫᱚ ᱩᱪᱷᱟᱹᱱᱚᱜ ᱛᱟᱦᱮᱸᱫ ᱢᱤᱫ ᱚᱠᱛᱚ ᱠᱤ ᱵᱟᱨ ᱚᱠᱛᱚ᱾ ᱢᱮᱱᱠᱷᱟᱱ ᱱᱚᱣᱟ ᱦᱚᱸ ᱟᱵᱚᱱᱟᱜ ᱡᱟᱦᱟᱸ ᱥᱟᱱᱛᱟᱲᱤ ᱛᱮᱫᱚ ᱚᱱᱠᱟᱱ ᱠᱳᱱᱳ ᱢᱤᱰᱤᱭᱟ ᱜᱮ ᱵᱟᱝ ᱛᱟᱦᱮᱸᱭᱟ᱾ ᱢᱮᱱᱠᱷᱟᱱ ᱡᱩᱜᱽ ᱵᱚᱫᱚᱞ ᱤᱫᱤ ᱠᱟᱱᱟ, ᱵᱚᱫᱚᱞ ᱤᱫᱤ ᱥᱟᱶᱛᱮ ᱟᱹᱰᱤ ᱨᱚᱠᱚᱢᱟᱜ ᱢᱤᱰᱤᱭᱟ ᱨᱮᱱᱟᱜ ᱯᱚᱨᱤᱵᱚᱨᱛᱚᱱ ᱦᱮᱡ ᱟᱠᱟᱱᱟ᱾ ᱱᱤᱛᱚᱜ ᱡᱷᱚᱛᱚ ᱠᱷᱚᱱᱟᱜ ᱥᱴᱨᱚᱝ ᱡᱩᱫᱤ ᱢᱤᱰᱤᱭᱟ ᱵᱚᱱ ᱞᱟᱹᱭᱟ, ᱚᱱᱟ ᱫᱚ ᱤᱭᱩᱴᱤᱭᱩᱵᱽ ᱠᱟᱱᱟ᱾ ᱥᱮᱬᱟ ᱥᱮᱬᱟ ᱥᱮᱴᱮᱞᱟᱭᱤᱴ ᱪᱮᱱᱮᱞ ᱠᱚ, ᱡᱟᱦᱟᱸᱭ ᱫᱚ ᱠᱳᱴᱤ ᱠᱳᱴᱤ ᱴᱟᱠᱟ ᱨᱮᱱᱟᱜ ᱪᱮᱱᱮᱞ ᱠᱚ ᱡᱷᱤᱡ ᱮᱫᱟ, ᱩᱱᱠᱩᱣᱟᱜ ᱱᱤᱭᱩᱡᱽ ᱦᱚᱸ ᱩᱱᱟᱹᱜ ᱵᱟᱝ ᱪᱟᱞᱟᱜ ᱠᱟᱱᱟ, ᱡᱟᱦᱟᱸ ᱫᱚ ᱤᱭᱩᱴᱤᱭᱩᱵᱽ ᱪᱟᱞᱟᱜ ᱠᱟᱱᱟ᱾ ᱚᱱᱟ ᱠᱷᱟᱹᱛᱤᱨ ᱛᱮ ᱤᱭᱩᱴᱤᱭᱩᱵᱽ᱾ ᱠᱟᱛᱷᱟ ᱨᱤᱧ ᱦᱤᱡᱩᱜ ᱠᱟᱱᱟ, ᱡᱟᱦᱟᱸᱭ ᱟᱯᱮ ᱠᱚᱯᱮ ᱦᱮᱡ ᱮᱱ ᱛᱟᱵᱚᱱᱟ, ᱡᱟᱦᱟᱸᱭ ᱩᱱᱟᱹᱜ ᱱᱟᱯᱟᱭ ᱚᱞᱚᱜ ᱯᱟᱲᱦᱟᱣ ᱥᱮᱬᱟ ᱛᱟᱭᱚᱢ ᱯᱮ ᱠᱟᱹᱢᱤ ᱠᱟᱱᱟ, ᱟᱨ ᱠᱤᱪᱷᱩ ᱠᱚᱫᱚ ᱠᱚᱢ ᱚᱞᱚᱜ ᱯᱟᱲᱦᱟᱣ ᱥᱮᱬᱟ ᱠᱟᱛᱮ ᱨᱮᱦᱚᱸ ᱯᱮ ᱠᱟᱹᱢᱤ ᱠᱟᱱ ᱛᱟᱵᱚᱱᱟ᱾ ᱱᱚᱣᱟ ᱠᱷᱟᱹᱛᱤᱨ ᱛᱮ ᱟᱞᱮ ᱡᱟᱦᱟᱸᱭ ᱟᱯᱮ ᱠᱷᱚᱱ ᱞᱮ ᱞᱟᱦᱟ ᱟᱠᱟᱱᱟ ᱥᱮ ᱩᱢᱮᱨ ᱛᱮᱞᱮ ᱞᱟᱦᱟ ᱜᱮᱭᱟ, ᱟᱞᱮ ᱯᱟᱦᱴᱟ ᱥᱮᱫ ᱠᱷᱚᱱ ᱤᱧ ᱡᱷᱚᱛᱚ ᱥᱟᱱᱟᱢ ᱢᱟᱹᱱᱢᱤ ᱯᱟᱦᱴᱟ ᱥᱮᱫ ᱠᱷᱚᱱ ᱟᱯᱮ ᱞᱮᱠᱟᱱ ᱡᱩᱣᱟᱹᱱ ᱠᱚᱲᱟ ᱠᱚ ᱥᱮ ᱡᱩᱣᱟᱹᱱ ᱵᱟᱹᱵᱩ ᱢᱟᱹᱭ ᱛᱟᱠᱚ ᱫᱩ ᱫᱮᱞᱟ ᱟᱯᱮᱭᱟᱹᱧ, ᱟᱵᱚᱱᱟᱜ ᱥᱟᱶᱛᱟ ᱥᱚᱢᱟᱡᱽ ᱨᱮ ᱦᱟᱨᱟ ᱵᱩᱨᱩ ᱞᱟᱹᱜᱤᱫ ᱛᱮ ᱢᱤᱰᱤᱭᱟ ᱫᱚ ᱟᱹᱰᱤ ᱢᱟᱨᱟᱝ ᱟᱺᱜᱤᱵᱷᱟᱨᱮ ᱜᱚᱜ ᱠᱟᱛᱮ ᱯᱟᱹᱣᱲᱤ ᱠᱟᱫᱟᱭ᱾ ᱟᱭᱢᱟ ᱥᱟᱨᱦᱟᱣ᱾ ᱟᱸᱡᱚᱢ ᱥᱟᱸᱜᱮᱭᱮᱫᱼᱟ ᱵᱚᱱ ᱥᱟᱱᱟᱢ ᱫᱤᱥᱚᱢ ᱦᱚᱲ ᱠᱚ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ᱾ ᱟᱪᱪᱷᱟ, ᱛᱚ ᱜᱚᱢᱠᱮ, ᱱᱚᱰᱮ ᱠᱟᱹᱴᱤᱡ ᱠᱟᱛᱷᱟ ᱞᱟᱹᱭ ᱯᱟᱥᱱᱟᱣ ᱥᱟᱱᱟᱧ ᱠᱟᱱᱟ ᱟᱞᱮ ᱞᱮᱠᱟᱱ ᱢᱤᱰᱤᱭᱟ ᱠᱚ ᱤᱫᱤ ᱠᱟᱛᱮᱫ, ᱡᱮ ᱢᱤᱰᱤᱭᱟ ᱫᱚ ᱚᱠᱟ ᱞᱮᱠᱟ ᱵᱷᱟᱵᱮ ᱠᱟᱹᱢᱤ ᱩᱪᱤᱛ ᱠᱟᱱᱟ, ᱡᱟᱦᱟᱸ ᱵᱚᱱ ᱢᱮᱱᱟ ᱯᱚᱠᱠᱷᱚ ᱱᱤᱨᱚᱯᱮᱠᱠᱷᱚ᱾ ᱨᱤᱯᱳᱨᱴᱟᱨ ᱦᱩᱭ ᱠᱟᱛᱮᱫ ᱥᱮ ᱢᱤᱫᱴᱮᱱ ᱢᱤᱰᱤᱭᱟ ᱦᱩᱭ ᱠᱟᱛᱮᱫ ᱟᱡ ᱢᱚᱫᱽᱫᱷᱮ ᱪᱮᱫ ᱜᱟᱭᱤᱰᱞᱟᱭᱤᱱ ᱛᱷᱟᱠᱟ ᱫᱚᱨᱠᱟᱨ ᱠᱟᱱᱟ? ᱜᱟᱭᱤᱰ ᱨᱮᱱᱟᱜ ᱠᱟᱛᱷᱟ ᱫᱚ ᱱᱚᱝᱠᱟ ᱧᱮᱞ ᱠᱟᱱᱟ, ᱟᱵᱚᱱᱟᱜ ᱥᱟᱶᱛᱟ ᱥᱚᱢᱟᱡᱽ ᱨᱮ ᱵᱟᱲᱟᱭ ᱜᱮᱭᱟᱵᱚᱱ, ᱡᱟᱦᱟᱸᱭᱮ ᱠᱷᱚᱲᱫᱟ ᱜᱮᱭᱟ, ᱩᱱᱤ ᱠᱷᱚᱲᱫᱟ ᱡᱩᱫᱤᱢ ᱢᱮᱛᱟᱭᱟ, ᱩᱱᱤ ᱫᱚ ᱠᱤᱱᱛᱩ ᱠᱩᱥᱤ ᱫᱚ ᱵᱟᱭ ᱵᱩᱡᱷᱟᱹᱣᱟ᱾ ᱡᱟᱦᱟᱸᱭᱮ ᱠᱷᱟᱸᱫᱩ ᱜᱮᱭᱟ, ᱩᱱᱤ ᱠᱷᱟᱸᱫᱩᱢ ᱢᱮᱛᱟᱭ ᱠᱷᱟᱱᱮ ᱠᱩᱥᱤ ᱫᱚ ᱵᱟᱭ ᱵᱩᱡᱷᱟᱹᱣᱟ᱾ ᱚᱱᱟᱜᱮ ᱥᱟᱱᱛᱟᱲ ᱥᱟᱶᱛᱟ ᱨᱮᱱᱟᱜ ᱥᱮ ᱮᱴᱟᱜ ᱥᱟᱶᱛᱟ ᱠᱚᱨᱮ ᱦᱚᱸ ᱡᱩᱫᱤ ᱥᱟᱹᱨᱤ ᱠᱷᱚᱵᱚᱨᱮᱢ ᱩᱪᱷᱟᱹᱱᱮᱜᱼᱟ, ᱛᱟᱦᱚᱞᱮ ᱮᱴᱠᱮᱴᱚᱬᱮ ᱫᱚ ᱟᱢ ᱥᱮᱫ ᱜᱮ ᱦᱤᱡᱩᱜᱼᱟ᱾ ᱟᱫᱚ ᱠᱷᱚᱵᱚᱨᱤᱭᱟᱹ ᱠᱚ ᱟᱵᱚᱱᱟᱜ ᱡᱟᱦᱟᱸ ᱠᱟᱹᱢᱤ ᱦᱚᱨᱟ ᱠᱟᱱᱟ, ᱚᱱᱟ ᱫᱚ ᱮᱠᱫᱚᱢ ᱪᱷᱟᱠᱟᱣ ᱟᱠᱟᱫ ᱫᱟᱜ ᱞᱮᱠᱟ ᱨᱤᱞᱟᱹᱢᱟᱞᱟ, ᱡᱟᱦᱟᱸ ᱫᱚ ᱚᱱᱮ ᱴᱨᱤᱯᱤᱞ ᱟᱭᱳᱡᱟᱭᱤᱰ ᱞᱚᱵᱚᱱ ᱵᱟᱠᱚ ᱞᱟᱹᱭᱟ, ᱴᱟᱴᱟ ᱱᱚᱢᱚᱠ ᱵᱟᱠᱚ ᱞᱟᱹᱭᱟ, ᱮᱠᱫᱚᱢ ᱟᱹᱰᱤ ᱫᱷᱟᱣ ᱪᱷᱟᱠᱟᱣ ᱛᱟᱭᱚᱢ ᱵᱮᱱᱟᱣ ᱠᱟᱱᱟ᱾ ᱟᱵᱚᱱᱟᱜ ᱠᱟᱹᱢᱤ ᱦᱚᱨᱟ ᱥᱮ ᱱᱤᱛ ᱚᱠᱛᱚ ᱨᱮᱱ ᱡᱟᱦᱟᱸ ᱵᱟᱹᱵᱩ ᱢᱟᱹᱭ ᱛᱟᱠᱚ ᱠᱟᱹᱢᱤ ᱠᱟᱱᱟ, ᱱᱩᱱᱟᱹᱜ ᱜᱮ ᱯᱩᱨᱩᱪᱷᱩᱱ ᱠᱟᱹᱢᱤ ᱠᱚᱨᱟᱣ ᱫᱚᱨᱠᱟᱨᱟ᱾ ᱟᱨ ᱱᱚᱝᱠᱟᱱ ᱠᱳᱱᱳ ᱱᱤᱭᱩᱡᱽ ᱥᱟᱱᱛᱟᱲ ᱥᱟᱶᱛᱟ ᱥᱮ ᱡᱮ ᱠᱳᱱᱳ ᱥᱚᱢᱟᱡᱽ ᱨᱮ ᱵᱟᱝ ᱪᱷᱩᱲᱭᱟᱹᱣ ᱫᱚᱨᱠᱟᱨ, ᱡᱟᱦᱟᱸᱭᱟᱜ ᱢᱟᱹᱱ ᱢᱚᱦᱚᱛ ᱞᱚᱴᱚᱢᱚᱜ ᱛᱟᱭᱟ, ᱡᱟᱦᱟᱸᱭ ᱠᱚ ᱨᱚᱲ ᱢᱟᱸᱜᱟᱞᱮᱭᱟ, ᱡᱟᱦᱟᱸᱭ ᱟᱯᱟᱛ ᱧᱩᱛᱩᱢ ᱮᱸᱜᱟᱛ ᱧᱩᱛᱩᱢ ᱠᱚ ᱛᱩᱞᱟᱹ ᱡᱚᱠᱷᱟ ᱠᱚᱣᱟ, ᱱᱚᱝᱠᱟᱱ ᱟᱲᱟᱝ ᱠᱚᱫᱚ ᱵᱟᱝ ᱵᱮᱵᱚᱦᱟᱨ ᱜᱮ ᱱᱟᱯᱟᱭᱟ᱾ ᱛᱚ ᱟᱸᱡᱚᱢ ᱥᱟᱸᱜᱮᱭᱮᱫᱼᱟ ᱵᱚᱱ ᱡᱮ ᱢᱤᱰᱤᱭᱟ ᱠᱚ ᱡᱟᱦᱟᱸᱭ ᱠᱚᱵᱚᱱ ᱦᱤᱡᱩᱜ ᱠᱟᱱᱟ ᱱᱚᱣᱟ ᱞᱟᱭᱤᱱ ᱛᱮ, ᱚᱠᱟ ᱞᱮᱠᱟ ᱵᱷᱟᱵᱮ ᱟᱵᱚ ᱢᱤᱰᱤᱭᱟ ᱨᱮᱱᱟᱜ ᱡᱟᱦᱟᱸ ᱟᱵᱚᱣᱟᱜ ᱥᱤᱥᱴᱮᱢ ᱠᱟᱱᱟ, ᱠᱚᱱᱥᱮᱯᱴ ᱠᱟᱱᱟ, ᱚᱠᱟ ᱞᱮᱠᱟ ᱵᱚᱱ ᱥᱟᱵ ᱫᱚᱦᱚ ᱫᱟᱲᱮᱭᱟᱜᱼᱟ, ᱱᱚᱣᱟ ᱜᱚᱢᱠᱮ ᱞᱟᱹᱭ ᱥᱟᱸᱜᱮᱭᱟᱫ ᱵᱚᱱ ᱜᱮᱭᱟ᱾ ᱟᱨ ᱟᱹᱰᱤ ᱵᱮᱥ, ᱟᱹᱰᱤ ᱱᱟᱯᱟᱭ ᱥᱟᱸᱫᱮᱥ ᱮᱢᱟᱵᱚᱱ ᱠᱟᱱᱟ ᱱᱚᱣᱟ ᱢᱤᱰᱤᱭᱟ ᱦᱮᱡ ᱠᱟᱛᱮ ᱟᱵᱚᱣᱟᱜ ᱥᱟᱱᱛᱟᱲ ᱥᱟᱶᱛᱟ ᱨᱮᱱᱟᱜ ᱥᱳᱥᱟᱭᱴᱤ ᱨᱮᱱᱟᱜ ᱛᱤᱱᱟᱹᱜ ᱜᱟᱱ ᱜᱮ ᱰᱮᱵᱷᱞᱚᱯ ᱦᱩᱭ ᱫᱟᱲᱮᱭᱟᱜ ᱠᱟᱱᱟ᱾ ᱫᱷᱟᱹᱨᱛᱤ ᱨᱮᱱᱟᱜ ᱥᱮ ᱡᱮᱜᱮᱛ ᱡᱟᱠᱟᱛ ᱨᱮᱱᱟᱜ ᱦᱟᱱᱟ ᱱᱟᱠᱷᱟ ᱨᱮᱱᱟᱜ ᱠᱷᱚᱵᱚᱨ ᱱᱚᱣᱟ ᱱᱟᱠᱷᱟ ᱨᱮᱵᱚᱱ 1 ᱥᱮᱠᱮᱱᱰ ᱨᱮ ᱢᱤᱫᱴᱮᱱ ᱵᱷᱤᱰᱤᱭᱳ ᱟᱯᱞᱳᱰ ᱛᱚᱨᱟ ᱵᱚᱱ ᱧᱟᱢᱮᱜᱼᱟ᱾ ᱛᱟᱦᱞᱮ ᱱᱚᱣᱟ ᱞᱟᱭᱤᱱ ᱨᱮ ᱦᱤᱡᱩᱜ ᱟᱵᱚᱣᱟᱜ ᱛᱤᱱᱟᱹᱜ ᱜᱟᱱ ᱜᱮ ᱞᱮᱠ ᱠᱟᱱ ᱛᱟᱵᱚᱱᱟ ᱢᱮᱱᱛᱮ᱾ ᱟᱪᱪᱷᱟ ᱜᱚᱢᱠᱮ, ᱡᱟᱦᱟᱸᱭ ᱠᱚ ᱱᱤᱛᱚᱜ ᱫᱷᱟᱹᱵᱤᱡ ᱛᱮ ᱢᱤᱰᱤᱭᱟ ᱨᱮᱱᱟᱜ ᱤᱭᱟᱹ ᱟᱹᱣᱨᱤ ᱠᱚ ᱵᱩᱡᱽ ᱫᱟᱲᱮᱭᱟᱜᱼᱟ ᱡᱮ ᱵᱟᱝᱢᱟ ᱚᱸᱰᱮ ᱪᱟᱞᱟᱣ ᱠᱟᱛᱮ ᱢᱤᱰᱤᱭᱟ ᱪᱮᱛᱟᱱ ᱨᱮ ᱮᱴᱠᱮᱴᱚᱬᱮ ᱥᱮ ᱩᱱᱠᱩ ᱫᱟᱞ ᱫᱟᱯᱟᱞ ᱨᱮᱱᱟᱜ ᱢᱤᱫᱴᱮᱱ ᱠᱚ ᱠᱳᱥᱤᱥᱮᱜᱼᱟ, ᱱᱩᱠᱩ ᱵᱟᱠᱷᱨᱟ ᱛᱮ ᱪᱮᱫ ᱥᱟᱸᱫᱮᱥ ᱮᱢ ᱮᱢᱚᱜᱼᱟ? ᱡᱟᱦᱟᱸᱭ ᱠᱚ ᱱᱚᱝᱠᱟᱱ ᱠᱟᱛᱷᱟ ᱠᱚ ᱩᱭᱦᱟᱹᱨᱟ, ᱯᱳᱭᱞᱳ ᱦᱩᱭᱩᱜ ᱠᱟᱱᱟ ᱱᱚᱣᱟ ᱨᱮ ᱩᱱᱤ ᱦᱚᱲ ᱡᱟᱦᱟᱸᱭ ᱱᱚᱝᱠᱟᱱ ᱠᱟᱛᱷᱟᱭ ᱞᱟᱹᱭᱮᱜᱼᱟ, ᱩᱱᱤᱭᱟᱜ ᱯᱚᱨᱤᱵᱮᱥ ᱦᱚᱸ ᱠᱟᱹᱡ ᱰᱤᱯᱮᱱᱰ ᱜᱮᱭᱟᱭ᱾ ᱚᱱᱟ ᱥᱟᱶᱛᱮ ᱱᱟᱥᱮ ᱨᱮᱦᱚᱸ ᱩᱱᱤᱭᱟᱜ ᱱᱚᱝᱠᱟᱱ ᱠᱳᱱᱳ ᱥᱚᱝᱥᱛᱷᱟ ᱥᱮ ᱤᱱᱥᱴᱤᱴᱤᱭᱩᱴ ᱨᱮ ᱮᱰᱩᱠᱮᱥᱚᱱ ᱢᱤᱱᱤᱢᱟᱢ ᱫᱚᱨᱠᱟᱨᱟ, ᱡᱮ ᱥᱟᱶᱛᱟ ᱥᱚᱢᱟᱡᱽ ᱨᱮ ᱚᱠᱟ ᱠᱟᱛᱷᱟ ᱨᱮ ᱵᱤᱨᱳᱫᱷ ᱫᱚᱨᱠᱟᱨ, ᱚᱠᱟ ᱠᱟᱛᱷᱟ ᱚᱠᱟ ᱞᱮᱠᱟ ᱞᱟᱹᱭ ᱫᱚᱨᱠᱟᱨ, ᱡᱟᱦᱟᱸᱭᱮ ᱠᱟᱹᱢᱤ ᱠᱟᱱᱟ ᱩᱱᱤᱭᱟᱜ ᱠᱟᱹᱢᱤ ᱨᱮ ᱛᱤᱱᱟᱹᱜ ᱥᱟᱶᱛᱟ ᱨᱮ ᱩᱯᱠᱟᱹᱨ ᱢᱮᱱᱟᱜᱼᱟ ᱥᱮ ᱦᱟᱹᱱᱤᱠᱟᱨ ᱢᱮᱱᱟᱜᱼᱟ, ᱢᱮᱱᱫᱚ ᱛᱤᱱᱟᱹᱜ ᱞᱟᱵᱷᱚᱜ ᱠᱟᱱᱟ ᱥᱮ ᱛᱤᱱᱟᱹᱜ ᱞᱚᱥᱠᱟᱱᱚᱜ ᱠᱟᱱᱟ᱾ ᱢᱮᱱᱠᱷᱟᱱ ᱡᱟᱦᱟᱸᱭ ᱠᱚᱠᱚ ᱞᱟᱹᱞᱟᱹᱭ ᱠᱟᱱᱟ ᱡᱮ ᱱᱚᱝᱠᱟ ᱢᱤᱢᱤᱫ ᱡᱚᱦᱚᱜ ᱯᱷᱳᱱ ᱠᱚᱛᱮ ᱠᱚ ᱫᱷᱩᱢᱠᱤ ᱟᱠᱚ ᱠᱟᱱᱟ, ᱥᱮ ᱤᱧ ᱦᱚᱸ ᱟᱢ ᱦᱚᱸ ᱱᱚᱝᱠᱟ ᱠᱚ ᱫᱷᱩᱢᱠᱤ ᱟᱵᱚᱱ ᱠᱟᱱᱟ, ᱱᱚᱣᱟ ᱠᱚᱫᱚ ᱵᱮᱵᱩᱡᱽ ᱦᱚᱲᱟᱜ ᱠᱟᱹᱢᱤ ᱠᱟᱱᱟ᱾ ᱟᱨ ᱚᱱᱟ ᱠᱚᱫᱚ ᱵᱟᱝ ᱴᱤᱠᱟᱹᱜ ᱛᱟᱠᱚᱣᱟ᱾ ᱠᱟᱨᱚᱱ ᱡᱟᱦᱟᱸ ᱜᱮᱵᱚᱱ ᱧᱮᱞ ᱟᱠᱟᱫ, ᱫᱤᱥᱚᱢ ᱡᱚᱠᱷᱚᱱ ᱪᱟᱞᱟᱜ ᱠᱟᱱᱟ, ᱚᱱᱟ ᱨᱮᱱᱟᱜ ᱢᱤᱰᱤᱭᱟ ᱨᱮᱱᱟᱜ ᱜᱩᱨᱩᱛᱛᱚ ᱫᱚ ᱟᱹᱰᱤ ᱢᱟᱨᱟᱝᱟ᱾ ᱢᱤᱰᱤᱭᱟ ᱢᱤᱫᱴᱟᱝ ᱦᱚᱲ ᱨᱟᱠᱟᱵ ᱫᱟᱲᱮᱭᱟᱭᱟᱭ, ᱢᱤᱫᱴᱟᱝ ᱦᱚᱲᱮ ᱞᱟᱛᱟᱨ ᱫᱟᱲᱮᱭᱟᱭᱟ᱾ ᱡᱩᱫᱤ ᱡᱟᱦᱟᱸᱭ ᱠᱩᱢᱵᱽᱲᱩ ᱜᱮᱭᱟ, ᱢᱤᱰᱤᱭᱟ ᱪᱷᱟᱲᱟ ᱯᱩᱞᱤᱥᱟᱜ ᱠᱷᱚᱢᱚᱛᱟ ᱵᱟᱹᱱᱩᱜᱼᱟ, ᱩᱱᱤ ᱯᱨᱚᱢᱟᱱ ᱫᱟᱲᱮᱭᱟᱭᱟ ᱠᱚ ᱠᱩᱢᱵᱽᱲᱩ ᱜᱮᱭᱟᱭ ᱢᱮᱱᱛᱮ᱾ ᱢᱮᱱᱠᱷᱟᱱ ᱥᱟᱶᱛᱟ ᱥᱚᱢᱟᱡᱽ ᱨᱮ ᱡᱟᱦᱟᱸᱭ ᱠᱚ ᱯᱷᱳᱱ ᱠᱚᱛᱮ ᱠᱤᱝᱵᱟ ᱱᱚᱝᱠᱟᱱ ᱠᱳᱱᱳ ᱟᱨᱦᱚᱸ ᱵᱷᱟᱭᱟ ᱠᱟᱛᱮ, ᱯᱮ ᱯᱩᱱ ᱦᱚᱲ ᱡᱟᱣᱨᱟ ᱠᱟᱛᱮ ᱢᱤᱫᱴᱟᱝ ᱢᱤᱰᱤᱭᱟ ᱠᱚ ᱦᱚᱨᱚᱵᱚᱨᱚᱭᱮ ᱠᱟᱱᱟ, ᱚᱸᱰᱮ ᱟᱠᱚ ᱡᱟᱹᱦᱤᱨ ᱥᱟᱱᱟᱭᱮᱫ ᱠᱚᱣᱟ ᱡᱮ, "ᱦᱮᱸ, ᱱᱚᱣᱟᱢ ᱩᱪᱷᱟᱹᱱ ᱠᱮᱫᱟ, ᱱᱚᱣᱟ ᱵᱟᱢ ᱩᱪᱷᱟᱹᱱ ᱞᱮᱫᱟ᱾" ᱢᱤᱰᱤᱭᱟ ᱫᱚ ᱯᱩᱨᱟᱹ ᱥᱚᱛᱚᱱᱛᱨᱚ ᱞᱮᱠᱟᱭ ᱠᱟᱹᱢᱤᱭᱟ᱾ ᱥᱚᱛᱚᱱᱛᱨᱚ ᱫᱚ ᱚᱱᱟ ᱠᱷᱟᱹᱛᱤᱨ ᱜᱮ, ᱩᱱᱤ ᱫᱚ ᱚᱠᱚᱭ ᱯᱟᱦᱴᱟ ᱦᱚᱸᱭ ᱵᱟᱝ ᱠᱟᱱᱟ᱾ ᱛᱚᱵᱮ ᱡᱟᱦᱟᱸᱭ ᱠᱚ ᱢᱤᱰᱤᱭᱟ ᱧᱮᱞ ᱠᱟᱛᱮ ᱥᱮ ᱠᱷᱚᱵᱚᱨ ᱠᱚ ᱧᱮᱞ ᱠᱟᱛᱮ ᱠᱚ ᱨᱟᱹᱜᱤ ᱜᱚᱫᱚᱜᱼᱟ, ᱩᱱᱠᱩ ᱠᱚᱫᱚ ᱤᱧ ᱯᱟᱦᱴᱟ ᱥᱮᱫ ᱠᱷᱚᱱ ᱯᱩᱨᱟᱹ ᱦᱟᱛ ᱡᱳᱲ ᱠᱟᱛᱮᱧ ᱢᱮᱛᱟ ᱯᱮᱭᱟ, ᱡᱟᱦᱟᱸ ᱫᱚᱠᱚ ᱞᱟᱹᱭᱟ ᱡᱳᱲ ᱦᱟᱛ ᱠᱟᱛᱮᱧ ᱢᱮᱛᱟ ᱯᱮᱭᱟ, ᱟᱞᱮ ᱥᱮ ᱱᱤᱛᱚᱜ ᱦᱮᱡ ᱜᱚᱫ ᱟᱠᱟᱱ ᱵᱟᱹᱵᱩ ᱢᱟᱹᱭ ᱛᱟᱠᱚ ᱡᱟᱦᱟᱸ ᱢᱤᱰᱤᱭᱟ ᱨᱮᱠᱚ ᱠᱟᱹᱢᱤ ᱠᱟᱱᱟ, ᱱᱩᱠᱩ ᱫᱚ ᱥᱟᱶᱛᱟ ᱥᱚᱢᱟᱡᱽ ᱨᱮ ᱞᱟᱹᱲᱦᱟᱹᱭ ᱥᱮ ᱵᱷᱮᱯᱮᱜᱮᱫ ᱵᱮᱱᱟᱣ ᱞᱟᱹᱜᱤᱫ ᱫᱚ ᱯᱟᱞᱮ ᱵᱟᱠᱚ ᱠᱟᱹᱢᱤ ᱠᱟᱱᱟ᱾ ᱱᱩᱠᱩ ᱫᱚ ᱦᱚᱭᱛᱳ ᱢᱤᱫ ᱵᱟᱨ ᱠᱟᱛᱷᱟ ᱦᱟᱱᱛᱮ ᱱᱟᱛᱮ ᱠᱚ ᱞᱟᱹᱭ ᱜᱚᱫ ᱮᱫᱟ, ᱠᱤᱱᱛᱩ ᱟᱯᱮ ᱫᱷᱩᱥᱟᱹᱣ ᱥᱮ ᱢᱟᱸᱜᱟᱞ ᱠᱟᱯᱮ ᱞᱟᱹᱜᱤᱫ ᱫᱚ ᱠᱟᱹᱢᱤ ᱫᱚ ᱵᱟᱝ ᱠᱟᱱᱟ᱾ ᱱᱚᱣᱟ ᱠᱟᱱᱟ ᱢᱤᱫᱴᱟᱝ ᱟᱥᱚᱞ ᱡᱚᱥ ᱫᱚ᱾ ᱦᱳᱭ, ᱟᱨ ᱱᱚᱰᱮ ᱠᱟᱹᱴᱤᱡ ᱠᱟᱛᱷᱟᱧ ᱢᱮᱱᱟ᱾ ᱦᱳᱭ, ᱤᱧ ᱢᱟ ᱦᱟᱸᱜ ᱚᱱᱟ ᱞᱟᱭᱤᱱ ᱨᱮ ᱢᱤᱱᱟᱹᱧ ᱜᱮᱭᱟ, ᱢᱤᱰᱤᱭᱟ ᱠᱟᱱ ᱜᱤᱭᱟᱹᱧ, ᱚᱛᱷᱚᱪᱚ ᱤᱧ ᱦᱚᱲᱟᱜ ᱵᱟᱹᱲᱤᱡ ᱤᱧ ᱠᱷᱚᱡᱚᱜ ᱠᱟᱱᱟ᱾ ᱟᱫᱚᱧ ᱢᱮᱱᱟ, ᱤᱧ ᱢᱟᱧ ᱢᱤᱰᱤᱭᱟ ᱠᱟᱱᱟ, ᱪᱮᱫ ᱮᱢ ᱪᱮᱠᱟ ᱫᱟᱲᱮᱭᱟᱹᱧᱟ? ᱟᱫᱚ ᱤᱧ ᱞᱮᱠᱟᱛᱤᱧ ᱠᱟᱹᱢᱤ ᱡᱚᱝᱟ᱾ ᱡᱟᱦᱟᱸᱭ ᱦᱚᱲᱤᱧ ᱫᱷᱩᱥᱟᱹᱣᱮᱭᱟ, ᱡᱟᱦᱟᱸᱭ ᱦᱚᱲᱟᱜ ᱵᱟᱹᱲᱤᱡ ᱤᱧ ᱯᱨᱚᱪᱟᱨ ᱛᱟᱭᱟ, ᱩᱱᱠᱩ ᱢᱤᱰᱤᱭᱟ ᱵᱟᱠᱷᱨᱟ ᱪᱮᱫ ᱮᱢ ᱞᱟᱹᱭᱟ? ᱯᱳᱭᱞᱳ ᱨᱮᱜᱮᱧ ᱞᱟᱹᱭ ᱠᱮᱫ ᱛᱟᱞᱟᱝᱟ, ᱠᱤᱪᱷᱩ ᱫᱚ ᱵᱟᱭᱟᱥᱱᱮᱥ ᱨᱮᱠᱚ ᱪᱟᱞᱟᱜᱼᱟ᱾ ᱵᱟᱭᱟᱥᱱᱮᱥ ᱫᱚ ᱪᱮᱫ ᱞᱮᱠᱟ? ᱤᱧ ᱦᱚᱯᱚᱱ ᱵᱟ ᱠᱟᱱᱟᱭ, ᱥᱮ ᱤᱧ ᱚᱱᱟ ᱫᱚᱞ ᱨᱮᱱ ᱠᱟᱹᱱᱟᱹᱧ, ᱤᱧ ᱩᱱᱠᱩᱣᱟᱜ ᱫᱟᱲᱤ ᱛᱤᱧ ᱫᱟᱲᱤᱭᱮᱱᱟ᱾ ᱮᱵᱟᱨ ᱤᱧᱟᱹᱜ ᱫᱚ, ᱢᱟᱱᱮ, ᱢᱤᱰᱤᱭᱟ ᱦᱚᱸᱛᱚ ᱢᱟᱹᱱᱢᱤ ᱜᱮ ᱵᱮᱱᱟᱣ ᱠᱟᱫᱟᱭ, ᱢᱤᱰᱤᱭᱟ ᱦᱚᱸᱛᱚ ᱢᱟᱹᱱᱢᱤᱭᱟᱜ ᱵᱚᱦᱚᱜ ᱠᱷᱚᱱ ᱜᱮ ᱪᱟᱞᱟᱜ ᱠᱟᱱᱟ᱾ ᱡᱟᱦᱟᱸᱭ ᱠᱚ ᱵᱮᱰ ᱞᱮᱝᱜᱩᱭᱮᱡᱽ ᱠᱚ ᱤᱭᱩᱡᱽ ᱜᱮᱭᱟ, ᱡᱟᱦᱟᱸᱭ ᱟᱡ ᱨᱮᱱ ᱮᱸᱜᱟᱛ ᱟᱯᱟᱛ ᱥᱟᱢᱟᱝ ᱨᱮ ᱟᱭᱟᱜ ᱵᱷᱤᱰᱤᱭᱳ ᱨᱮᱱᱟᱜ ᱠᱟᱛᱷᱟ ᱪᱟᱹᱞᱩ ᱵᱟᱝ ᱜᱟᱱᱚᱜ ᱜᱮᱭᱟ, ᱛᱟᱨ ᱢᱟᱱᱮ ᱩᱱᱤ ᱴᱷᱮᱱ ᱱᱚᱣᱟ ᱫᱚ, ᱱᱩᱭ ᱫᱚ ᱢᱤᱰᱤᱭᱟ ᱢᱮᱱᱛᱮ ᱫᱚ ᱵᱟᱭ ᱪᱷᱟᱹᱴᱭᱟᱹᱨᱚᱜᱼᱟ᱾ ᱚᱱᱟᱛᱤᱧ ᱢᱮᱛᱟ ᱠᱚᱣᱟ, ᱢᱤᱰᱤᱭᱟ ᱨᱮᱱᱟᱜ ᱡᱟᱦᱟᱸ ᱱᱮᱛᱟᱨ ᱫᱚ ᱡᱟᱦᱟᱸᱭ ᱠᱚ ᱡᱟᱨᱱᱟᱞᱤᱡᱚᱢ ᱵᱟᱠᱚ ᱯᱟᱲᱦᱟᱣ ᱠᱟᱱᱟ, ᱩᱱᱠᱩ ᱠᱚᱴᱷᱮᱱ ᱱᱚᱣᱟ ᱦᱚᱸ ᱟᱨᱫᱟᱥ ᱛᱟᱦᱮᱱ ᱛᱤᱧᱟ ᱡᱮ ᱢᱤᱱᱤᱢᱟᱢ ᱚᱱᱞᱟᱭᱤᱱ ᱛᱮ ᱨᱮᱦᱚᱸ ᱢᱤᱫᱴᱟᱝ ᱠᱳᱨᱥ ᱫᱚ ᱠᱚᱨᱟᱣ ᱫᱚᱨᱠᱟᱨ᱾ ᱟᱞᱮ ᱡᱟᱦᱟᱸᱭ ᱠᱚ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱡᱟᱨᱱᱟᱞᱤᱡᱚᱢ ᱩᱱ ᱚᱠᱛᱚ ᱫᱚ ᱩᱱᱟᱹᱜ ᱵᱟᱭ ᱛᱟᱦᱮᱸ ᱠᱟᱱᱟ, ᱠᱤᱱᱛᱩ ᱛᱟᱭᱚᱢ ᱫᱟᱨᱟᱢ ᱨᱮᱦᱚᱸ ᱟᱞᱮ ᱫᱚ ᱚᱱᱟ ᱠᱚᱫᱚᱞᱮ ᱠᱚᱵᱷᱟᱨ ᱟᱠᱟᱫᱟ᱾ ᱠᱚᱵᱷᱟᱨ ᱠᱟᱛᱮ ᱜᱮ ᱟᱞᱮᱭᱟᱜ ᱵᱷᱟᱥᱟ ᱠᱚᱨᱮ ᱫᱚ, ᱢᱟᱱᱮ, ᱟᱹᱰᱤ ᱛᱮᱫ ᱜᱮ, ᱵᱟᱹᱧ ᱢᱮᱱᱮᱫᱼᱟ ᱡᱮ ᱯᱩᱨᱟᱹ ᱮᱠᱫᱚᱢ ᱪᱷᱟᱠᱟᱣ ᱠᱟᱛᱮ ᱮᱠᱫᱚᱢ ᱯᱷᱤᱨ ᱯᱷᱤᱨᱤᱭᱟᱹ ᱛᱟᱦᱮᱱᱟ, ᱛᱚᱵᱮ ᱟᱹᱰᱤ ᱛᱮᱫ ᱜᱮ ᱢᱮᱱᱴᱮᱱ ᱛᱟᱦᱮᱱᱟ᱾ ᱢᱮᱱᱠᱷᱟᱱ ᱮᱱᱛᱮ ᱨᱮᱦᱚᱸ ᱤᱭᱩᱴᱤᱭᱩᱵᱽ ᱨᱮ ᱱᱤᱛᱚᱜ ᱟᱵᱚ ᱥᱳᱥᱟᱞ ᱢᱤᱰᱤᱭᱟ ᱨᱮ ᱡᱟᱦᱟᱸ ᱟᱹᱰᱤ ᱥᱚᱞᱦᱮ ᱛᱮ ᱦᱚᱲ ᱠᱚ ᱨᱚᱲ ᱢᱟᱜᱟᱞᱮᱫ ᱠᱚᱣᱟ, ᱚᱠᱚᱭᱟᱜ ᱪᱮᱫ ᱠᱟᱱᱟ ᱵᱟᱝ ᱠᱟᱱᱟ, ᱮᱵᱚᱝ ᱱᱚᱰᱮ ᱯᱚᱨᱤᱥᱠᱟᱨᱮ ᱩᱱᱤ ᱵᱩᱡᱷᱟᱹᱜ ᱠᱟᱱᱟᱭ ᱡᱮ ᱩᱱᱤ ᱫᱚ ᱵᱮᱠᱛᱤᱜᱚᱛᱚ ᱟᱠᱨᱚᱢᱚᱱ ᱥᱮᱫ ᱮ ᱪᱟᱞᱟᱜ ᱠᱟᱱᱟ᱾ ᱵᱤᱥᱮᱥ ᱠᱟᱭᱛᱮ ᱡᱟᱦᱟᱸᱭ ᱠᱚ ᱯᱨᱚᱛᱤᱵᱮᱫᱚᱱ ᱞᱮᱠᱟᱱ ᱢᱤᱫᱴᱟᱝ ᱱᱤᱭᱩᱡᱽ ᱠᱚ ᱮᱢ ᱜᱮᱭᱟ ᱡᱮ ᱦᱟᱱᱟ ᱫᱷᱚᱨᱚᱢ ᱨᱮ ᱱᱚᱝᱠᱟᱭᱮᱱᱟ, ᱱᱟᱣᱟ ᱫᱷᱚᱨᱚᱢ ᱨᱮ ᱱᱚᱝᱠᱟᱭᱮᱱᱟ, ᱦᱟᱱᱠᱩ ᱦᱟᱱᱛᱮ ᱠᱚ ᱜᱚᱦᱚᱲ ᱠᱮᱫ ᱠᱚᱣᱟ, ᱱᱟᱛᱮ ᱱᱟᱛᱮ ᱠᱚ ᱜᱚᱦᱚᱲ ᱠᱮᱫ ᱠᱚᱣᱟ᱾ ᱠᱟᱛᱷᱟ ᱫᱚ ᱚᱱᱟ ᱫᱚ ᱵᱟᱝ ᱠᱟᱱᱟ᱾ ᱟᱵᱚᱱᱟᱜ ᱥᱮ ᱢᱤᱰᱤᱭᱟ ᱠᱚᱣᱟᱜ ᱢᱤᱫᱴᱟᱝ ᱫᱟᱭᱤᱛᱛᱚ ᱫᱚ ᱠᱟᱱᱟ ᱥᱟᱨᱟᱫᱤᱱ ᱜᱮ ᱱᱤᱨᱚᱯᱮᱠᱠᱷᱚᱛᱟ ᱵᱚᱡᱟᱭ ᱫᱚᱨᱠᱟᱨ ᱠᱟᱱᱟ᱾ ᱠᱟᱨᱚᱱ ᱢᱤᱰᱤᱭᱟ ᱫᱚ ᱢᱤᱫᱴᱟᱝ ᱢᱟᱨᱟᱝ ᱩᱛᱟᱹᱨ ᱫᱟᱭᱤᱛᱛᱚ ᱫᱚ ᱱᱚᱣᱟ ᱠᱟᱱᱟ ᱡᱮ ᱩᱱᱤ ᱫᱚ ᱫᱷᱚᱨᱚᱢ ᱜᱩᱨᱩ ᱞᱮᱠᱟᱜᱮ ᱠᱟᱹᱢᱤ ᱫᱚᱨᱠᱟᱨ ᱛᱟᱭ᱾ ᱫᱷᱚᱨᱚᱢ ᱫᱚ ᱫᱷᱚᱨᱚᱢ ᱨᱮᱭᱟᱜ ᱠᱟᱹᱢᱤᱭᱟ, ᱩᱱᱤ ᱫᱚ ᱚᱫᱷᱚᱨᱚᱢ ᱨᱮᱱᱟᱜ ᱠᱟᱛᱷᱟ ᱫᱚ ᱢᱟᱱᱮ ᱚᱫᱷᱚᱨᱚᱢ ᱞᱮᱠᱟᱭ ᱵᱤᱪᱟᱹᱨᱟ ᱟᱨ ᱫᱷᱚᱨᱚᱢ ᱨᱮᱱᱟᱜ ᱠᱟᱛᱷᱟ ᱫᱷᱚᱨᱚᱢ ᱞᱮᱠᱟᱭ ᱵᱤᱪᱟᱹᱨᱟ᱾ ᱛᱤᱥ ᱨᱮᱦᱚᱸ ᱟᱞᱮ ᱟᱛᱳ ᱨᱤᱱᱤᱡ ᱠᱟᱱᱟᱭ, ᱟᱞᱮ ᱥᱩᱨ ᱨᱤᱱᱤᱡ ᱠᱟᱱᱟᱭ, ᱤᱧᱤᱡ ᱫᱚᱞ ᱨᱤᱱᱤᱡ ᱠᱟᱱᱟᱭ, ᱚᱱᱟ ᱡᱩᱫᱤ ᱠᱚᱨᱟᱣᱟᱭ, ᱛᱟᱦᱚᱞᱮ ᱠᱷᱟᱱ ᱢᱤᱰᱤᱭᱟ ᱨᱮᱱᱟᱜ ᱡᱟᱦᱟᱸ ᱯᱤᱭᱩᱨᱤᱴᱤ, ᱡᱟᱦᱟᱸ ᱮᱡᱩᱠᱮᱥᱚᱱ, ᱡᱟᱦᱟᱸ ᱜᱟᱭᱤᱰᱞᱟᱭᱤᱱ, ᱚᱱᱟ ᱫᱚ ᱞᱚᱝᱜᱷᱚᱱᱚᱜᱼᱟ᱾ ᱟᱪᱪᱷᱟ ᱜᱚᱢᱠᱮ, ᱛᱚ ᱱᱚᱰᱮ ᱵᱟᱨᱭᱟ ᱢᱤᱫᱴᱮᱱ ᱠᱚᱥᱪᱮᱱ ᱤᱧ ᱦᱤᱡᱩᱜᱼᱟ, ᱵᱟᱨᱭᱟ ᱠᱚᱥᱪᱮᱱ ᱤᱧ ᱠᱩᱞᱤ ᱢᱮᱭᱟ᱾ ᱱᱚᱣᱟ ᱠᱟᱹᱴᱤᱡ ᱠᱨᱤᱴᱤᱠᱮᱞ ᱧᱚᱜ ᱜᱮ ᱦᱳᱭᱛᱳ ᱢᱚᱱᱮ ᱫᱟᱲᱮᱭᱟᱜᱼᱟ, ᱵᱟᱠᱷᱟᱱ ᱫᱚ ᱤᱡᱤ ᱜᱮᱭᱟ᱾ ᱟᱵᱚᱣᱟᱜ ᱥᱟᱱᱛᱟᱲ ᱥᱟᱶᱛᱟ ᱨᱮ ᱱᱤᱛᱚᱜ ᱢᱤᱫᱴᱮᱱ ᱧᱮᱞᱚᱜ ᱠᱟᱱᱟ, ᱡᱟᱦᱟᱸ ᱫᱚ ᱟᱹᱰᱤ ᱩᱛᱟᱹᱨ ᱪᱮᱱᱮᱞ ᱵᱚᱱ ᱵᱮᱱᱟᱣᱮᱫ ᱜᱮᱭᱟ, ᱚᱱᱠᱟ ᱞᱮᱠᱟᱛᱮ ᱢᱤᱫᱴᱮᱱ ᱨᱳᱥᱴᱤᱝ ᱪᱮᱱᱮᱞ ᱵᱮᱱᱟᱜ ᱠᱟᱱᱟ, ᱟᱨ ᱚᱱᱟ ᱨᱳᱥᱴ ᱪᱮᱱᱮᱞ ᱛᱟᱞᱟᱛᱮ ᱟᱹᱰᱤ ᱩᱛᱟᱹᱨ ᱵᱷᱤᱰᱤᱭᱳᱥ ᱠᱚ ᱦᱤᱡᱩᱜ ᱠᱟᱱ ᱜᱮᱭᱟ᱾ ᱱᱚᱣᱟ ᱨᱳᱥᱴᱤᱝ ᱪᱮᱛᱟᱱ ᱨᱮ ᱪᱮᱫ ᱞᱮᱠᱟ ᱟᱢᱟᱜ ᱚᱯᱤᱱᱤᱭᱚᱱ ᱠᱟᱱ ᱛᱟᱢᱟ? ᱨᱳᱥᱴᱤᱝ ᱢᱤᱫᱴᱟᱝ ᱡᱟᱦᱟᱸᱭ ᱵᱟᱹᱵᱩ ᱢᱟᱹᱭ ᱛᱟᱠᱚ ᱯᱮ ᱧᱮᱞᱮᱫᱟ, ᱠᱟᱹᱴᱤᱡ ᱪᱟᱞᱟᱝ ᱦᱟᱸᱜ ᱯᱟᱞᱮ ᱟᱯᱮ ᱚᱠᱟ ᱴᱷᱮᱱ ᱪᱚ ᱵᱟᱡᱟᱜ ᱟᱯᱮ, ᱚᱱᱟ ᱠᱷᱟᱹᱛᱤᱨ ᱜᱮᱯᱮ ᱵᱟᱡᱟᱜᱼᱟ᱾ ᱤᱧ ᱫᱚ ᱟᱯᱮ ᱠᱷᱚᱱ ᱟᱹᱰᱤ ᱥᱤᱱᱤᱭᱟᱨ ᱜᱮᱭᱟ, ᱟᱨ ᱱᱚᱣᱟ ᱠᱚ ᱫᱩᱱᱤᱭᱟᱹ ᱫᱚ ᱟᱯᱮ ᱠᱷᱚᱱ ᱫᱚ ᱢᱟᱲᱟᱝ ᱛᱤᱧ ᱩᱨᱩᱢ ᱟᱠᱟᱫᱟ, ᱡᱮᱦᱮᱛᱩ ᱢᱟᱲᱟᱝ ᱛᱤᱧ ᱦᱮᱡ ᱟᱠᱟᱱᱟ᱾ ᱨᱳᱥᱴᱤᱝ ᱨᱮ ᱡᱟᱦᱟᱸ ᱣᱟᱨᱰ ᱠᱚᱯᱮ ᱤᱭᱩᱡᱽ ᱮᱫᱟ ᱟᱨ ᱡᱟᱦᱟᱸᱭ ᱯᱮ ᱨᱚᱲ ᱢᱟᱜᱟᱞᱮᱫ ᱠᱚᱣᱟ, ᱱᱩᱠᱩ ᱫᱚ ᱟᱵᱚᱱᱟᱜ ᱥᱚᱢᱟᱡᱽ ᱨᱮᱱ ᱜᱮ ᱵᱟᱹᱵᱩ ᱠᱟᱱᱟᱭ, ᱢᱟᱹᱭ ᱠᱟᱱᱟᱭ, ᱠᱟᱠᱟ ᱠᱟᱱᱟᱭ, ᱫᱟᱫᱟ ᱠᱟᱱᱟᱭ᱾ ᱟᱢ ᱡᱟᱦᱟᱸ ᱠᱟᱛᱷᱟ ᱠᱚ ᱞᱟᱹᱭ ᱠᱟᱛᱮᱫ ᱵᱟᱪᱷᱲᱟ ᱵᱟᱝ ᱫᱚ ᱵᱟᱝ ᱯᱟᱠᱚᱴ ᱟᱠᱟᱱ ᱱᱚᱝᱠᱟᱱ ᱵᱷᱤᱭᱩᱣᱟᱨᱥ ᱠᱚᱣᱟᱜ ᱵᱷᱤᱭᱩᱡᱽ ᱮᱢ ᱧᱟᱢ ᱮᱫᱟ, ᱦᱚᱭᱛᱳ ᱞᱟᱠᱷ ᱵᱷᱤᱭᱩᱡᱽ ᱦᱩᱭᱩᱜ ᱠᱟᱱ ᱛᱟᱢᱟ, ᱦᱚᱭᱛᱳ ᱚᱱᱟᱨᱮ ᱪᱟᱸᱫᱳᱠᱤᱭᱟᱹ 8000 9000 ᱴᱟᱠᱟ ᱢᱤᱫᱴᱟᱝ ᱵᱚᱞᱚ ᱫᱚ ᱵᱚᱞᱚᱣᱟᱢ ᱠᱟᱱᱟ, ᱢᱮᱱᱠᱷᱟᱱ ᱟᱹᱠᱷᱨᱤᱧ ᱮᱫᱟᱢ ᱪᱮᱫ? ᱟᱹᱠᱷᱨᱤᱧ ᱮᱫᱟᱢ ᱪᱮᱫ? ᱟᱹᱠᱷᱨᱤᱧ ᱮᱫᱟᱢ ᱵᱟᱹᱲᱤᱡ ᱟᱲᱟᱝ, ᱟᱹᱠᱷᱨᱤᱧ ᱮᱫᱟᱢ ᱵᱟᱹᱲᱤᱡ ᱵᱷᱚᱝᱜᱤ, ᱟᱹᱠᱷᱨᱤᱧ ᱮᱫᱟᱢ ᱵᱟᱹᱲᱤᱡ, ᱟᱹᱠᱷᱨᱤᱧ ᱮᱫᱟᱢ ᱥᱟᱶᱛᱟ ᱨᱮᱱᱟᱜ, ᱥᱚᱢᱟᱡᱽ ᱨᱮᱱᱟᱜ ᱱᱤᱨᱜᱷᱤᱱ ᱪᱤᱛᱟᱹᱨᱮᱢ ᱵᱮᱱᱟᱣ ᱮᱫᱟ᱾ ᱱᱚᱣᱟ ᱫᱚ ᱡᱩᱫᱤ ᱟᱨᱦᱚᱸ ᱯᱩᱥᱴᱟᱹᱣ ᱧᱚᱜ ᱤᱧ ᱞᱟᱹᱭᱟ, ᱡᱟᱦᱟᱸᱭ ᱱᱚᱝᱠᱟᱱ ᱨᱳᱥᱴᱤᱝ ᱧᱩᱛᱩᱢ ᱛᱮ ᱡᱟᱦᱟᱸᱭ ᱨᱚᱲ ᱮᱫᱟ, ᱡᱟᱦᱟᱸ ᱣᱟᱨᱰ ᱮ ᱤᱭᱩᱡᱽ ᱮᱫᱟ, ᱡᱟᱦᱟᱸ ᱠᱟᱹᱴᱩᱵ ᱩᱫᱩᱜ ᱠᱟᱛᱮ ᱚᱝᱜᱚ ᱵᱷᱚᱝᱜᱤ ᱮᱫᱟᱭ, ᱚᱱᱟ ᱠᱤ ᱟᱡ ᱵᱟᱵᱟ, ᱟᱡ ᱟᱭᱳ ᱥᱟᱢᱟᱝ ᱨᱮ, ᱟᱡ ᱨᱮᱱ ᱦᱚᱧᱦᱟᱨ ᱦᱟᱲᱟᱢ ᱥᱟᱢᱟᱝ ᱨᱮ, ᱥᱮ ᱟᱡ ᱦᱟᱨᱟ ᱡᱩᱣᱟᱹᱱ ᱠᱩᱲᱤ ᱜᱤᱫᱽᱨᱟᱹ ᱥᱟᱢᱟᱝ ᱨᱮ ᱚᱱᱟ ᱣᱟᱨᱰ ᱮ ᱤᱭᱩᱡᱽ ᱫᱟᱲᱮᱭᱟᱜᱼᱟ ᱛᱚ? ᱦᱳᱭ, ᱱᱚᱰᱮ ᱠᱟᱹᱴᱤᱡ ᱤᱧ ᱡᱩᱴᱩᱡᱟᱜ ᱠᱟᱱᱟ᱾ ᱡᱮᱢᱚᱱ ᱧᱮᱞᱮᱫ ᱜᱮᱭᱟ ᱵᱚᱱ, ᱡᱟᱦᱟᱸ ᱜᱨᱟᱣᱩᱱᱰ ᱨᱮ ᱢᱤᱰᱤᱭᱟ ᱠᱚ ᱫᱟᱬᱟᱱ ᱜᱮᱭᱟ, ᱟᱹᱰᱤ ᱩᱛᱟᱹᱨ ᱠᱚᱱᱴᱨᱳᱵᱷᱟᱨᱥᱤ ᱪᱮᱛᱟᱱ ᱨᱮᱠᱚ ᱧᱤᱨ ᱵᱚᱞᱚᱜ ᱜᱮᱭᱟ᱾ ᱢᱮᱱᱠᱷᱟᱱ ᱨᱳᱥᱴᱤᱝ ᱨᱮᱱᱟᱜ ᱡᱟᱦᱟᱸ ᱢᱤᱫᱴᱮᱱ ᱧᱮᱞᱟᱵᱚᱱ ᱡᱮ ᱨᱳᱥᱴᱤᱝ ᱵᱷᱤᱰᱤᱭᱳ ᱡᱟᱦᱟᱸ ᱵᱮᱱᱟᱜᱼᱟ, ᱱᱚᱣᱟ ᱫᱚ ᱢᱤᱫᱴᱮᱱ ᱥᱴᱩᱰᱤᱭᱳ ᱨᱮᱜᱮ ᱵᱮᱱᱟᱜ ᱛᱟᱦᱮᱸᱫ ᱡᱟᱹᱥᱛᱤ ᱠᱟᱭᱛᱮ, ᱟᱨ ᱵᱟᱠᱷᱟᱱ ᱟᱡ ᱯᱟᱨᱥᱚᱱᱟᱞ ᱞᱮᱠᱟᱛᱮ ᱵᱮᱱᱟᱣ ᱛᱟᱦᱮᱸᱫ᱾ ᱢᱮᱱᱠᱷᱟᱱ ᱱᱚᱣᱟ ᱢᱤᱫᱴᱮᱱ ᱯᱨᱳᱜᱨᱟᱢ ᱛᱟᱞᱟᱨᱮ, ᱢᱤᱫᱴᱮᱱ ᱥᱴᱮᱡᱟᱜ ᱧᱟᱢᱟᱜ ᱢᱤᱫᱴᱮᱱ ᱞᱟᱹᱴᱩ ᱥᱟᱸᱜᱮ ᱜᱟᱫᱮᱞ ᱦᱚᱲ ᱛᱟᱞᱟᱨᱮ ᱱᱚᱣᱟ ᱨᱳᱥᱴᱤᱝ ᱞᱮᱠᱟᱱᱟᱜ ᱠᱟᱛᱷᱟ ᱠᱚ ᱥᱮ ᱨᱳᱥᱴ ᱡᱟᱦᱟᱸ ᱡᱤᱱᱤᱥᱮ ᱟᱡ ᱮ ᱵᱮᱱᱟᱣᱮᱫᱼᱟ, ᱱᱚᱣᱟ ᱯᱨᱳᱜᱨᱟᱢ ᱛᱟᱞᱟ ᱛᱮᱜᱮ ᱥᱚᱫᱚᱨ ᱜᱟᱱᱚᱜᱼᱟ? ᱢᱟᱨᱟᱝ ᱢᱟᱨᱟᱝ ᱟᱵᱚᱣᱟᱜ ᱦᱮᱞᱢᱮᱞ ᱠᱚ, ᱟᱵᱚᱣᱟᱜ ᱡᱚᱢᱮᱞᱟᱭ ᱠᱚ ᱱᱚᱣᱟ ᱛᱟᱞᱟᱨᱮ ᱱᱚᱝᱠᱟᱱ ᱠᱟᱛᱷᱟ ᱠᱚᱭ ᱨᱚᱲ ᱫᱟᱲᱮᱭᱟᱜᱼᱟ, ᱟᱡ ᱡᱟᱦᱟᱸ ᱚᱱᱟ ᱠᱟᱛᱷᱟᱭ ᱨᱚᱲᱮᱫᱼᱟ? ᱱᱩᱭ ᱮᱱᱟᱝ ᱨᱮ ᱯᱳᱭᱞᱳ ᱠᱟᱛᱷᱟᱧ ᱢᱮᱱ ᱠᱮᱜᱼᱟ, ᱱᱩᱭᱟᱜ ᱡᱟᱦᱟᱸ ᱥᱟᱫᱷᱟᱨᱚᱱ ᱞᱟᱸᱫᱟ ᱦᱚᱪᱚ ᱨᱮᱱᱟᱜ ᱠᱟᱛᱷᱟ ᱥᱮ ᱦᱚᱲ ᱟᱡ ᱥᱮᱫ, ᱵᱷᱤᱭᱩᱣᱟᱨᱥ ᱟᱡ ᱥᱮᱫ ᱵᱚᱦᱚᱜ ᱟᱹᱪᱩᱨ ᱞᱟᱹᱜᱤᱫ ᱨᱮᱱᱟᱜ ᱡᱟᱦᱟᱸ ᱚᱱᱟ ᱠᱷᱚᱢᱚᱛᱟ ᱵᱟᱹᱱᱩᱜᱼᱟ ᱩᱱᱤ ᱴᱷᱮᱱ᱾ ᱚᱱᱟ ᱠᱷᱟᱹᱛᱤᱨ ᱛᱮ ᱩᱱᱤ ᱫᱚ ᱵᱟᱨ ᱵᱟᱨ ᱯᱷᱟᱩᱞ ᱞᱮᱠᱷᱟᱱᱮ ᱦᱚᱲ ᱠᱚ ᱧᱮᱞᱮᱭᱟ᱾ ᱵᱚᱞ ᱛᱤᱱᱟᱹᱜ ᱵᱟᱭ ᱠᱷᱮᱞ ᱫᱟᱲᱮᱭᱟᱜ ᱠᱟᱱᱟ, ᱩᱱᱟᱹᱜ ᱵᱟᱹᱲᱛᱤ ᱯᱷᱟᱩᱞᱮᱜᱼᱟᱭ᱾ ᱯᱷᱟᱩᱞ ᱞᱮᱠᱷᱟᱱ ᱦᱚᱲ ᱠᱚ ᱧᱮᱞᱮᱭᱟ᱾ ᱚᱱᱟ ᱠᱷᱟᱹᱛᱤᱨ ᱛᱮ ᱡᱟᱛᱨᱟ ᱥᱮ ᱱᱚᱜᱼᱚᱭ ᱚᱨᱠᱮᱥᱴᱨᱟ ᱧᱩᱛᱩᱢᱟᱱ ᱥᱴᱮᱡᱽ ᱨᱮ ᱫᱩᱲᱩᱵ ᱠᱟᱛᱮ ᱮᱢᱚᱱ ᱪᱮᱦᱨᱟ ᱩᱱᱤ ᱚᱝᱜᱚ ᱵᱷᱚᱝᱜᱤᱭᱮᱫᱟᱭ, ᱤᱱᱟᱹ ᱜᱷᱟᱹᱲᱤ ᱫᱚ ᱚᱠᱚᱭ ᱠᱚ ᱦᱟᱛ ᱛᱟᱞᱤᱭᱟᱭ ᱠᱟᱱᱟ? ᱡᱟᱦᱟᱸᱭ ᱠᱚ ᱵᱟᱹᱲᱛᱤ ᱠᱟᱭᱛᱮ ᱵᱮᱦᱩᱸᱥ ᱨᱮ ᱢᱮᱱᱟᱜ ᱠᱚᱣᱟ, ᱡᱟᱦᱟᱸᱭ ᱠᱚ ᱩᱱᱟᱹᱜ ᱵᱟᱠᱚ ᱵᱩᱡᱷᱟᱹᱣᱟ, ᱩᱱᱠᱩ ᱫᱚ ᱤᱱᱟᱹ ᱜᱷᱟᱹᱲᱤ ᱠᱚ ᱵᱩᱡᱷᱟᱹᱣᱟ᱾ ᱩᱱᱠᱩ ᱜᱮ ᱟᱭᱟᱜ ᱪᱷᱟᱴᱠᱟ ᱨᱮ ᱩᱱᱤ ᱦᱚᱲ ᱜᱮ ᱢᱮᱛᱟᱭ ᱢᱮ ᱡᱮ ᱤᱱᱟᱹ ᱦᱤᱞᱳᱜ ᱡᱟᱦᱟᱸ ᱯᱷᱟᱞᱱᱟ ᱟᱠᱷᱲᱟ ᱨᱮ ᱮᱠᱫᱚᱢ ᱢᱮᱫ ᱠᱩᱴᱤ ᱦᱟᱱᱛᱮ ᱱᱟᱛᱮ ᱟᱛᱮ, ᱢᱤᱫᱴᱟᱝ ᱠᱩᱲᱤ ᱜᱤᱫᱽᱨᱟᱹ ᱦᱟᱱᱛᱮ ᱱᱟᱛᱮ ᱩᱱᱤ ᱚᱝᱜᱚ ᱵᱷᱚᱝᱜᱤ ᱟᱛᱮ ᱡᱟᱦᱟᱸᱢ ᱞᱟᱹᱭ ᱞᱮᱫᱟ, ᱢᱟᱥᱮ ᱞᱟᱹᱭ ᱢᱮ, ᱢᱟᱥᱮ ᱞᱟᱸᱫᱟ ᱦᱚᱪᱚ᱾ ᱞᱟᱸᱫᱟ ᱦᱚᱪᱚ ᱨᱮᱱᱟᱜ ᱫᱚ ᱟᱢᱫᱟ ᱯᱚᱱᱛᱷᱟ ᱢᱮᱱᱟᱜᱼᱟ᱾ ᱠᱚᱢᱮᱰᱤ ᱧᱩᱛᱩᱢ ᱛᱮ ᱡᱟᱦᱟᱸ ᱪᱟᱞᱟᱜ ᱠᱟᱱᱟ, ᱰᱚᱵᱚᱞ ᱢᱤᱱᱤᱝ ᱛᱮ ᱡᱟᱦᱟᱸ ᱥᱮᱨᱮᱧ ᱪᱟᱞᱟᱜ ᱠᱟᱱᱟ, ᱱᱚᱣᱟ ᱫᱚ ᱛᱤᱥ ᱨᱮᱦᱚᱸ ᱟᱵᱚᱱᱟᱜ ᱥᱟᱶᱛᱟ ᱥᱚᱢᱟᱡᱽ ᱨᱮᱱᱟᱜ ᱥᱮ ᱥᱚᱝᱥᱠᱨᱤᱛᱤ ᱨᱮᱱᱟᱜ ᱰᱮᱵᱷᱞᱚᱯᱢᱮᱱᱴ ᱨᱮᱱᱟᱜ ᱫᱚ ᱵᱟᱝ ᱠᱟᱱᱟ᱾ ᱱᱚᱣᱟ ᱠᱚᱫᱚ ᱞᱟᱹᱭ ᱞᱮᱠᱷᱟᱱ ᱫᱚ ᱥᱮᱫᱟᱭ ᱠᱚ ᱞᱟᱹᱭᱟ, ᱟᱹᱰᱤ ᱛᱮᱫ ᱜᱮ ᱢᱟᱱᱮ ᱥᱤᱢᱟᱹ ᱥᱟᱹᱲᱤᱢᱮ ᱛᱟᱞᱚᱢ ᱯᱟᱨᱚᱢ ᱮᱫᱟ ᱱᱚᱣᱟ ᱠᱚ ᱠᱟᱛᱷᱟ ᱟᱛᱮ ᱫᱚ᱾ ᱟᱪᱪᱷᱟ, ᱢᱤᱫ ᱠᱟᱛᱷᱟ ᱨᱮ ᱱᱚᱰᱮᱧ ᱢᱩᱪᱟᱹᱫᱮᱜᱼᱟ᱾ ᱛᱟᱦᱚᱞᱮ ᱨᱳᱥᱴᱤᱝ ᱫᱚ ᱟᱵᱚ ᱥᱟᱶᱛᱟ ᱨᱮ ᱛᱤᱱᱟᱹᱜ ᱜᱟᱱ ᱵᱚᱱ ᱥᱟᱯᱳᱨᱴᱟ ᱥᱮ ᱛᱤᱱᱟᱹᱜ ᱜᱟᱱ ᱵᱚᱱ ᱮᱵᱷᱚᱭᱮᱰᱟ? ᱨᱳᱥᱴᱤᱝ ᱛᱟᱦᱮᱸ ᱫᱚᱨᱠᱟᱨᱟ, ᱨᱳᱥᱴᱤᱝ ᱛᱟᱦᱮᱸ ᱫᱚᱨᱠᱟᱨ᱾ ᱨᱳᱥᱴᱤᱝ ᱫᱚ ᱱᱚᱝᱠᱟᱱ ᱠᱟᱱᱟ ᱡᱮ ᱢᱤᱫᱴᱟᱝ ᱦᱚᱲᱮ ᱵᱷᱩᱞᱮᱜᱼᱟ, ᱚᱱᱟᱢ ᱥᱩᱫᱷᱨᱟᱹᱣ ᱠᱟᱛᱟᱭᱟ᱾ ᱚᱱᱟ ᱞᱟᱹᱭ ᱨᱮᱱᱟᱜ ᱫᱚ ᱟᱹᱰᱤ ᱟᱭᱢᱟ ᱨᱚᱠᱚᱢ ᱢᱮᱱᱟᱜᱼᱟ, ᱠᱤᱱᱛᱩ ᱱᱚᱝᱠᱟᱱ ᱠᱟᱛᱷᱟ ᱟᱛᱮ ᱨᱳᱥᱴᱤᱝ ᱫᱚ ᱵᱟᱝ ᱠᱟᱱᱟ ᱡᱮ ᱮᱠᱫᱚᱢ ᱢᱟᱱᱮ ᱟᱢᱜᱮ ᱨᱳᱥᱴᱤᱝ ᱨᱮᱢ ᱯᱟᱲᱟᱜᱼᱟ᱾ ᱱᱚᱝᱠᱟ ᱧᱮᱞ ᱠᱟᱱᱟ, ᱟᱡ ᱮ ᱨᱳᱥᱴᱤᱝ ᱠᱟᱫᱮᱭᱟ, ᱩᱞᱴᱟᱹ ᱟᱡ ᱦᱚᱸᱠᱚ ᱨᱳᱥᱴᱤᱝ ᱠᱟᱫᱮᱭᱟ᱾ ᱩᱱᱤ ᱟᱯᱟᱛᱟᱜ ᱠᱟᱛᱷᱟᱭ ᱩᱴᱠᱟᱹᱣ ᱠᱟᱫᱟ, ᱮᱸᱜᱟᱛᱟᱜ ᱠᱟᱛᱷᱟᱭ ᱩᱴᱠᱟᱹᱣ ᱠᱟᱫᱟ᱾ ᱱᱚᱣᱟ ᱫᱚ ᱨᱳᱥᱴᱤᱝ ᱫᱚ ᱵᱟᱝ ᱦᱩᱭ ᱞᱮᱱᱟ, ᱱᱚᱣᱟ ᱫᱚ ᱵᱮᱠᱛᱤᱜᱚᱛᱚ ᱟᱠᱨᱚᱢᱚᱱ ᱮᱱᱟ᱾ ᱨᱳᱥᱴᱤᱝ ᱫᱚ ᱱᱚᱝᱠᱟ ᱦᱩᱭᱩᱜ ᱫᱚᱨᱠᱟᱨ ᱡᱮ ᱢᱤᱫᱴᱟᱝ ᱦᱚᱲ, ᱵᱷᱟᱜᱮ ᱦᱚᱲ, ᱩᱱᱤᱭᱟᱜ ᱚᱠᱟ ᱠᱚᱴᱷᱮᱱ ᱦᱤᱲᱤᱡᱚᱜ ᱠᱟᱱᱟ, ᱩᱱᱤ ᱛᱟᱭᱚᱢ ᱛᱮ ᱞᱟᱹᱭᱟ, "ᱵᱟᱝᱟ, ᱱᱚᱝᱠᱟ ᱫᱚ ᱦᱚᱲ ᱥᱟᱢᱟᱝ ᱨᱤᱧ ᱞᱟᱹᱭ ᱠᱮᱫᱟ, ᱤᱧ ᱢᱟ ᱢᱟᱹᱱ ᱥᱚᱱᱢᱟᱱ ᱦᱚᱲ ᱠᱟᱹᱱᱟᱹᱧ, ᱱᱚᱝᱠᱟᱱ ᱢᱚᱪᱟ ᱫᱚ ᱟᱫᱚ ᱵᱟᱹᱧ ᱨᱚᱲ ᱯᱩᱪᱩᱡ ᱦᱚᱪᱚᱭᱮᱭᱟ᱾" ᱱᱚᱰᱮ ᱥᱚᱱᱛᱚᱨᱚᱜᱼᱟᱭ᱾ ᱢᱮᱱᱠᱷᱟᱱ ᱨᱳᱥᱴᱤᱝ ᱛᱮ ᱱᱩᱠᱩ ᱫᱚᱠᱚ ᱫᱷᱩᱨᱟᱹᱣ ᱠᱟᱱᱟ ᱡᱮ ᱛᱤᱱᱟᱹᱜ ᱞᱚᱜᱚᱱ ᱛᱟᱲᱟᱛᱟᱲᱤ ᱤᱧ ᱠᱚ ᱧᱮᱞᱤᱧᱟ, ᱛᱤᱱᱟᱹᱜ, ᱟᱨ ᱧᱮᱧᱮᱞ ᱠᱟᱱᱟ ᱠᱚ ᱚᱠᱚᱭ? ᱵᱤᱞᱳ 16 ᱤᱭᱟᱨᱥ, 30 ᱤᱭᱟᱨᱥ ᱮᱵᱟᱵᱷ ᱫᱚ ᱵᱟᱠᱚ ᱧᱮᱞ ᱠᱟᱱᱟ᱾ ᱡᱟᱦᱟᱸᱭ ᱱᱟᱜᱚᱨᱤᱠᱚᱛᱛᱚ ᱠᱚ ᱧᱟᱢ ᱟᱠᱟᱫᱟ ᱵᱷᱟᱨᱚᱛ ᱵᱚᱨᱥᱚ ᱨᱮᱱ, ᱨᱤᱭᱮᱞ ᱱᱟᱜᱚᱨᱤᱠᱚᱛᱛᱚ ᱫᱚ, ᱨᱤᱭᱮᱞ ᱱᱟᱜᱚᱨᱤᱠ ᱫᱚᱠᱚ ᱵᱟᱝ ᱠᱟᱱᱟ᱾ ᱵᱷᱳᱴᱟᱨ ᱠᱟᱨᱰ ᱧᱟᱢ ᱠᱟᱫᱟᱭ ᱢᱟᱱᱮ ᱜᱮ ᱢᱤᱱᱤᱢᱟᱢ ᱢᱤᱫᱴᱟᱝ ᱦᱚᱲᱟᱜ ᱢᱮᱪᱩᱨᱤᱴᱤ ᱦᱩᱭᱩᱜᱼᱟ ᱟᱯᱷᱴᱟᱨ 30 ᱤᱭᱟᱨᱥ᱾ ᱱᱩᱠᱩ 25 ᱵᱚᱪᱷᱚᱨ, 26 ᱵᱚᱪᱷᱚᱨ, ᱱᱩᱠᱩ ᱟᱡ ᱵᱟᱵᱟ ᱟᱡ ᱟᱭᱳᱣᱟᱜ ᱦᱳᱴᱮᱞ ᱨᱮᱠᱚ ᱡᱚᱢᱮᱜᱼᱟ᱾ ᱟᱨ ᱱᱩᱠᱩ ᱫᱚ ᱚᱱᱠᱟᱱ ᱠᱚ ᱵᱚᱠᱟᱜ ᱜᱮᱭᱟ᱾ ᱟᱡ ᱠᱟᱛᱮ ᱠᱷᱟᱹᱴᱩᱣᱟᱹ ᱠᱟᱛᱮ ᱡᱚᱢ ᱢᱟᱭ ᱥᱟᱨᱟᱫᱤᱱ, ᱟᱨ ᱩᱱᱟᱹᱜ ᱵᱟᱹᱲᱤᱡ ᱮ ᱨᱚᱲ ᱢᱟ, ᱦᱚᱯᱚᱱ ᱮᱨᱟ ᱥᱟᱢᱟᱝ ᱛᱮ ᱚᱱᱠᱟ ᱠᱚ ᱞᱟᱹᱭᱟᱭ ᱢᱟ, ᱠᱟᱨᱚᱱ ᱫᱩᱠ ᱟᱢ ᱞᱟᱹᱜᱤᱫ ᱦᱚᱸᱛᱚ ᱦᱤᱡᱩᱜᱼᱟ᱾ ᱛᱮᱦᱮᱧ ᱤᱧ ᱫᱷᱟᱨᱮ ᱨᱟᱵᱟᱝ, ᱜᱟᱯᱟ ᱫᱚ ᱟᱢ ᱫᱷᱟᱨᱮ ᱦᱚᱸ᱾ ᱠᱟᱱᱛᱷᱟ ᱫᱚ ᱟᱢ ᱦᱚᱸ ᱯᱚᱴᱚᱢᱚᱜ ᱥᱟᱱᱟ ᱢᱮᱭᱟ᱾ ᱛᱮᱦᱮᱧ ᱤᱧᱤᱡ ᱦᱚᱯᱚᱱ ᱮᱨᱟᱢ ᱚᱴᱟᱜᱮ ᱠᱟᱱᱟ, ᱛᱮᱦᱮᱧ ᱤᱧᱤᱡ ᱦᱚᱲᱮᱢ ᱨᱚᱲ ᱢᱟᱜᱟᱞᱮ ᱠᱟᱱᱟ, ᱛᱮᱦᱮᱧ ᱱᱚᱝᱠᱟᱢ ᱢᱮᱛᱟᱭ ᱠᱟᱱᱟ, ᱦᱟᱱᱠᱟᱢ ᱢᱮᱛᱟᱭ ᱠᱟᱱᱟ, ᱠᱟᱹᱴᱩᱵ ᱮᱢ ᱩᱫᱩᱜ ᱟᱭ ᱠᱟᱱᱟ, ᱱᱚᱣᱟ ᱛᱮᱫᱚ ᱪᱮᱫ ᱵᱟᱰᱟᱭ ᱥᱟᱱᱟᱭᱮᱫ ᱢᱮᱭᱟ? ᱟᱢ ᱠᱤ ᱥᱟᱶᱛᱟ ᱥᱚᱢᱟᱡᱽ ᱨᱮ ᱱᱟᱯᱟᱭ ᱦᱚᱲ ᱢᱮᱱᱛᱮ ᱠᱚ ᱪᱷᱟᱹᱴᱭᱟᱹᱨ ᱢᱮᱭᱟ? ᱥᱮ ᱫᱟᱨᱟᱭ ᱠᱟᱱ ᱫᱤᱱ ᱨᱮ ᱟᱢ ᱪᱮᱫ ᱮᱢ ᱢᱚᱱᱮᱭᱮᱫᱟ, ᱚᱢᱤᱛᱟᱵᱷ ᱵᱚᱪᱪᱚᱱ ᱥᱮ ᱥᱟᱦᱨᱩᱠᱷ ᱠᱷᱟᱱ ᱞᱮᱠᱟ ᱟᱢ ᱢᱳᱲ ᱨᱮᱢ ᱦᱮᱡ ᱞᱮᱱᱠᱷᱟᱱ ᱞᱮᱠᱟ, "ᱦᱟᱹᱱᱤᱭᱟ ᱦᱮᱡ ᱱᱟᱭ ᱨᱳᱥᱴᱤᱝ ᱣᱟᱞᱟ, ᱦᱟ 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 ᱦᱟ", ᱵᱟᱦᱟ ᱢᱟᱞᱟ ᱠᱟᱛᱮ ᱠᱚ ᱛᱤᱸᱜᱩᱱᱟ? ᱵᱟᱝᱟ, ᱱᱚᱣᱟ ᱫᱚ ᱯᱩᱨᱟᱹᱯᱩᱨᱤ ᱜᱮ ᱟᱢ ᱫᱚ ᱵᱟᱹᱲᱤᱡ ᱰᱟᱭᱞᱚᱜ ᱮᱢ ᱞᱟᱹᱭᱮᱜᱼᱟ᱾ ᱟᱨ ᱱᱚᱣᱟ ᱰᱟᱭᱞᱚᱜ ᱫᱚ ᱥᱴᱨᱚᱝᱞᱤ ᱱᱚᱣᱟ ᱫᱚ ᱯᱨᱚᱛᱤᱵᱟᱫ ᱫᱚᱨᱠᱟᱨ ᱠᱟᱱᱟ᱾ ᱤᱧ ᱢᱤᱰᱤᱭᱟ ᱨᱮᱱ ᱠᱟᱹᱢᱤᱭᱟᱹ ᱦᱤᱥᱟᱹᱵ ᱛᱮᱦᱚᱸ ᱱᱚᱣᱟ ᱫᱚᱧ ᱞᱟᱹᱭᱟ, ᱫᱟᱭᱟ ᱠᱟᱛᱮᱧ ᱨᱤᱠᱩᱭᱮᱥᱴ ᱟᱯᱮᱭᱟ, ᱨᱳᱥᱴᱤᱝ ᱛᱟᱵᱚᱱ ᱯᱮ᱾ ᱨᱳᱥᱴᱤᱝ ᱨᱮᱫᱚ ᱢᱟᱱᱟ ᱫᱚ ᱵᱟᱹᱱᱩᱜᱼᱟ, ᱢᱮᱱᱠᱷᱟᱱ ᱠᱟᱛᱷᱟ ᱠᱚ ᱠᱟᱹᱴᱤᱡ ᱪᱟᱞᱟᱝ ᱥᱟᱢᱴᱟᱣ ᱠᱟᱛᱮ ᱞᱟᱹᱭ ᱛᱟᱵᱚᱱ ᱯᱮᱥᱮ᱾ ᱪᱮᱫᱟᱜ ᱟᱢᱨᱮᱱ ᱚᱲᱟᱜ ᱦᱚᱲ ᱠᱚ ᱟᱸᱡᱚᱢᱟ? ᱟᱹᱰᱤ ᱦᱚᱲ ᱚᱱᱟ ᱛᱮᱠᱚ ᱧᱮᱞᱚᱜ ᱠᱟᱱᱟ, ᱠᱟᱛᱷᱟ ᱵᱟᱭ ᱞᱟᱹᱭ ᱫᱟᱲᱮᱭᱟᱜ ᱠᱟᱱᱟ, ᱜᱟᱡᱟᱲ ᱨᱮ ᱪᱟᱞᱟᱣ ᱟᱠᱟᱱᱟᱭ, ᱜᱟᱡᱟᱲ ᱵᱷᱤᱛᱨᱤ ᱨᱮ ᱦᱟᱱᱮ ᱧᱮᱞᱮ ᱠᱟᱱᱟ, ᱦᱟᱱᱛᱮ ᱱᱟᱛᱮ ᱠᱚᱭᱚᱜ ᱵᱟᱲᱟᱭᱮᱫᱟ, ᱚᱦᱚ, ᱚᱠᱚᱭ ᱦᱚᱸ ᱵᱟᱹᱱᱩᱜ ᱠᱚᱣᱟ᱾ ᱱᱤᱛᱚᱜ ᱟᱡ ᱟᱹᱰᱤ ᱪᱮᱦᱨᱟᱭ ᱵᱚᱠᱟ ᱡᱚᱝ ᱠᱟᱱᱟ᱾ ᱵᱚᱠᱟᱜ ᱢᱮᱥᱮ ᱟᱯᱩᱢ ᱥᱟᱢᱟᱝ ᱨᱮ, ᱵᱚᱠᱟᱜ ᱢᱮᱥᱮ ᱮᱸᱜᱟᱢ ᱥᱟᱢᱟᱝ ᱨᱮ᱾ ᱤᱧ ᱥᱴᱨᱚᱝᱞᱤ ᱱᱚᱣᱟ ᱟᱯᱩᱢ ᱮᱸᱜᱟᱢ ᱠᱟᱛᱷᱟ ᱫᱚ ᱚᱱᱟ ᱠᱷᱟᱹᱛᱤᱨ ᱤᱧ ᱞᱟᱹᱭᱫᱟ, ᱟᱯᱮ ᱫᱚ ᱵᱟᱹᱧ ᱫᱩᱥᱟᱹᱣᱮᱫ ᱯᱮᱭᱟ, ᱚᱱᱟ ᱠᱷᱟᱹᱛᱤᱨ ᱤᱧ ᱞᱟᱹᱭᱫᱟ, ᱵᱟᱹᱵᱩ, ᱥᱚᱱᱛᱚᱨᱚᱜ ᱢᱮ᱾ ᱟᱢ ᱦᱚᱸ ᱤᱧ ᱞᱮᱠᱟᱱ ᱩᱢᱮᱨᱮᱢ ᱥᱮᱴᱮᱨᱚᱜᱼᱟ, ᱟᱢᱨᱮᱱ ᱦᱚᱸ ᱦᱚᱯᱚᱱ ᱦᱚᱯᱚᱱ ᱮᱨᱟ ᱠᱚ ᱦᱤᱡᱩᱜᱼᱟ, ᱤᱱᱟᱹ ᱦᱤᱞᱳᱜ ᱱᱚᱣᱟ ᱵᱷᱤᱰᱤᱭᱳ ᱫᱚ ᱟᱢᱟᱜ ᱛᱟᱦᱮᱱ ᱜᱮᱭᱟ, ᱤᱭᱩᱴᱤᱭᱩᱵᱽ ᱨᱮᱠᱚ ᱧᱮᱞ ᱢᱮᱭᱟ, ᱤᱧ ᱵᱟᱵᱟ ᱛᱤᱱᱟᱹᱜ ᱡᱮᱱᱴᱮᱞᱮ ᱛᱟᱦᱮᱸ ᱠᱟᱱᱟ ᱥᱮ ᱡᱮᱱᱴᱮᱞ ᱨᱮᱱᱟᱜ ᱩᱞᱴᱟᱹᱭ ᱛᱟᱦᱮᱸ ᱠᱟᱱᱟ᱾ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ᱾ ᱛᱚ ᱴᱷᱤᱠ ᱜᱮᱭᱟ, ᱥᱟᱱᱟᱢ ᱦᱚᱲᱟᱜ ᱱᱚᱞᱮᱡᱽ ᱢᱟ ᱢᱮᱱᱟᱜ ᱜᱮᱭᱟ ᱟᱨ ᱵᱟᱲᱟᱭ ᱜᱮᱭᱟᱵᱚᱱ, ᱥᱚᱢᱟᱡᱽᱫᱟᱨ ᱤᱱᱥᱟᱱ ᱠᱚ ᱤᱥᱟᱨᱟᱭ ᱠᱟᱯᱷᱤ ᱦᱚᱛᱟ ᱦᱮ᱾ ᱴᱷᱤᱠ ᱜᱮᱭᱟ, ᱡᱟᱹᱥᱛᱤ ᱜᱷᱟᱱᱴᱟ ᱵᱟᱹᱧ ᱪᱟᱞᱟᱜ ᱠᱟᱱᱟ, ᱛᱚ ᱢᱩᱪᱟᱹᱫ ᱱᱚᱰᱮᱧ ᱦᱤᱡᱩᱜᱼᱟ᱾ ᱟᱪᱪᱷᱟ, ᱛᱮᱦᱮᱧ ᱡᱟᱦᱟᱸ ᱞᱟᱝ ᱧᱟᱯᱟᱢ ᱟᱠᱟᱱ ᱥᱮ ᱞᱟᱝ ᱫᱩᱲᱩᱵ ᱢᱤᱫ ᱟᱠᱟᱱ ᱵᱟᱦᱟ ᱜᱟᱲ ᱨᱮ, ᱛᱚ ᱵᱟᱦᱟ ᱜᱟᱲ ᱨᱮ ᱦᱮᱡ ᱠᱟᱛᱮ ᱟᱢᱟᱜ ᱢᱚᱱᱮ ᱡᱤᱣᱤ ᱚᱠᱟ ᱞᱮᱠᱟᱭ ᱟᱹᱭᱠᱟᱹᱣ ᱮᱱᱟ ᱟᱨ ᱪᱮᱫ ᱠᱚᱢ ᱧᱮᱞ ᱥᱟᱸᱜᱮ ᱠᱮᱜᱼᱟ? ᱠᱟᱹᱴᱤᱡ ᱵᱟᱲᱟᱭ ᱥᱟᱱᱟᱧ ᱠᱟᱱᱟ᱾ ᱵᱟᱦᱟ ᱜᱟᱲ ᱨᱮᱱᱟᱜ ᱦᱮᱡ ᱠᱟᱛᱮ ᱡᱟᱦᱟᱸᱧ ᱧᱮᱞ ᱮᱱᱟ, ᱱᱚᱣᱟ ᱫᱚ ᱡᱤᱵᱚᱱ ᱨᱮᱱᱟᱜ ᱟᱨ ᱢᱤᱫᱴᱟᱝ ᱪᱮᱯᱴᱟᱨ ᱤᱧ ᱧᱮᱞ ᱠᱮᱫᱟ, ᱟᱨ ᱢᱤᱫᱴᱟᱝ ᱱᱟᱣᱟ ᱫᱩᱱᱤᱭᱟᱹᱧ ᱧᱮᱞ ᱧᱟᱢ ᱠᱮᱫᱟ᱾ ᱡᱟᱦᱟᱸᱭ ᱠᱚ ᱵᱟᱝ ᱦᱮᱡ ᱠᱟᱛᱮ ᱠᱚ ᱢᱚᱱᱛᱚᱵᱵᱚᱭᱮᱫᱟ, ᱡᱟᱦᱟᱸᱭ ᱠᱚ ᱵᱟᱦᱨᱮ ᱠᱷᱚᱱ ᱵᱚᱱ ᱞᱟᱹᱭᱫᱟ, ᱱᱚᱰᱮ ᱪᱮᱫ ᱪᱤᱛᱟᱹᱨ ᱧᱮᱞ ᱮᱱᱟ? ᱱᱚᱣᱟ ᱫᱚ ᱧᱮᱞᱚᱜ ᱠᱟᱱᱟ ᱢᱤᱫ ᱫᱷᱚᱨᱚᱢ ᱨᱮᱭᱟᱜ ᱰᱟᱦᱟᱨ ᱞᱮᱠᱟ᱾ ᱫᱷᱚᱨᱚᱢ ᱨᱮᱭᱟᱜ ᱰᱟᱦᱟᱨ ᱚᱱᱟ ᱠᱷᱟᱹᱛᱤᱨ ᱤᱧ ᱢᱮᱱᱮᱫᱼᱟ, ᱱᱚᱰᱮ ᱚᱱᱠᱟᱱ ᱠᱳᱱᱳ ᱵᱟᱹᱲᱤᱡ ᱵᱚᱸᱜᱟ ᱵᱩᱨᱩ ᱵᱟᱹᱱᱩᱜ ᱠᱚᱣᱟ, ᱵᱟᱹᱲᱤᱡ ᱨᱟᱹᱭᱨᱤᱛ ᱨᱮᱱᱟᱜ ᱵᱟᱹᱧ ᱧᱮᱞ ᱧᱟᱢ ᱞᱮᱜᱼᱟ᱾ ᱱᱚᱰᱮᱧ ᱧᱮᱞ ᱠᱮᱜᱼᱟ ᱡᱮ ᱢᱤᱫᱴᱟᱝ ᱟᱹᱜᱩᱣᱟᱹᱱᱮ ᱛᱤᱸᱜᱩ ᱟᱠᱟᱱᱟ᱾ ᱱᱤᱛ ᱚᱠᱛᱚ ᱨᱮ ᱡᱚᱠᱷᱚᱱ ᱟᱵᱚᱱᱟᱜ ᱫᱷᱚᱨᱚᱢ ᱦᱟᱱᱛᱮ ᱱᱟᱛᱮ ᱦᱤᱨᱤᱡ ᱯᱟᱹᱥᱤᱨᱚᱜ ᱠᱟᱱᱟ, ᱡᱩᱫᱤ ᱞᱟᱝ ᱞᱟᱹᱭᱟ ᱱᱤᱛ ᱚᱠᱛᱚ ᱯᱩᱨᱟᱹ ᱵᱷᱟᱨᱚᱛ ᱨᱮᱭᱟᱜ ᱥᱚᱝᱵᱤᱫᱷᱟᱱ ᱨᱮᱦᱚᱸ ᱨᱮᱯᱮᱡ ᱪᱟᱞᱟᱜ ᱠᱟᱱᱟ, ᱥᱟᱹᱨᱤ, ᱥᱟᱨᱱᱟ, ᱵᱤᱫᱤᱱ, ᱢᱟᱨᱟᱝ ᱵᱩᱨᱩ, ᱪᱮᱛᱟᱱ ᱫᱷᱚᱨᱚᱢ ᱠᱚ ᱪᱚ, ᱮᱵᱚᱝ ᱚᱱᱟ ᱛᱟᱞᱟ ᱨᱮᱦᱚᱸ ᱟᱵᱚᱨᱮᱱ ᱟᱹᱜᱩᱣᱟᱹᱱ ᱠᱚ ᱡᱟᱦᱟᱸᱭ ᱢᱤᱫ ᱵᱟᱨ ᱠᱚ ᱛᱤᱸᱜᱩ ᱟᱠᱟᱱᱟ, ᱩᱱᱠᱩ ᱢᱤᱫ ᱵᱟᱨ ᱚᱱᱟ ᱚᱠᱚᱭ ᱚᱱᱟ ᱢᱟᱹᱪᱤ ᱨᱮ ᱫᱩᱲᱩᱵ ᱟᱭ, ᱚᱠᱚᱭ ᱵᱟᱦᱟ ᱢᱟᱞᱟ ᱠᱚ ᱟᱨᱟᱣᱟᱭᱟ, ᱚᱱᱟ ᱨᱮᱠᱚ ᱞᱟᱵᱟᱫᱷᱤᱭᱟᱹᱣ ᱟᱠᱟᱱᱟ᱾ ᱢᱮᱱᱠᱷᱟᱱ ᱡᱟᱦᱟᱸ ᱴᱷᱮᱱ ᱨᱮᱦᱮᱫ, ᱡᱟᱦᱟᱸ ᱠᱷᱟᱹᱛᱤᱨ ᱛᱮ ᱦᱚᱲ ᱠᱚ ᱤᱭᱩᱱᱟᱭᱴᱮᱰᱚᱜᱼᱟ, ᱚᱱᱟ ᱫᱚ ᱫᱷᱚᱨᱚᱢ ᱠᱟᱱᱟ᱾ ᱡᱩᱫᱤ ᱞᱟᱝ ᱧᱮᱞᱟ, ᱱᱤᱛ ᱚᱠᱛᱚ ᱨᱮ ᱡᱟᱦᱟᱸ ᱨᱟᱡᱽᱱᱤᱛᱤ ᱨᱮ ᱡᱟᱦᱟᱸᱭ ᱵᱚᱱ ᱧᱮᱞᱮᱫ ᱠᱚᱣᱟ ᱵᱟᱨ ᱵᱟᱨ ᱩᱯᱟᱹᱞ ᱵᱟᱦᱟ ᱨᱮᱱ, ᱢᱟᱱᱮ ᱥᱚᱡᱷᱮ ᱠᱟᱛᱷᱟᱧ ᱞᱟᱹᱭ ᱞᱮᱠᱷᱟᱱ ᱫᱚ ᱵᱤᱡᱮᱯᱤ ᱧᱩᱛᱩᱢᱟᱱ ᱯᱟᱨᱴᱤ, ᱱᱩᱠᱩᱣᱟᱜ ᱠᱤᱱᱛᱩ ᱡᱟᱱᱟᱢ ᱫᱚ ᱫᱷᱚᱨᱚᱢ ᱠᱷᱚᱱ ᱜᱮ᱾ ᱯᱨᱟᱭ 1925 ᱥᱟᱞ ᱨᱮ ᱟᱨᱮᱥᱮᱥ ᱧᱩᱛᱩᱢᱟᱱ ᱥᱚᱝᱜᱚᱴᱷᱚᱱ ᱵᱮᱱᱟᱣ ᱞᱮᱱᱟ᱾ ᱟᱨ ᱚᱱᱟ ᱩᱱ ᱚᱠᱛᱚ ᱨᱮᱜᱮ ᱩᱱᱠᱩ ᱨᱮᱱ ᱟᱹᱜᱩᱣᱟᱹᱱ ᱠᱚᱠᱚ ᱪᱤᱱᱛᱟᱹ ᱞᱮᱫᱟ, ᱟᱨᱮᱥᱮᱥ ᱥᱚᱝᱜᱚᱴᱷᱚᱱ ᱵᱚᱱ ᱵᱮᱱᱟᱣ ᱮᱫᱟ ᱫᱷᱚᱨᱚᱢ ᱧᱩᱛᱩᱢ ᱛᱮ, ᱠᱟᱨᱚᱱ ᱚᱸᱰᱮ ᱫᱚ ᱵᱩᱡᱷᱟᱹᱣ ᱧᱟᱢ ᱟᱠᱟᱫ ᱜᱮᱭᱟ ᱵᱚᱱ, ᱵᱚᱸᱜᱟ ᱵᱩᱨᱩᱣᱟᱜ ᱠᱟᱛᱷᱟ ᱜᱮ ᱚᱸᱰᱮ ᱵᱟᱹᱲᱛᱤ ᱞᱟᱹᱭ ᱟᱠᱟᱱᱟ᱾ ᱟᱨ ᱩᱱᱠᱩ ᱵᱟᱹᱭ ᱵᱟᱹᱭ ᱛᱮ ᱚᱱᱟ ᱢᱤᱫᱴᱟᱝ ᱯᱚᱞᱤᱴᱤᱠᱮᱞ ᱣᱤᱝᱥ ᱨᱮᱠᱚ ᱟᱹᱜᱩ ᱠᱮᱫᱟ᱾ ᱱᱤᱛ ᱦᱚᱸ ᱩᱱᱠᱩᱭᱤᱡ ᱡᱟᱦᱟᱸᱭ ᱢᱳᱦᱚᱱ ᱵᱷᱟᱜᱚᱵᱚᱛ ᱢᱮᱱᱟᱭᱟ, ᱩᱱᱤ ᱠᱟᱱᱟᱭ ᱩᱱᱠᱩᱭᱤᱡ ᱠᱤᱱᱛᱩ ᱢᱮᱱ ᱪᱟᱵᱤᱠᱟᱴᱷᱤ ᱫᱚ᱾ ᱚᱱᱟ ᱠᱷᱟᱹᱛᱤᱨ ᱜᱮ ᱛᱮᱦᱮᱧ ᱦᱟᱡᱟᱨ ᱠᱳᱴᱤ ᱴᱟᱠᱟ ᱨᱮᱱᱟᱜ ᱢᱤᱫᱴᱟᱝ ᱨᱟᱢ ᱢᱚᱱᱫᱤᱨ ᱠᱚ ᱵᱮᱱᱟᱣ ᱠᱮᱫᱟ᱾ ᱟᱨ ᱨᱟᱢ ᱢᱚᱱᱫᱤᱨ ᱨᱮ ᱚᱠᱚᱭ ᱜᱚᱲᱚ ᱠᱟᱣᱫᱮᱭᱟᱭ? ᱡᱟᱦᱟᱸᱭ ᱫᱮᱡ ᱞᱮᱱᱟᱭ ᱵᱟᱵᱨᱤ ᱢᱚᱥᱡᱤᱫ ᱨᱟᱹᱯᱩᱫ ᱨᱮ, ᱩᱱᱤ ᱦᱚᱲ ᱡᱟᱦᱟᱸᱭ ᱯᱮ ᱧᱮᱞᱮᱭᱟ, ᱡᱟᱦᱟᱸᱭ ᱪᱤᱛᱟᱹᱨ ᱠᱚᱯᱮ ᱧᱮᱞᱟ ᱚᱱᱟ ᱩᱴᱠᱟᱹᱣ ᱠᱟᱛᱮ, ᱩᱱᱤ ᱦᱩᱭᱩᱜ ᱠᱟᱱᱟ ᱚᱥᱳᱠ ᱢᱩᱪᱤ᱾ ᱚᱥᱳᱠ ᱢᱩᱪᱤ ᱢᱤᱫᱴᱟᱝ ᱚᱪᱷᱩᱛ ᱡᱟᱹᱛ, ᱩᱱᱤᱜᱮ ᱯᱳᱭᱞᱳ ᱢᱟᱱᱮ ᱵᱟᱵᱨᱤ ᱢᱚᱥᱡᱤᱫ ᱡᱟᱦᱟᱸ ᱠᱚ ᱨᱟᱹᱯᱩᱫ ᱞᱮᱫᱟ, ᱡᱟᱦᱟᱸ 92-3 ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱚᱱᱟᱨᱮ ᱫᱮᱡ ᱠᱟᱛᱮ ᱩᱱᱤᱜᱮ ᱚᱱᱟ ᱡᱟᱦᱟᱸ ᱛᱮᱦᱮᱧ ᱡᱷᱟᱱᱰᱟ ᱚᱴᱟᱝᱚᱜ ᱠᱟᱱᱟ ᱥᱮ, ᱚᱱᱟᱭ ᱚᱴᱟᱝ ᱮᱫ ᱛᱟᱦᱮᱸᱫ ᱚᱥᱳᱠ ᱢᱩᱪᱤ᱾ ᱠᱤᱱᱛᱩ ᱞᱤᱞᱟᱹ ᱠᱷᱮᱞᱟ ᱚᱠᱚᱭᱟᱜ? ᱟᱨᱮᱥᱮᱥᱟᱜ᱾ ᱚᱠᱚᱭ ᱟᱹᱭᱩᱨ ᱟᱠᱟᱫ ᱠᱚᱣᱟᱭ? ᱛᱟᱦᱚᱞᱮ ᱱᱚᱰᱮ ᱠᱷᱚᱱ ᱯᱨᱚᱢᱟᱱᱚᱜᱼᱟ ᱡᱮ ᱫᱷᱚᱨᱚᱢ ᱜᱮ ᱢᱤᱫᱴᱟᱝ ᱱᱚᱝᱠᱟᱱ ᱢᱤᱫᱴᱟᱝ ᱰᱟᱦᱟᱨ ᱠᱟᱱᱟ, ᱡᱟᱦᱟᱸ ᱰᱟᱦᱟᱨ ᱛᱮᱫᱚ ᱦᱚᱲ ᱩᱭᱫᱟᱣᱩᱴ ᱠᱚᱥᱪᱮᱱ ᱛᱮ ᱟᱢ ᱥᱚᱸᱜᱮ ᱠᱚ ᱛᱟᱲᱟᱢᱟ᱾ ᱦᱮᱸ, ᱢᱤᱫᱴᱟᱝ ᱵᱟᱨᱭᱟ ᱫᱚᱠᱚ ᱛᱟᱦᱮᱱ ᱜᱮᱭᱟ, ᱠᱟᱨᱚᱱ ᱢᱤᱫᱴᱟᱝ ᱟᱯᱟᱛ ᱨᱮᱱ ᱡᱷᱚᱛᱚ ᱦᱚᱯᱚᱱ ᱫᱚ ᱢᱤᱫ ᱰᱟᱦᱟᱨ ᱛᱮ ᱵᱟᱠᱚ ᱛᱟᱲᱟᱢᱟ᱾ ᱪᱮᱫ ᱞᱮᱠᱟ ᱢᱤᱫᱴᱟᱝ ᱛᱤ ᱨᱮᱭᱟᱜ ᱢᱚᱬᱮ ᱜᱚᱴᱟᱝ ᱠᱟᱹᱴᱩᱵ ᱫᱚ ᱵᱟᱝ ᱥᱚᱢᱟᱱᱟ, ᱮᱱᱛᱮ ᱨᱮᱦᱚᱸ ᱢᱤᱫ ᱴᱷᱮᱱ ᱛᱟᱦᱮᱱᱟ᱾ ᱛᱚ ᱚᱱᱟᱜᱮ ᱵᱟᱦᱟ ᱜᱟᱲ ᱠᱷᱚᱱᱟᱜ ᱡᱟᱦᱟᱸ ᱢᱮᱥᱮᱡᱽ ᱪᱟᱞᱟᱜ ᱠᱟᱱᱟ, ᱤᱧ ᱡᱟᱦᱟᱸ ᱠᱚᱧ ᱫᱟᱬᱟ ᱟᱠᱟᱫᱼᱟ, ᱤᱧ ᱡᱟᱦᱟᱸ ᱩᱰᱤᱡ ᱤᱧ ᱫᱟᱬᱟ ᱟᱠᱟᱫᱼᱟ, ᱱᱤᱛ ᱚᱠᱛᱚ ᱢᱟᱱᱮ ᱠᱷᱚᱵᱚᱨᱤᱭᱟᱹ ᱯᱮ ᱢᱤᱛᱟᱹᱧ, ᱥᱚᱢᱟᱞᱳᱪᱚᱠ ᱯᱮ ᱢᱤᱛᱟᱹᱧ, ᱡᱟᱦᱟᱸ ᱜᱮᱯᱮ ᱢᱤᱛᱟᱹᱧ, ᱞᱟᱡ ᱡᱟᱞᱟ ᱡᱤᱣᱤ ᱡᱟᱞᱟᱛᱮ ᱯᱨᱟᱭ ᱵᱷᱟᱨᱚᱛ ᱨᱮᱱᱟᱜ ᱛᱟᱨᱟ ᱚᱝᱥᱚ, ᱱᱚᱨᱛᱷ ᱤᱥᱴ ᱫᱚ ᱜᱚᱴᱟ ᱜᱤᱧ ᱠᱚᱵᱷᱟᱨ ᱟᱠᱟᱫᱟ, ᱪᱟᱦᱟ ᱵᱟᱜᱟᱱ, ᱵᱟᱦᱟ ᱵᱟᱜᱟᱱ, ᱟᱯ ᱴᱩ ᱛᱤᱵᱵᱚᱛ, ᱢᱟᱭᱟᱱᱢᱟᱨ, ᱵᱟᱝᱞᱟᱫᱮᱥ ᱵᱚᱰᱟᱨ ᱫᱷᱟᱨᱮ ᱛᱮ, ᱱᱮᱯᱟᱞ ᱠᱚᱨᱮ, ᱚᱠᱟ ᱨᱮᱦᱚᱸ ᱵᱮᱜᱚᱨ ᱦᱟᱺᱰᱤ ᱟᱨ ᱯᱟᱹᱣᱨᱟᱹ ᱟᱛᱮᱫ ᱥᱟᱱᱛᱟᱲ ᱵᱟᱹᱱᱩᱜ ᱠᱚᱣᱟ᱾ ᱚᱠᱟ ᱨᱮᱦᱚᱸ ᱦᱟᱺᱰᱤ ᱯᱟᱹᱣᱨᱟᱹ ᱪᱷᱟᱲᱟ ᱫᱮᱵᱟ ᱥᱮᱵᱟ ᱵᱟᱹᱧ ᱧᱮᱞ ᱟᱠᱟᱫ ᱠᱚᱣᱟ᱾ ᱠᱷᱟᱹᱞᱤ ᱵᱟᱨᱭᱟ ᱡᱟᱭᱜᱟ ᱨᱮ ᱛᱮᱦᱮᱧ ᱧᱮᱞ ᱠᱮᱫᱟ, ᱢᱤᱫ ᱟᱥᱟᱢ ᱨᱤᱧ ᱧᱮᱞ ᱞᱮᱫᱟ, ᱟᱨ ᱛᱮᱦᱮᱧ ᱟᱵᱚ ᱯᱚᱪᱷᱤᱢ ᱵᱟᱝᱞᱟ ᱯᱚᱱᱚᱛ ᱨᱮᱭᱟᱜ ᱯᱚᱪᱷᱤᱢ ᱢᱮᱫᱽᱱᱤᱯᱩᱨ ᱨᱮ ᱢᱟᱱᱚᱛᱟᱱ ᱢᱟᱨᱟᱝ ᱱᱟᱭᱠᱮ ᱠᱟᱹᱱᱟᱹᱭ ᱠᱤᱥᱠᱩ ᱜᱚᱢᱠᱮᱭᱟᱜ ᱟᱹᱭᱩᱨ ᱥᱚᱛᱚᱜ ᱛᱮ ᱱᱚᱰᱮᱱ ᱡᱟᱦᱟᱸᱭ ᱡᱚᱯᱲᱟᱣ ᱠᱚ ᱢᱮᱱᱟᱜ ᱠᱚᱣᱟ, ᱵᱤᱥᱮᱥ ᱠᱟᱭᱛᱮ ᱟᱭᱳ ᱛᱟᱠᱚ ᱠᱚ, ᱤᱧᱟᱹᱜ ᱡᱤᱭᱚᱱ ᱨᱮᱱᱟᱜ ᱱᱚᱣᱟ ᱫᱚ ᱢᱤᱫᱴᱟᱝ ᱱᱟᱣᱟ ᱚᱫᱽᱫᱷᱟᱭ ᱠᱟᱱᱟ᱾ ᱱᱚᱣᱟ ᱤᱫᱤ ᱠᱟᱛᱮᱫ ᱛᱤᱱᱟᱹᱜ ᱤᱧ ᱞᱟᱹᱭᱟ, ᱩᱱᱟᱹᱜ ᱜᱮ ᱠᱚᱢ ᱦᱩᱭᱩᱜᱼᱟ᱾ ᱠᱟᱨᱚᱱ ᱦᱟᱺᱰᱤ ᱟᱨ ᱯᱟᱹᱣᱨᱟᱹ ᱨᱮᱱᱟᱜ ᱡᱟᱦᱟᱸ ᱮᱱᱮᱢ ᱠᱟᱱᱟ ᱟᱵᱚᱱᱟᱜ ᱥᱟᱶᱛᱟ ᱥᱚᱢᱟᱡᱽ ᱨᱮ, ᱱᱤᱛᱚᱜ ᱡᱟᱦᱟᱸ ᱛᱮᱜᱮ ᱞᱟᱝ ᱪᱟᱞᱟᱜ ᱠᱟᱱᱟ ᱦᱚᱨ ᱵᱤᱨ ᱫᱷᱟᱨᱮ ᱫᱷᱟᱨᱮ ᱛᱮ, ᱟᱵᱚᱨᱮᱱ ᱟᱭᱳ ᱠᱚᱜᱮ ᱞᱩᱜᱽᱲᱤ ᱞᱟᱯᱚᱜ ᱴᱷᱤᱠᱚᱞ ᱵᱟᱹᱱᱩᱜᱼᱟ, ᱩᱸᱜᱩᱫ ᱠᱟᱛᱮ ᱫᱤᱠᱩ ᱠᱚ ᱫᱩᱲᱩᱵ ᱟᱠᱟᱱᱟ, ᱩᱱᱠᱩ ᱥᱟᱢᱟᱝ ᱨᱮ ᱦᱟᱺᱰᱤ ᱪᱟᱞᱟ ᱠᱟᱛᱮ ᱮᱢ ᱮᱫᱟᱭ᱾ ᱚᱱᱟᱛᱮ ᱤᱧ ᱢᱤᱫᱴᱟᱝ ᱠᱟᱛᱷᱟᱧ ᱞᱟᱹᱭ ᱞᱮᱫᱟ ᱢᱤᱫᱴᱟᱝ ᱵᱷᱤᱰᱤᱭᱳ ᱨᱮ, ᱫᱷᱚᱨᱚᱢ ᱨᱮᱭᱟᱜ ᱦᱟᱺᱰᱤ, ᱫᱷᱚᱨᱚᱢ ᱨᱮᱭᱟᱜ ᱦᱟᱺᱰᱤ, ᱮᱨᱟ ᱛᱟᱢᱮ ᱫᱚᱠᱟᱱ, ᱥᱤᱭᱟᱹ ᱡᱟᱹᱨᱤ ᱯᱟᱨᱜᱟᱱᱟ, ᱥᱟᱶᱛᱟᱢ ᱥᱩᱥᱟᱹᱨ ᱠᱟᱱ᱾ ᱟᱸᱡᱚᱢ ᱥᱟᱸᱜᱮᱭᱮᱫᱼᱟ ᱵᱚᱱ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ᱾ ᱛᱚ ᱜᱚᱢᱠᱮ ᱦᱟᱸᱜ ᱠᱟᱛᱷᱟ ᱞᱟᱝ ᱢᱩᱪᱟᱹᱫ ᱤᱫᱤᱭᱟ᱾ ᱢᱩᱪᱟᱹᱫ ᱨᱮ ᱱᱚᱣᱟ ᱠᱟᱛᱷᱟ ᱢᱮᱢᱮᱱ ᱥᱟᱱᱟᱧ ᱠᱟᱱᱟ, ᱠᱟᱨᱚᱱ ᱢᱮᱱᱛᱤᱧ ᱵᱟᱫᱽᱫᱷᱚᱜ ᱠᱟᱱᱟ, ᱠᱟᱨᱚᱱ ᱱᱚᱣᱟ ᱵᱟᱦᱟ ᱜᱟᱲ ᱫᱚ ᱛᱚᱯᱟ ᱞᱮᱱᱟ ᱥᱮ ᱫᱟᱯᱟᱞ ᱞᱮᱱᱟ ᱥᱮ ᱯᱚᱴᱚᱢ ᱞᱮᱱᱟ, ᱢᱮᱱᱠᱷᱟᱱ ᱯᱷᱟᱥᱴ ᱴᱟᱭᱤᱢ ᱱᱚᱣᱟᱭ ᱢᱟᱜ ᱛᱩᱫ ᱟᱠᱟᱫᱼᱟ ᱥᱟᱶᱛᱟ ᱮᱵᱷᱮᱱ ᱤᱭᱩᱴᱩᱵᱽ ᱪᱮᱱᱮᱞ᱾ ᱛᱚ ᱡᱟᱣ ᱥᱮᱨᱢᱟ ᱞᱮᱠᱟᱜᱮ ᱥᱮᱫᱟᱭ ᱠᱷᱚᱱ ᱢᱮᱱᱟᱭ ᱜᱮᱭᱟ, ᱱᱤᱛᱚᱜ ᱦᱚᱸ ᱫᱷᱟᱹᱵᱤᱡ ᱦᱚᱸ ᱢᱮᱱᱟᱭ ᱜᱮᱭᱟ᱾ ᱱᱤᱛᱚᱜ ᱴᱤᱵᱷᱤ ᱫᱤᱥᱚᱢᱟᱜ ᱥᱴᱮᱴᱢᱮᱱᱴ ᱦᱚᱸ ᱱᱤᱛᱚᱜ ᱥᱟᱶᱛᱟ ᱮᱵᱷᱮᱱ ᱦᱟᱛᱟᱣᱮᱫᱼᱟ᱾ ᱢᱮᱱᱠᱷᱟᱱ ᱥᱟᱶᱛᱟ ᱮᱵᱷᱮᱱ ᱪᱮᱛᱟᱱ ᱨᱮᱦᱚᱸ ᱱᱚᱝᱠᱟᱱᱟᱜ ᱠᱟᱣᱩᱱᱴᱟᱨ ᱦᱤᱡᱩᱜ ᱠᱟᱱ ᱜᱮᱭᱟ᱾ ᱟᱫᱚ ᱠᱟᱹᱴᱤᱡ ᱢᱮᱱᱛᱤᱧ ᱵᱟᱫᱽᱫᱷᱚᱜ ᱠᱟᱱᱟ ᱡᱮ ᱵᱟᱝᱢᱟ ᱤᱧ ᱫᱚ ᱦᱟᱸᱜ ᱵᱟᱦᱟ ᱜᱟᱲ ᱯᱟᱥᱴᱟ ᱥᱮᱱ ᱠᱷᱚᱱ ᱵᱚᱱᱰ ᱨᱤᱧ ᱥᱳᱭ ᱟᱠᱟᱫᱼᱟ ᱢᱮᱱᱛᱮ᱾ ᱯᱟᱞᱮᱱ ᱟᱢ ᱦᱚᱸ ᱵᱚᱱᱰ ᱨᱮᱢ ᱥᱳᱭ ᱟᱠᱟᱫ ᱛᱮ ᱱᱚᱝᱠᱟ ᱥᱤᱵᱤᱞ ᱥᱤᱵᱤᱞ ᱨᱚᱲ ᱩᱰᱩᱠᱚᱜ ᱠᱟᱱ ᱛᱟᱢᱟ᱾ ᱪᱮᱫ ᱮᱢ ᱞᱟᱹᱭᱟ ᱜᱚᱢᱠᱮ? ᱟᱹᱰᱤ, ᱢᱟᱱᱮ, ᱱᱚᱣᱟ ᱫᱚ ᱞᱟᱸᱫᱟ ᱨᱮᱱᱟᱜ ᱦᱚᱸ ᱠᱩᱠᱞᱤ ᱠᱟᱱᱟ, ᱟᱨ ᱵᱟᱠᱷᱟᱱ ᱫᱚ ᱟᱹᱰᱤ ᱨᱟᱹᱥᱠᱟᱹ ᱨᱮᱱᱟᱜ ᱦᱚᱸ ᱠᱩᱠᱞᱤ ᱠᱟᱱᱟ᱾ ᱨᱟᱢᱞᱟᱞ ᱵᱟᱹᱵᱩ ᱢᱮᱱᱫᱚ ᱥᱟᱶᱛᱟ ᱮᱵᱷᱮᱱ ᱨᱤᱱᱤᱡ, ᱱᱩᱭᱮ ᱛᱟᱦᱮᱱᱟ ᱯᱨᱟᱭ ᱱᱚᱰᱮ ᱠᱷᱚᱱᱟᱜ 100 ᱚᱨ 150 ᱠᱤᱞᱳᱢᱤᱴᱟᱨ ᱥᱟᱦᱟᱨᱮ᱾ ᱤᱧᱤᱧ ᱛᱟᱦᱮᱱᱟ ᱱᱚᱰᱮ ᱠᱷᱚᱱᱟᱜ 1000 ᱠᱤᱞᱳᱢᱤᱴᱟᱨ ᱥᱟᱦᱟᱨᱮ᱾ ᱱᱚᱰᱮᱱᱤᱡ ᱡᱟᱦᱟᱸᱭ ᱟᱹᱜᱩᱣᱟᱹᱱ ᱠᱟᱱᱟᱭ, ᱢᱟᱱᱚᱛᱟᱱ ᱢᱟᱨᱟᱝ ᱱᱟᱭᱠᱮ ᱜᱚᱢᱠᱮ, ᱱᱩᱭ ᱛᱩᱞᱩᱡ ᱠᱩᱠᱢᱩ ᱛᱮᱦᱚᱸ ᱛᱤᱥ ᱦᱚᱸ ᱵᱟᱝ ᱧᱟᱯᱟᱢ ᱟᱠᱟᱱᱟ᱾ ᱢᱮᱱᱠᱷᱟᱱ ᱟᱢᱟᱜ ᱪᱮᱱᱮᱞ ᱨᱮᱱᱟᱜ ᱫᱚᱣᱞᱚᱛ ᱛᱮ ᱱᱩᱭ ᱫᱤᱥᱚᱢ ᱦᱚᱲ ᱥᱟᱢᱟᱝ ᱨᱮ ᱯᱟᱥᱱᱟᱣ ᱟᱠᱟᱱᱟᱭ᱾ ᱮᱵᱚᱝ ᱱᱩᱭᱟᱜ ᱡᱟᱦᱟᱸ ᱵᱟᱹᱲᱤᱡ ᱢᱮᱱᱛᱮ ᱫᱚ ᱯᱟᱸᱡᱟ ᱨᱮᱫᱚ ᱴᱤᱵᱷᱤ ᱫᱤᱥᱚᱢ ᱦᱚᱸ ᱢᱮᱱᱟᱭ ᱜᱮᱭᱟ, ᱛᱩᱱᱠᱷᱤ ᱛᱚᱞᱟᱥᱮᱫ ᱜᱮᱭᱟᱭ᱾ ᱱᱤᱛ ᱦᱟᱹᱵᱤᱡ ᱛᱮ ᱟᱹᱣᱨᱤ ᱛᱮᱵᱟᱜᱚᱜᱼᱟ, ᱵᱟᱠᱷᱟᱱ ᱫᱚ ᱴᱤᱵᱷᱤ ᱫᱤᱥᱚᱢ ᱦᱚᱸ ᱠᱚᱢ ᱥᱮ ᱠᱚᱢ ᱢᱤᱫᱴᱟᱝ ᱥᱚᱨᱴ ᱯᱨᱚᱛᱤᱵᱮᱫᱚᱱ ᱫᱚᱭ ᱟᱹᱜᱩ ᱠᱮᱜᱮᱭᱟ᱾ ᱟᱨ ᱴᱤᱵᱷᱤ ᱫᱤᱥᱚᱢ ᱱᱚᱝᱠᱟᱱ ᱪᱮᱱᱮᱞ ᱠᱟᱱᱟᱭ ᱡᱮ ᱡᱟᱦᱟᱸᱭ ᱤᱪᱪᱷᱟᱹ ᱠᱟᱛᱮ ᱨᱚᱲ ᱢᱟᱸᱜᱟᱞ ᱨᱮᱱᱟᱜ ᱱᱟᱥᱮ ᱦᱚᱸ ᱵᱟᱭ ᱩᱭᱦᱟᱹᱨ ᱪᱤᱱᱛᱟᱹ ᱵᱷᱟᱵᱽᱱᱟᱭ ᱜᱮᱭᱟ, ᱠᱟᱨᱚᱱ ᱱᱩᱭᱟᱜ ᱩᱢᱮᱨ ᱫᱚ ᱩᱱᱟᱹᱜ ᱫᱚ ᱵᱟᱝ ᱦᱟᱹᱞᱤᱭᱟ᱾ ᱱᱚᱰᱮ ᱡᱟᱦᱟᱸ ᱟᱢᱟᱜ ᱛᱟᱞᱟᱛᱮ ᱫᱤᱥᱚᱢ ᱦᱚᱲ ᱠᱚ ᱧᱮᱞ ᱮᱫᱟ, ᱟᱢ ᱡᱟᱦᱟᱸᱭ ᱢᱤᱫᱴᱟᱝ ᱯᱩᱨᱩᱫᱷᱩᱞ ᱞᱮᱠᱟᱱ ᱦᱚᱲ ᱡᱟᱦᱟᱸ ᱯᱷᱳᱱ ᱛᱮ ᱟᱢᱮ ᱢᱮᱛᱟᱢ ᱠᱟᱱ ᱛᱟᱦᱮᱸᱫ, ᱚᱱᱟ ᱫᱚ ᱤᱧ ᱦᱚᱸᱧ ᱟᱸᱡᱚᱢ ᱞᱟᱜᱼᱟ ᱡᱮ, "ᱨᱟᱢᱞᱟᱞ ᱵᱟᱹᱵᱩ, ᱚᱸᱰᱮ ᱥᱟᱶ ᱫᱚᱢ ᱠᱚᱱᱴᱨᱟᱠᱴ ᱠᱟᱫᱟ ᱪᱮᱛᱟ?" ᱱᱚᱜᱼᱚ ᱱᱚᱝᱠᱟᱱ ᱢᱤᱫᱴᱟᱝ ᱠᱟᱛᱷᱟ᱾ ᱩᱱᱨᱮ ᱟᱢᱮᱢ ᱢᱮᱱ ᱞᱟᱜᱼᱟ, "ᱛᱟᱦᱚᱞᱮ ᱠᱤ ᱜᱩᱨᱩ ᱜᱚᱢᱠᱮ ᱦᱚᱸ ᱯᱚᱪᱷᱤᱢ ᱵᱟᱝᱞᱟ ᱯᱚᱱᱚᱛ ᱥᱟᱶ ᱠᱚᱱᱴᱨᱟᱠᱴ ᱞᱟᱜᱼᱟ?" ᱜᱚᱢᱠᱮ ᱠᱚ, ᱟᱨᱦᱚᱸ ᱡᱚᱦᱟᱨ ᱠᱟᱛᱮᱧ ᱢᱮᱛᱟ ᱯᱮᱭᱟ, ᱟᱯᱮ ᱫᱚ ᱟᱹᱰᱤ ᱯᱮ ᱥᱤᱱᱤᱭᱟᱨᱟ, ᱯᱟᱞᱮ ᱤᱧ ᱠᱷᱚᱱ ᱦᱚᱸᱯᱮ ᱥᱤᱱᱤᱭᱟᱨᱟ᱾ ᱡᱟᱦᱟᱸᱭ ᱡᱩᱢᱤᱫ ᱠᱟᱛᱮ ᱟᱞᱮ ᱞᱮᱠᱟᱱ ᱪᱮᱱᱮᱞ ᱠᱚ ᱟᱯᱮ ᱢᱤᱫ ᱫᱷᱟᱣ ᱛᱮ ᱟᱹᱰᱤ ᱦᱚᱲ ᱛᱮ ᱦᱟᱱᱟ ᱱᱟᱣᱟ ᱠᱟᱛᱷᱟ ᱢᱮᱱ ᱠᱟᱛᱮ ᱱᱩᱠᱩᱣᱟᱜ ᱢᱚᱱᱳᱵᱚᱞ ᱥᱮ ᱱᱩᱠᱩ ᱫᱷᱚᱢᱠᱤ ᱮᱢ ᱠᱟᱛᱮ ᱪᱮᱫ ᱵᱟᱨᱛᱟ ᱮᱢ ᱥᱟᱱᱟᱭᱮᱫ ᱯᱮᱭᱟ ᱥᱟᱶᱛᱟ ᱥᱚᱢᱟᱡᱽ ᱨᱮ? ᱪᱮᱫ ᱱᱩᱠᱩ ᱠᱚ ᱛᱷᱤᱨᱚᱜᱼᱟ? ᱢᱤᱫᱴᱟᱝ ᱤᱧ ᱩᱭᱦᱟᱹᱨ ᱟᱯᱮ ᱜᱮ ᱢᱤᱫᱴᱟᱝ ᱠᱟᱛᱷᱟ, ᱮᱸᱰᱮᱠᱷᱟᱱ ᱯᱮ ᱵᱩᱡᱷᱟᱹᱣ ᱧᱚᱜᱟ᱾ ᱛᱮᱦᱮᱧ ᱠᱷᱚᱱᱟᱜ ᱥᱟᱭ ᱥᱟᱭ ᱥᱮᱨᱢᱟ ᱢᱟᱲᱟᱝ ᱨᱮ ᱡᱟᱦᱟᱸᱭ ᱫᱚ ᱡᱮᱣᱮᱫ ᱮ ᱛᱟᱦᱮᱸ ᱠᱟᱱ ᱜᱮᱭᱟ, ᱵᱤᱫᱽᱫᱟᱥᱟᱜᱚᱨ ᱜᱚᱢᱠᱮ, ᱩᱱᱤᱜᱮ ᱯᱳᱭᱞᱳ ᱥᱟᱱᱛᱟᱲ ᱥᱟᱶᱛᱟ ᱨᱮᱱᱟᱜ ᱟᱹᱨᱤᱪᱟᱹᱞᱤ ᱧᱮᱞ ᱠᱟᱛᱮ ᱢᱳᱴᱤᱵᱷᱮᱴ ᱞᱮᱱᱟᱭ, ᱢᱮᱱᱫᱚ ᱞᱟᱹᱜᱩ ᱞᱮᱫᱟᱭ, ᱡᱟᱦᱟᱸ ᱫᱚᱧ ᱢᱮᱱᱮᱫᱼᱟ ᱵᱤᱫᱷᱚᱵᱟ ᱵᱤᱵᱟᱦᱚ ᱟᱭᱤᱱ᱾ ᱵᱤᱫᱷᱚᱵᱟ ᱵᱤᱵᱟᱦᱚ ᱟᱭᱤᱱ ᱩᱱᱤ ᱡᱚᱠᱷᱚᱱ ᱟᱠᱚ ᱥᱟᱶᱛᱟ ᱥᱚᱢᱟᱡᱽ ᱨᱮ ᱤᱫᱤ ᱞᱮᱫᱟᱭ, ᱞᱟᱠᱷ ᱞᱟᱠᱷ ᱦᱚᱲ ᱠᱚ ᱞᱟᱜᱟᱭᱮ ᱠᱟᱱ ᱛᱟᱦᱮᱸᱫ, ᱮᱵᱚᱝ ᱠᱚ ᱢᱮᱱ ᱞᱮᱫᱟ, "ᱟᱢ ᱫᱚ ᱱᱚᱣᱟ ᱫᱚ ᱥᱚᱢᱟᱡᱽ ᱵᱤᱨᱳᱫᱷᱤ, ᱥᱟᱶᱛᱟ ᱵᱤᱨᱳᱫᱷᱤ, ᱱᱚᱣᱟ ᱫᱚ ᱡᱟᱹᱛᱤ ᱵᱤᱨᱳᱫᱷᱤ ᱠᱟᱹᱢᱤ ᱠᱟᱱ ᱛᱟᱢᱟ᱾" ᱚᱱᱟᱨᱮ ᱢᱤᱫᱴᱟᱝ ᱫᱩᱯᱲᱩᱵ ᱠᱚ ᱦᱚᱦᱚ ᱞᱮᱫᱟ, ᱵᱷᱳᱴᱟᱵᱷᱩᱴᱤ ᱦᱩᱭ ᱞᱮᱱᱟ᱾ ᱵᱤᱫᱷᱚᱵᱟ ᱟᱭᱤᱱ ᱯᱚᱠᱠᱷᱚ ᱨᱮ ᱡᱟᱦᱟᱸᱭ ᱵᱷᱳᱴ ᱠᱚ ᱮᱢ ᱞᱮᱫᱟ, 934ᱴᱤ ᱜᱟᱱ, ᱟᱨ ᱵᱤᱫᱷᱚᱵᱟ ᱵᱤᱵᱟᱦᱚ ᱟᱭᱤᱱ ᱟᱞᱚ ᱪᱟᱹᱞᱩᱜ ᱢᱟ, ᱱᱚᱣᱟ ᱨᱮ ᱵᱷᱳᱴ ᱠᱚ ᱮᱢ ᱞᱮᱫᱟ 36,000᱾ 934ᱴᱤ ᱚᱠᱟᱨᱮ ᱟᱨ 36,000 ᱚᱠᱟᱨᱮ? ᱠᱤᱱᱛᱩ ᱫᱷᱚᱨᱚᱢ ᱞᱟᱹᱲᱦᱟᱹᱭ ᱨᱮᱫᱚ 934ᱴᱤ ᱜᱮ ᱡᱤᱛᱠᱟᱹᱨ ᱞᱮᱱᱟ᱾ ᱛᱮᱦᱮᱧ ᱱᱩᱠᱩ ᱡᱟᱹᱛᱤ ᱡᱟᱦᱟᱸᱭ ᱱᱩᱭ ᱵᱤᱫᱽᱫᱟᱥᱟᱜᱚᱨᱟᱜ ᱢᱩᱴᱷᱟᱹᱱ ᱵᱟᱦᱟ ᱢᱟᱞᱟ ᱛᱮᱠᱚ ᱟᱨᱟᱣᱟᱜ ᱠᱟᱱᱟ, ᱥᱟᱨᱟᱫᱤᱱ ᱠᱚ ᱩᱭᱦᱟᱹᱨᱮ ᱠᱟᱱᱟ, ᱥᱟᱨᱟᱫᱤᱱ ᱠᱚ ᱫᱷᱩᱬᱟᱹ ᱫᱷᱩᱯᱟᱭ ᱠᱟᱱᱟ᱾ ᱟᱨ ᱟᱨᱦᱚᱸᱧ ᱞᱟᱹᱭ ᱛᱚᱨᱟᱭᱟ, ᱛᱮᱦᱮᱧ ᱠᱷᱚᱱᱟᱜ ᱯᱨᱟᱭ 450 ᱥᱟᱞ ᱢᱟᱲᱟᱝ ᱨᱮ ᱡᱟᱦᱟᱸᱭ ᱫᱚ ᱵᱤᱜᱽᱜᱟᱱᱤ ᱜᱮᱞᱤᱞᱤᱭᱳ, ᱱᱩᱭ ᱦᱚᱸ ᱢᱤᱫ ᱫᱤᱱᱮ ᱞᱟᱹᱭ ᱞᱮᱫᱟ ᱡᱮ ᱱᱚᱣᱟ ᱫᱷᱩᱲᱤ ᱫᱷᱟᱹᱨᱛᱤ ᱫᱚ ᱟᱹᱪᱩᱨᱚᱜ ᱠᱟᱱᱟ ᱟᱨ ᱥᱤᱧ ᱪᱟᱸᱫᱳ ᱫᱚᱭ ᱛᱷᱤᱨ ᱟᱠᱟᱱᱟ᱾ ᱵᱷᱮᱴᱤᱠᱟᱱ ᱥᱤᱴᱤ ᱨᱮᱱ ᱡᱟᱦᱟᱸᱭ ᱯᱳᱯ ᱠᱚ ᱛᱟᱦᱮᱸ ᱠᱟᱱᱟ, ᱡᱟᱦᱟᱸᱭ ᱫᱚ ᱠᱷᱨᱤᱥᱴᱟᱱ ᱫᱷᱚᱨᱢᱟᱵᱚᱞᱚᱢᱵᱤ ᱨᱮ, ᱱᱩᱠᱩ ᱠᱚ ᱢᱮᱱ ᱞᱮᱫᱟ ᱡᱮ ᱱᱚᱣᱟ ᱫᱚ ᱵᱟᱹᱲᱤᱡ ᱮᱢ ᱨᱚᱲ ᱠᱟᱫᱟ᱾ ᱱᱩᱠᱩ ᱢᱮᱛᱟᱫᱮ ᱛᱟᱦᱮᱸᱫ, "ᱟᱢ ᱫᱷᱚᱨᱚᱢ ᱜᱨᱚᱱᱛᱷᱚ ᱨᱮᱱᱟᱜ ᱵᱟᱹᱲᱤᱡ ᱮᱢ ᱨᱚᱲ ᱠᱟᱫᱟ, ᱫᱷᱚᱨᱢᱚ ᱜᱨᱚᱱᱛᱷᱚ ᱨᱮ ᱱᱚᱣᱟ ᱚᱞ ᱵᱟᱹᱱᱩᱜᱼᱟ ᱡᱮ ᱥᱩᱨᱡᱚ ᱥᱛᱷᱤᱨ ᱟᱨ ᱯᱨᱤᱛᱷᱤᱵᱤ ᱜᱷᱩᱨᱪᱷᱮ᱾" ᱚᱱᱟ ᱠᱷᱟᱹᱛᱤᱨ ᱠᱚ ᱱᱚᱡᱚᱨ ᱵᱚᱱᱫᱤ ᱞᱮᱫᱮᱭᱟ, ᱚᱱᱟ ᱠᱷᱟᱹᱛᱤᱨ ᱩᱱᱤ ᱠᱚ ᱮᱥᱮᱫ ᱫᱚᱦᱚ ᱞᱮᱫᱮᱭᱟ᱾ ᱟᱨ ᱠᱚ ᱢᱮᱛᱟᱫᱮ ᱛᱟᱦᱮᱸᱫ, "ᱩᱱ ᱜᱮᱞᱮ ᱟᱲᱟᱜ ᱢᱮᱭᱟ ᱡᱮ ᱟᱢ ᱡᱩᱫᱤᱢ ᱞᱟᱹᱭᱟ ᱡᱮ ᱟᱞᱮ ᱡᱟᱦᱟᱸ ᱫᱷᱚᱨᱢᱚ ᱜᱩᱨᱩ ᱠᱚ ᱥᱮ ᱟᱞᱮ ᱡᱟᱦᱟᱸ ᱥᱟᱶᱛᱟ ᱥᱚᱢᱟᱡᱽ ᱨᱮᱱ ᱟᱹᱜᱩᱣᱟᱹᱱ ᱠᱚ ᱡᱟᱦᱟᱸ ᱞᱮ ᱞᱟᱹᱭ ᱠᱟᱫᱟ, ᱚᱱᱟ ᱜᱮ ᱥᱟᱹᱨᱤᱭᱟ᱾ ᱵᱷᱮᱴᱤᱠᱟᱱ ᱥᱤᱴᱤ ᱨᱮᱱᱟᱜ ᱡᱟᱦᱟᱸ ᱴᱟᱣᱟᱨ, ᱡᱟᱦᱟᱸ ᱨᱮ ᱟᱹᱰᱤ ᱪᱮᱛᱟᱱ ᱥᱟᱺᱜᱤᱧ ᱠᱷᱚᱱ ᱦᱚᱲ ᱠᱚ ᱧᱮᱞᱚᱜᱼᱟ, ᱚᱸᱰᱮ ᱠᱚ ᱫᱮᱡ ᱞᱮᱫᱮᱭᱟ ᱩᱱᱤ᱾ ᱟᱨ ᱚᱸᱰᱮ ᱠᱷᱚᱱ ᱠᱚ ᱜᱟᱨᱡᱟᱣ ᱟᱛᱮ ᱠᱚ ᱞᱟᱹᱭ ᱦᱚᱪᱚ ᱞᱮᱫᱮᱭᱟ, "ᱞᱟᱹᱭ ᱢᱮ ᱜᱮᱞᱤᱞᱤᱭᱳ, ᱟᱞᱮ ᱡᱟᱦᱟᱸ ᱫᱷᱚᱨᱢᱚ ᱜᱨᱚᱱᱛᱷᱚ, ᱟᱞᱮ ᱡᱟᱦᱟᱸ ᱨᱟᱹᱭ ᱨᱤᱛ ᱞᱮ ᱞᱟᱹᱭᱫᱟ, ᱚᱱᱟ ᱜᱮ ᱥᱟᱹᱨᱤᱭᱟ, ᱟᱢ ᱮᱲᱮᱢ ᱞᱟᱹᱭ ᱠᱟᱫᱟ᱾" ᱜᱮᱞᱤᱞᱤᱭᱳᱭ ᱞᱟᱹᱭ ᱞᱮᱫᱟ ᱡᱮ ᱱᱩᱠᱩ ᱡᱟᱦᱟᱸ ᱠᱚ ᱞᱟᱹᱭᱫᱟ ᱚᱱᱟ, ᱠᱤᱱᱛᱩ ᱢᱚᱱᱮ ᱵᱷᱤᱛᱨᱤ ᱵᱷᱤᱛᱨᱤ ᱛᱮ ᱞᱟᱹᱭ ᱞᱮᱫᱟᱭ, "ᱤᱧᱤᱧ ᱞᱟᱹᱭ ᱨᱮᱦᱚᱸ ᱫᱷᱟᱹᱨᱛᱤ ᱫᱚ ᱟᱹᱪᱩᱨᱚᱜᱼᱟ ᱟᱨ ᱪᱟᱸᱫᱚ ᱫᱚ ᱴᱷᱤᱠ ᱜᱮ ᱛᱟᱦᱮᱱᱟ᱾" ᱨᱟᱢᱞᱟᱞ ᱵᱟᱹᱵᱩ, ᱟᱢ ᱡᱟᱦᱟᱸ ᱛᱤᱱᱟᱹᱜ ᱠᱚ ᱨᱚᱲ ᱢᱟᱜᱟᱞᱮᱫ ᱢᱮ ᱨᱮᱦᱚᱸ, ᱟᱹᱰᱤ ᱦᱚᱲ ᱦᱟᱹᱱᱠᱩ ᱱᱟᱹᱠᱩ ᱟᱛᱮ ᱠᱚ ᱨᱚᱲ ᱢᱟᱜᱟᱞᱮᱫ ᱢᱮ ᱨᱮᱦᱚᱸ, ᱟᱢ ᱡᱩᱫᱤ ᱴᱷᱤᱠᱮᱢ ᱠᱟᱹᱢᱤ ᱠᱟᱱᱟ, ᱛᱮᱦᱮᱧ ᱵᱟᱝ ᱜᱟᱯᱟ ᱨᱮᱦᱚᱸ ᱥᱟᱶᱛᱟ ᱥᱚᱢᱟᱡᱽ ᱨᱮᱱ ᱦᱚᱲ ᱟᱢ ᱫᱚ ᱢᱟᱨᱠᱷᱩ ᱪᱟᱣᱞᱮ ᱠᱷᱚᱱ ᱵᱷᱟᱜᱮ ᱪᱟᱣᱞᱮ ᱠᱚ ᱵᱟᱪᱷᱟᱣ ᱩᱰᱩᱠ ᱢᱮᱜᱮᱭᱟ᱾ ᱱᱚᱣᱟ ᱨᱮᱫᱚ ᱟᱞᱚᱢ ᱵᱚᱛᱚᱨᱚᱜᱼᱟ᱾ ᱥᱟᱶᱛᱮ ᱱᱚᱣᱟᱧ ᱞᱟᱹᱭ ᱛᱚᱨᱟᱭᱟ ᱡᱮ ᱡᱟᱦᱟᱸᱭ ᱠᱚ ᱵᱚᱭᱚᱥ ᱜᱚᱫ ᱟᱠᱟᱱᱟ, ᱦᱟᱲᱟᱢ ᱟᱠᱟᱱᱟ ᱠᱚ, ᱟᱹᱰᱤ ᱫᱤᱱ ᱢᱮᱱᱟᱜ ᱠᱚ ᱠᱷᱟᱹᱛᱤᱨ ᱨᱮ ᱵᱚᱦᱚᱜ ᱯᱟᱺᱰᱩ ᱟᱠᱟᱱ ᱛᱟᱠᱚ ᱠᱷᱟᱱ ᱜᱮ ᱜᱮᱭᱟᱱᱤ ᱠᱚ ᱢᱚᱱᱮᱜ ᱠᱟᱱᱟ᱾ ᱱᱚᱣᱟ ᱫᱚ ᱯᱟᱞᱮ ᱩᱱᱠᱩᱣᱟᱜ ᱩᱭᱦᱟᱹᱨ ᱵᱷᱟᱵᱽᱱᱟ ᱫᱚᱨᱠᱟᱨ ᱠᱟᱱᱟ᱾ ᱡᱩᱜᱽ ᱵᱚᱫᱚᱞ ᱟᱠᱟᱱᱟ, ᱛᱷᱤᱝᱠᱤᱝ ᱵᱚᱫᱚᱞ ᱟᱠᱟᱱᱟ᱾ ᱥᱮᱫᱟᱭ ᱰᱟᱦᱟᱨ ᱨᱮᱫᱚ ᱚᱠᱚᱭ ᱦᱚᱸ ᱵᱟᱹᱱᱩᱜ ᱵᱚᱱᱟ᱾ ᱰᱷᱤᱝᱠᱤ ᱛᱮ ᱚᱠᱚᱭ ᱦᱚᱸ ᱪᱟᱣᱞᱮ ᱵᱟᱠᱚ ᱤᱭᱟᱹᱭ ᱜᱮᱭᱟ, ᱪᱤᱴᱷᱤ ᱚᱠᱚᱭ ᱦᱚᱸ ᱵᱟᱠᱚ ᱚᱞ ᱜᱮᱭᱟ᱾ ᱥᱩᱛᱚᱨᱟᱝ ᱠᱟᱹᱴᱤᱡ ᱪᱟᱞᱟᱝ ᱡᱟᱦᱟᱸᱭ ᱠᱚ ᱠᱟᱹᱢᱤ ᱠᱟᱱ ᱛᱟᱵᱚᱱᱟ, ᱱᱩᱠᱩ ᱠᱚᱫᱚ ᱫᱮᱞᱟ ᱥᱮ ᱜᱚᱲᱚ ᱟᱠᱚ ᱯᱮ᱾ ᱡᱩᱫᱤ ᱥᱟᱶᱛᱟ ᱮᱵᱷᱮᱱᱮ ᱵᱟᱹᱲᱤᱡ ᱮᱫᱟ, ᱯᱷᱳᱱ ᱛᱮᱫᱚ ᱪᱮᱫᱟᱜ ᱫᱷᱩᱢᱠᱤ ᱫᱷᱟᱢᱠᱟ? ᱱᱮᱣᱛᱟᱭᱮ ᱯᱮ, ᱡᱚᱢ ᱧᱩ ᱦᱚᱪᱚᱭᱮ ᱯᱮ᱾ ᱟᱨ ᱢᱤᱫᱴᱟᱝ ᱠᱟᱛᱷᱟ, ᱯᱷᱳᱱ ᱠᱚᱛᱮ ᱫᱚ ᱤᱧᱟᱹᱜ ᱱᱚᱣᱟ ᱫᱚ ᱥᱤᱱᱤᱭᱟᱨ ᱦᱤᱥᱟᱹᱵ ᱛᱤᱧ ᱞᱟᱹᱭᱟ, ᱚᱠᱚᱭ ᱦᱚᱸ ᱮᱱᱴᱟᱨᱴᱮᱱ ᱵᱟᱝ ᱠᱚᱨᱟᱣ ᱫᱚᱨᱠᱟᱨ᱾ ᱠᱟᱨᱚᱱ ᱱᱚᱣᱟ ᱠᱚ ᱠᱟᱛᱷᱟ ᱠᱚ ᱨᱚᱲ ᱞᱟᱹᱜᱤᱫ ᱛᱮᱫᱚ ᱥᱟᱶᱛᱟ ᱥᱚᱢᱟᱡᱽ ᱨᱮ ᱟᱹᱪᱩᱨᱚᱜ ᱫᱚᱨᱠᱟᱨᱟ᱾ ᱠᱚᱢ ᱵᱮᱥᱤ ᱮᱴᱟᱜ ᱥᱟᱶᱛᱟ ᱥᱚᱢᱟᱡᱽ ᱨᱮᱱᱟᱜ ᱵᱳᱭ ᱠᱚᱦᱚᱸ ᱯᱟᱲᱦᱟᱣ ᱫᱚᱨᱠᱟᱨᱟ᱾ ᱚᱸᱰᱮ ᱵᱟᱣᱩᱱᱰᱟᱨᱤ ᱛᱟᱦᱮᱱᱟ, ᱚᱸᱰᱮ ᱚᱞ ᱛᱟᱦᱮᱱᱟ᱾ ᱪᱮᱫᱟᱜ ᱵᱟᱝᱢᱟ ᱥᱮᱪᱮᱫ ᱫᱚ ᱩᱛᱱᱟᱹᱣ ᱟᱠᱟᱱ ᱡᱟᱹᱛ ᱜᱮ ᱯᱳᱭᱞᱳ ᱠᱚ ᱮᱦᱚᱵ ᱟᱠᱟᱫᱟ ᱱᱚᱣᱟ ᱵᱚᱥᱢᱚᱛᱟ ᱨᱮᱫᱚ᱾ ᱚᱱᱟᱛᱮ ᱱᱟᱯᱟᱭ ᱥᱮᱪᱮᱫ ᱨᱮᱫᱚ ᱱᱟᱯᱟᱭ ᱦᱚᱲ ᱥᱟᱝ ᱜᱮ ᱜᱟᱛᱮ ᱜᱮ ᱫᱚᱨᱠᱟᱨᱟ᱾ ᱫᱟᱱᱟᱝ ᱠᱷᱚᱱ ᱚᱠᱚᱭ ᱪᱮᱫ ᱠᱚ ᱫᱷᱚᱢᱠᱟᱣ ᱠᱮᱫ ᱢᱮᱭᱟ, ᱪᱤᱠᱟᱹ ᱠᱮᱫ ᱢᱮᱭᱟ ᱠᱚ, ᱚᱱᱟᱨᱮ ᱢᱚᱱᱮ ᱫᱚ ᱵᱟᱝ ᱵᱟᱹᱲᱤᱡ ᱫᱚᱨᱠᱟᱨ᱾ ᱟᱢ ᱫᱚ ᱫᱤᱥᱚᱢ ᱦᱚᱲ ᱞᱟᱹᱜᱤᱫ ᱮᱢ ᱠᱟᱹᱢᱤ ᱠᱟᱱᱟ, ᱠᱟᱹᱢᱤ ᱟᱠᱟ ᱛᱟᱦᱮᱱ ᱢᱮ, ᱟᱞᱮ ᱛᱚ ᱢᱮᱱᱟᱜ ᱞᱮᱜᱮᱭᱟ᱾ ᱟᱭᱢᱟ ᱥᱟᱨᱦᱟᱣ᱾ ᱛᱚ ᱢᱩᱪᱟᱹᱫ ᱨᱮ ᱢᱤᱫᱴᱮᱱ ᱜᱮ ᱠᱩᱠᱞᱤᱧ ᱫᱚᱦᱚᱭᱟ, ᱵᱟᱦᱟ ᱜᱟᱲ ᱨᱮᱱᱟᱜ ᱡᱟᱦᱟᱸ ᱩᱪᱷᱟᱹᱱ ᱟᱠᱟᱱ ᱠᱟᱛᱷᱟ ᱠᱚ ᱤᱫᱤ ᱠᱟᱛᱮᱫ, ᱢᱮᱱᱮᱫᱼᱟ ᱠᱚ ᱡᱮ ᱵᱟᱝᱢᱟ ᱱᱚᱰᱮ ᱢᱩᱴᱷᱟᱹᱱ ᱵᱚᱸᱜᱟ ᱦᱩᱭᱩᱜ ᱠᱟᱱᱟ, ᱢᱩᱨᱛᱤ ᱯᱩᱡᱟᱹ ᱦᱩᱭᱩᱜ ᱠᱟᱱᱟ, ᱟᱨ ᱵᱟᱝᱢᱟ ᱢᱩᱴᱷᱟᱹᱱ ᱵᱮᱱᱟᱣ ᱠᱟᱛᱮᱫ ᱛᱤ ᱡᱟᱸᱜᱟᱣᱟᱜ ᱥᱮ ᱢᱮᱫ ᱢᱩᱠᱷᱟᱹᱱ ᱟᱛᱮᱫ ᱵᱚᱸᱜᱟ ᱠᱚ ᱢᱮᱱᱟᱜ ᱠᱚᱣᱟ᱾ ᱱᱚᱣᱟ ᱠᱤ ᱥᱟᱹᱨᱤ ᱜᱮᱭᱟ, ᱟᱢᱮᱢ ᱧᱮᱞ ᱠᱮᱜᱼᱟ? ᱟᱹᱰᱤ ᱢᱟᱲᱟᱝ ᱨᱮ ᱢᱤᱫᱴᱟᱝ ᱠᱟᱹᱦᱱᱤᱧ ᱟᱸᱡᱚᱢ ᱞᱮᱫᱟ᱾ ᱢᱤᱫᱴᱟᱝ ᱦᱚᱲ ᱵᱟᱭ ᱧᱮᱧᱮᱞᱟ, ᱟᱨ ᱩᱱᱤ ᱫᱤᱱ ᱜᱮᱠᱚ ᱢᱮᱛᱟᱭᱟ, "ᱦᱟᱹᱛᱤ ᱦᱮᱡ ᱟᱠᱟᱱᱟᱭ, ᱦᱟᱹᱛᱤ ᱦᱮᱡ ᱟᱠᱟᱱᱟᱭ ᱟᱛᱳ ᱛᱮ᱾" ᱟᱫᱚᱭ ᱢᱮᱛᱟᱭ ᱠᱟᱱᱟ, "ᱦᱮᱸᱭᱟ, ᱦᱟᱹᱛᱤ ᱛᱚ ᱫᱤᱱ ᱜᱮ ᱦᱤᱡᱩᱜ ᱠᱟᱱᱟᱭ, ᱢᱤᱫ ᱫᱤᱱ ᱦᱟᱹᱛᱤ ᱧᱮᱞ ᱦᱚᱪᱚᱧ ᱢᱮᱥᱮ᱾" ᱚᱱᱟ ᱟᱛᱳ ᱨᱮ ᱡᱚᱠᱷᱚᱱ ᱱᱚᱣᱟ ᱠᱟᱛᱷᱟ ᱢᱤᱫ ᱦᱚᱲᱮ ᱟᱸᱡᱚᱢ ᱠᱮᱫᱟ, ᱟᱨ ᱢᱤᱫᱴᱟᱝ ᱠᱟᱬᱟ ᱮᱴᱟᱜ ᱟᱛᱳ ᱨᱮ ᱢᱮᱱᱟᱭᱟ, ᱩᱱᱤ ᱦᱚᱸᱭ ᱢᱮᱛᱟᱭ ᱠᱟᱱᱟ, "ᱦᱮᱸᱭᱟ, ᱚᱸᱰᱮᱱᱤᱡ ᱠᱟᱬᱟ ᱢᱟ ᱦᱟᱹᱛᱤ ᱧᱮᱞ ᱠᱮᱫᱮ ᱫᱚᱭ, ᱤᱧ ᱦᱚᱸ ᱢᱤᱫᱴᱮᱱ ᱦᱟᱹᱛᱤ ᱧᱮᱞ ᱦᱚᱪᱚᱧ ᱢᱮᱥᱮ᱾" ᱩᱱᱤ ᱧᱮᱞ ᱠᱮᱫᱮᱭᱟ ᱦᱟᱹᱛᱤ ᱢᱤᱫ ᱫᱤᱱ᱾ ᱟᱨᱦᱚᱸ ᱢᱤᱫᱴᱟᱝ ᱟᱛᱳ ᱨᱮ ᱩᱱᱤ ᱦᱚᱸᱭ ᱟᱸᱡᱚᱢ ᱠᱮᱫᱟ, ᱵᱟᱝᱢᱟ ᱠᱟᱬᱟ ᱦᱚᱸ ᱱᱮᱛᱟᱨ ᱫᱚ ᱦᱟᱹᱛᱤ ᱠᱚ ᱧᱮᱞ ᱫᱟᱲᱮᱭᱟᱠᱚ ᱠᱟᱱᱟ᱾ ᱟᱫᱚ ᱩᱱᱤ ᱞᱟᱹᱭᱫᱟ, "ᱤᱧ ᱦᱚᱸ ᱦᱟᱹᱛᱤ ᱧᱮᱞ ᱦᱚᱪᱚᱧ ᱢᱮᱥᱮ᱾" ᱟᱫᱚ ᱯᱮ ᱦᱚᱲ ᱠᱚ ᱦᱟᱹᱛᱤ ᱠᱚ ᱧᱮᱞ ᱠᱮᱫᱮᱭᱟ, ᱯᱮᱭᱟ ᱠᱟᱬᱟ᱾ ᱧᱮᱞ ᱛᱟᱭᱚᱢ ᱠᱚ ᱠᱩᱞᱤ ᱠᱮᱫ ᱠᱚᱣᱟ, "ᱦᱟᱹᱛᱤ ᱪᱮᱫ ᱞᱮᱠᱟᱱᱟᱭ?" ᱢᱤᱫᱴᱟᱝ ᱯᱳᱭᱞᱳ ᱛᱤᱱᱤᱡ ᱠᱟᱬᱟ ᱫᱚᱭ ᱞᱟᱹᱭ ᱠᱮᱫᱟᱭ, "ᱮᱠᱫᱚᱢ ᱛᱷᱩᱢᱵᱤ ᱞᱮᱠᱟᱱᱟᱭ, ᱦᱟᱹᱛᱤ ᱫᱚ ᱛᱷᱩᱢᱵᱤ ᱞᱮᱠᱟ᱾" ᱫᱚᱥᱟᱨ ᱠᱟᱬᱟ ᱠᱚ, "ᱟᱢ ᱫᱚ ᱪᱮᱫ ᱞᱮᱠᱟ ᱦᱟᱹᱛᱤᱢ ᱧᱮᱞ ᱠᱮᱫᱮᱭᱟ?" "ᱦᱟᱹᱴ, ᱛᱷᱩᱢᱵᱤ ᱞᱮᱠᱟ, ᱦᱟᱴᱟᱜ ᱞᱮᱠᱟ," ᱞᱟᱹᱭᱫᱟᱭ, "ᱦᱟᱴᱟᱜ ᱞᱮᱠᱟᱭᱱᱟᱭ ᱦᱟᱹᱛᱤ ᱫᱚ᱾" ᱛᱟᱭᱚᱢ ᱛᱤᱱᱤᱡ, ᱢᱟᱱᱮ ᱡᱟᱦᱟᱸᱭ ᱛᱮᱥᱟᱨ ᱟᱹᱱᱤᱡ ᱠᱟᱬᱟ ᱠᱚ ᱠᱩᱞᱤᱭᱮ ᱠᱟᱱᱟ, "ᱟᱢ ᱫᱚ ᱦᱟᱹᱛᱤ ᱚᱠᱟ ᱞᱮᱠᱟᱢ ᱧᱮᱞ ᱠᱮᱫᱮᱭᱟ?" ᱞᱟᱹᱭᱫᱟ, "ᱦᱮᱸ, ᱵᱟᱵᱮᱨ ᱞᱮᱠᱟᱱᱟᱭ᱾" ᱵᱟᱦᱟ ᱜᱟᱲ ᱨᱮᱱᱟᱜ ᱜᱟᱲ ᱨᱮ ᱵᱟᱢ ᱦᱮᱡ ᱞᱮᱱᱠᱷᱟᱱ ᱪᱮᱫ ᱢᱩᱴᱷᱟᱹᱱ ᱵᱮᱱᱟᱣ ᱟᱠᱟᱱᱟ, ᱚᱠᱚᱭᱟᱜ ᱢᱩᱴᱷᱟᱹᱱ ᱵᱮᱱᱟᱣ ᱟᱠᱟᱱᱟ, ᱱᱚᱣᱟ ᱫᱚ ᱤᱧ ᱟᱨ ᱥᱟᱶᱛᱟ ᱮᱵᱷᱮᱱ ᱞᱟᱹᱭ ᱠᱟᱛᱮ ᱫᱚ ᱚᱦᱚᱞᱤᱧ ᱵᱩᱡᱷᱟᱹᱣ ᱦᱚᱪᱚ ᱠᱮᱯᱮᱭᱟ᱾ ᱱᱚᱰᱮ ᱫᱚ ᱞᱟᱹᱭ ᱛᱚᱨᱟ ᱞᱟᱹᱜᱤᱫ, ᱱᱚᱰᱮ ᱫᱚ ᱵᱚᱸᱜᱟ ᱵᱩᱨᱩ ᱠᱚᱣᱟᱜ ᱡᱟᱦᱟᱸ ᱥᱮᱫᱟᱭ ᱠᱷᱚᱱ ᱨᱟᱹᱭᱨᱤᱛ ᱢᱮᱱᱟᱜᱼᱟ, ᱡᱮᱢᱚᱱ ᱫᱷᱤᱨᱤ ᱨᱮ ᱵᱤᱥᱥᱟᱹᱥ ᱛᱟᱵᱚᱱ, ᱚᱱᱠᱟ ᱜᱮᱞᱤᱧ ᱧᱮᱞ ᱟᱠᱟᱫᱼᱟ᱾ ᱟᱫᱚ ᱚᱱᱟᱛᱮ ᱜᱚᱢᱠᱮ ᱠᱚ, ᱤᱧ ᱯᱟᱦᱴᱟ ᱥᱮᱫ ᱠᱷᱚᱱ ᱦᱚᱸ ᱱᱮᱦᱚᱨ ᱛᱟᱦᱮᱱᱟ, ᱤᱧ ᱫᱚ ᱵᱟᱦᱟ ᱜᱟᱲ ᱨᱮᱱᱟᱜ ᱠᱚᱱᱴᱨᱟᱠᱴ ᱫᱚ ᱟᱹᱣᱨᱤᱧ ᱥᱟᱭᱤᱱᱟ, ᱛᱚᱵᱮ ᱢᱤᱛᱟᱹᱧ ᱠᱷᱟᱱᱤᱧ ᱥᱟᱭᱤᱱᱟ ᱦᱟᱸᱜ᱾ ᱛᱚᱵᱮ ᱱᱚᱰᱮ ᱡᱟᱦᱟᱸᱧ ᱧᱮᱞ ᱠᱟᱫᱟ ᱛᱮᱦᱮᱧ, ᱱᱤᱨᱤᱵᱤᱞᱤ ᱠᱟᱛᱷᱟ ᱫᱚ ᱱᱚᱣᱟ ᱠᱟᱱᱟ, ᱟᱵᱚᱨᱮᱱ ᱵᱚᱸᱜᱟ ᱵᱩᱨᱩ ᱠᱚᱣᱟᱜ ᱢᱩᱴᱷᱟᱹᱱ ᱫᱚ ᱵᱟᱹᱱᱩᱜᱼᱟ᱾ ᱩᱱᱠᱩ ᱠᱚᱨᱮᱱ ᱡᱟᱦᱟᱸᱭ ᱵᱟᱦᱚᱱ ᱠᱚ ᱢᱮᱛᱟ ᱠᱚ, ᱩᱱᱠᱩ ᱠᱚᱣᱟᱜ ᱫᱚ ᱢᱮᱱᱟᱜᱼᱟ᱾ ᱟᱨ ᱡᱟᱦᱟᱸ ᱪᱤᱛᱟᱹᱨ ᱠᱚᱞᱤᱧ ᱧᱮᱞ ᱠᱟᱫᱟ, ᱡᱟᱦᱟᱸ ᱫᱚ ᱟᱵᱚᱨᱮᱱ ᱦᱟᱯᱲᱟᱢ ᱠᱚ ᱢᱮᱱᱛᱮ ᱠᱚ ᱪᱷᱟᱹᱴᱭᱟᱹᱨ ᱟᱠᱟᱱᱟ, ᱟᱵᱚᱨᱮᱱ ᱯᱤᱞᱪᱩ ᱦᱟᱲᱟᱢ, ᱯᱤᱞᱪᱩ ᱵᱩᱰᱷᱤ, ᱩᱱᱤ ᱨᱮᱱ ᱮᱭᱟᱭ ᱠᱩᱲᱤ, ᱮᱭᱟᱭ ᱠᱚᱲᱟ, ᱩᱱᱠᱩ ᱨᱮᱱ ᱠᱚ ᱟᱨ ᱩᱱᱠᱩ ᱨᱩᱥᱤᱠᱟ ᱠᱚ, ᱱᱩᱠᱩ ᱜᱮᱞᱤᱧ ᱧᱮᱞ ᱠᱮᱫ ᱠᱚᱣᱟ᱾ ᱱᱤᱭᱟᱹ ᱜᱮ ᱢᱮᱱᱟᱜᱼᱟ᱾ ᱚᱱᱟᱛᱮ ᱡᱟᱦᱟᱸ ᱠᱚ ᱞᱟᱹᱭᱮᱜᱼᱟ, ᱩᱱᱠᱩ ᱫᱚ ᱩᱱᱤ ᱦᱟᱹᱛᱤ ᱧᱮᱞ ᱞᱮᱠᱟ ᱠᱚ ᱞᱟᱹᱭᱮᱜᱼᱟ᱾ ᱩᱱᱠᱩ ᱫᱚ ᱠᱟᱹᱱᱟᱹᱭ ᱵᱟᱹᱵᱩ ᱛᱚᱭ ᱱᱮᱣᱛᱟ ᱟᱠᱟᱫ ᱠᱚᱣᱟ, ᱟᱞᱟᱝ ᱦᱚᱸᱭ ᱱᱮᱣᱛᱟ ᱟᱠᱟᱫ ᱞᱟᱝᱟ᱾ ᱩᱱᱠᱩ ᱦᱚᱸ ᱡᱟᱹᱱᱤᱡ ᱮ ᱱᱮᱣᱛᱟ ᱠᱚᱣᱟ ᱦᱟᱸᱜ, ᱩᱱᱠᱩ ᱱᱤᱡᱮ ᱛᱮᱠᱚ ᱧᱮᱞ ᱤᱫᱤ ᱞᱮᱠᱷᱟᱱ ᱱᱟᱥᱮᱱᱟᱜ ᱠᱚ ᱫᱟᱬᱟ ᱤᱫᱤᱭᱟ, ᱫᱟᱬᱟ ᱯᱷᱟᱨᱪᱟ ᱞᱮᱠᱟ ᱵᱩᱡᱷᱟᱹᱣ ᱟᱠᱚ᱾ ᱛᱚ, ᱟᱭᱢᱟ ᱥᱟᱨᱦᱟᱣ᱾ ᱟᱸᱡᱚᱢ ᱥᱟᱸᱜᱮ ᱠᱮᱜᱼᱟ ᱵᱚᱱ, ᱡᱟᱦᱟᱸ ᱛᱤᱱᱟᱹᱜ ᱥᱟᱶᱛᱟ ᱮᱵᱷᱮᱱᱮ ᱫᱟᱬᱟ ᱟᱠᱟᱜᱼᱟ, ᱧᱮᱞ ᱟᱠᱟᱜᱼᱟᱭ ᱟᱨᱮ ᱠᱟᱹᱢᱤ ᱠᱟᱱ ᱜᱮᱭᱟ᱾ ᱛᱚ, ᱤᱧ ᱢᱟᱧ ᱢᱮᱱᱮᱫ ᱜᱮᱭᱟ, ᱥᱟᱹᱨᱤᱜᱮ ᱡᱩᱫᱤ ᱢᱤᱫᱴᱮᱱ ᱜᱤᱫᱽᱨᱟᱹᱭ ᱵᱷᱩᱞᱟ, ᱱᱚᱣᱟ ᱞᱟᱹᱜᱤᱫ ᱜᱟᱨᱡᱮᱱ ᱫᱚ ᱢᱮᱱᱟᱭ ᱜᱮᱭᱟ᱾ ᱟᱨ ᱥᱟᱹᱨᱤᱜᱮ ᱫᱤᱥᱚᱢ ᱦᱚᱲ ᱜᱟᱨᱡᱮᱱ ᱞᱮᱠᱟ ᱢᱟᱱᱟᱣ ᱯᱮᱭᱟᱹᱧ, ᱟᱨ ᱥᱟᱱᱟᱢ ᱦᱚᱲᱜᱮ, ᱟᱞᱮ ᱢᱤᱰᱤᱭᱟ ᱠᱚᱦᱚᱸ ᱞᱟᱦᱟ ᱛᱟᱭᱱᱚᱢ ᱜᱮᱭᱟᱞᱮ, ᱵᱷᱩᱞ ᱜᱮᱭᱟᱞᱮ, ᱢᱮᱱᱠᱷᱟᱱ ᱱᱚᱣᱟ ᱞᱟᱹᱜᱤᱫ ᱥᱟᱡᱮᱥᱚᱱ ᱱᱤᱦᱟᱹᱛᱤ ᱮᱢ ᱫᱚᱨᱠᱟᱨ ᱠᱟᱱᱟ᱾ ᱱᱚᱣᱟ ᱫᱚ ᱟᱞᱮ ᱦᱚᱸᱞᱮ ᱨᱮᱵᱮᱱᱟ, ᱠᱤᱱᱛᱩ ᱟᱹᱛᱷᱟᱹᱣᱲᱤ ᱵᱟᱝ ᱵᱩᱡᱽ ᱠᱟᱛᱮᱫ, ᱵᱟᱝ ᱵᱟᱲᱟᱭ ᱠᱟᱛᱮᱫ ᱱᱚᱝᱠᱟ ᱨᱚᱲ ᱢᱟᱸᱜᱟᱞ ᱮᱠᱟᱞ ᱩᱪᱤᱛ ᱵᱟᱝ ᱠᱟᱱᱟ᱾ ᱠᱟᱨᱚᱱ ᱟᱞᱮ ᱡᱟᱦᱟᱸ ᱞᱮᱠᱟ ᱜᱮ ᱱᱤᱡᱮᱨᱟᱜ ᱡᱚᱢ ᱠᱟᱛᱮᱫ ᱞᱮ ᱠᱟᱹᱢᱤ ᱠᱟᱱᱟ, ᱚᱲᱟᱜ ᱥᱚᱝᱥᱟᱨ ᱢᱮᱱᱟᱜᱼᱟ, ᱢᱮᱱᱠᱷᱟᱱ ᱟᱞᱮ ᱚᱱᱠᱟᱱ ᱨᱤᱠᱥ ᱨᱮᱞᱮ ᱵᱚᱞᱚᱜ ᱠᱟᱱᱟ, ᱢᱮᱱᱠᱷᱟᱱ ᱱᱚᱝᱠᱟᱱᱟᱜ ᱠᱟᱛᱷᱟ ᱟᱞᱚᱯᱮ ᱨᱚᱲᱟ, ᱡᱟᱛᱮ ᱟᱞᱮᱭᱟᱜ ᱢᱚᱱᱮ ᱫᱩᱨᱵᱚᱞᱚᱜᱼᱟ ᱟᱨ ᱟᱞᱮ ᱱᱚᱝᱠᱟᱱᱟᱜ ᱢᱮᱥᱮᱡᱽ ᱠᱚ ᱵᱟᱞᱮ ᱮᱢ ᱫᱟᱲᱮᱭᱟᱯᱮᱭᱟ᱾ ᱛᱚ ᱟᱹᱰᱤ ᱵᱮᱥ, ᱟᱹᱰᱤ ᱱᱟᱯᱟᱭ ᱠᱟᱛᱷᱟᱭ ᱞᱟᱹᱭ ᱠᱮᱜᱼᱟ᱾ ᱱᱤᱛᱚᱜ ᱡᱟᱦᱟᱸᱭ ᱱᱚᱣᱟ ᱢᱤᱰᱤᱭᱟ ᱞᱟᱭᱤᱱ ᱨᱮᱵᱚᱱ ᱦᱤᱡᱩᱜ ᱠᱟᱱ, ᱥᱮ ᱱᱤᱛᱚᱜᱟᱜ ᱥᱟᱶᱛᱟ ᱵᱟᱧᱪᱟᱣ ᱞᱟᱹᱜᱤᱫ ᱪᱮᱫ ᱪᱮᱫ ᱠᱟᱹᱢᱤ ᱦᱚᱨᱟ ᱫᱚᱨᱠᱟᱨ ᱠᱟᱱᱟ, ᱥᱮ ᱱᱤᱛᱚᱜᱟᱜ ᱥᱤᱪᱩᱭᱮᱥᱚᱱ ᱨᱮ ᱡᱟᱦᱟᱸ ᱞᱮᱠᱟ ᱦᱟᱹᱵᱤᱡ ᱟᱵᱚ ᱵᱚᱱ ᱞᱟᱦᱟ ᱤᱫᱤᱜ ᱠᱟᱱᱟ, ᱱᱚᱣᱟ ᱨᱮᱱᱟᱜ ᱜᱚᱢᱠᱮᱭᱟᱜ ᱡᱟᱦᱟᱸ ᱛᱤᱱᱟᱹᱜ ᱱᱚᱞᱮᱡᱽ ᱢᱮᱱᱟᱜ ᱛᱟᱭᱟ, ᱦᱩᱰᱤᱧ ᱩᱢᱮᱨ ᱠᱷᱚᱱ ᱱᱤᱛᱚᱜ ᱡᱟᱦᱟᱸ ᱛᱤᱱᱟᱹᱜ ᱩᱢᱮᱨ ᱠᱟᱱ ᱛᱟᱭᱟ, ᱡᱟᱦᱟᱸ ᱛᱤᱱᱟᱹᱜ ᱱᱚᱞᱮᱡᱽ ᱢᱮᱱᱟᱜ ᱛᱟᱭᱟ, ᱥᱟᱱᱟᱢᱟᱜ ᱚᱴᱟᱜ ᱠᱟᱛᱮᱫ ᱯᱷᱩᱨᱪᱟᱹ ᱥᱟᱺᱦᱤᱡ ᱮ ᱞᱟᱹᱭᱟᱫ ᱵᱚᱱᱟ ᱡᱮ ᱱᱤᱛᱚᱜᱟᱜ ᱥᱤᱪᱩᱭᱮᱥᱚᱱ ᱨᱮ ᱚᱠᱟ ᱞᱮᱠᱟ ᱵᱷᱟᱵᱮ ᱟᱵᱚᱣᱟᱜ ᱥᱟᱶᱛᱟ ᱥᱚᱢᱟᱡᱽ ᱞᱟᱦᱟᱜ ᱠᱟᱱᱟ ᱟᱨ ᱢᱤᱰᱤᱭᱟ ᱛᱟᱞᱟᱛᱮ ᱪᱮᱫ ᱪᱮᱫ ᱠᱟᱹᱢᱤ ᱦᱚᱨᱟ ᱠᱚ ᱚᱠᱟ ᱞᱮᱠᱟ ᱵᱷᱟᱵᱮ ᱥᱚᱫᱚᱨᱚᱜ ᱠᱟᱱᱟ ᱟᱨ ᱚᱠᱟ ᱞᱮᱠᱟ ᱵᱚᱱ ᱵᱤᱪᱟᱹᱨ ᱫᱟᱲᱮᱭᱟᱜᱼᱟ᱾ ᱟᱨ ᱢᱩᱪᱟᱹᱫ ᱨᱮ ᱵᱟᱦᱟ ᱜᱟᱲ ᱤᱫᱤ ᱠᱟᱛᱮ ᱡᱟᱦᱟᱸ ᱛᱤᱱᱟᱹᱜ ᱠᱚᱱᱴᱨᱳᱵᱷᱟᱨᱥᱤ ᱦᱤᱡᱩᱜ ᱠᱟᱱᱟ, ᱡᱟᱦᱟᱸ ᱫᱚ ᱢᱩᱴᱷᱟᱹᱱ ᱵᱚᱸᱜᱟ ᱥᱮ ᱪᱮᱫ ᱢᱮᱱᱟᱜᱼᱟ ᱵᱟᱹᱱᱩᱜᱼᱟ, ᱱᱚᱣᱟ ᱫᱚ ᱜᱚᱢᱠᱮ ᱦᱚᱸ ᱢᱮᱱ ᱠᱮᱫ ᱜᱮᱭᱟ ᱡᱮ ᱦᱟᱹᱛᱤ ᱧᱮᱞᱮ ᱞᱮᱠᱟ, ᱦᱟᱹᱛᱤ ᱪᱟᱯᱚ ᱵᱟᱲᱟᱭ ᱞᱮᱠᱟ ᱥᱟᱺᱜᱤᱧ ᱠᱷᱚᱱ ᱟᱞᱚᱵᱚᱱ ᱪᱟᱯᱚᱭ ᱢᱟ, ᱥᱩᱨ ᱨᱮ ᱦᱮᱡ ᱠᱟᱛᱮ ᱵᱚᱱ ᱪᱟᱯᱚ ᱞᱮᱠᱷᱟᱱ ᱡᱟᱹᱱᱤᱡ ᱵᱮᱥᱚᱜᱚᱜᱼᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ, ᱛᱮᱦᱮᱧ ᱡᱟᱦᱟᱸᱭ ᱵᱚᱱ ᱧᱟᱢ ᱞᱮᱫᱮ ᱱᱚᱣᱟ ᱴᱤᱵᱷᱤ ᱫᱤᱥᱚᱢ ᱨᱮᱱ ᱚᱱᱟᱨ ᱢᱟᱹᱱ ᱢᱟᱱᱚᱛᱟᱱ ᱦᱮᱨᱮᱞ ᱦᱮᱢᱵᱨᱚᱢ ᱜᱚᱢᱠᱮ, ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱛᱮᱦᱮᱧ ᱫᱟᱢᱟᱱ ᱥᱚᱢᱚᱭ ᱮᱢ ᱟᱠᱟᱫᱼᱟ ᱟᱨ ᱡᱟᱦᱟᱸ ᱞᱮᱠᱟ ᱜᱮ ᱫᱟᱬᱟ ᱫᱟᱬᱟ ᱛᱮᱠᱤᱱ ᱫᱟᱬᱟ ᱧᱟᱯᱟᱢ ᱟᱠᱟᱱᱟ, ᱴᱩᱰᱟᱹᱝ ᱧᱟᱯᱟᱢ ᱟᱠᱟᱱᱟ ᱱᱚᱣᱟ ᱵᱟᱦᱟ ᱜᱟᱲ, ᱱᱚᱣᱟ ᱡᱩᱢᱤᱫ ᱴᱷᱟᱶ ᱨᱮ᱾ ᱱᱚᱣᱟ ᱡᱩᱢᱤᱫ ᱴᱷᱟᱶ ᱨᱮ ᱡᱟᱦᱟᱸ ᱠᱷᱚᱱᱟᱜ ᱡᱩᱢᱤᱫ ᱨᱮᱱᱟᱜ ᱡᱟᱜᱽᱣᱟᱨ ᱨᱮᱱᱟᱜ ᱠᱟᱛᱷᱟ ᱨᱟᱠᱟᱵ ᱦᱤᱡᱩᱜ ᱠᱟᱱᱟ, ᱱᱚᱣᱟ ᱴᱷᱟᱶ ᱨᱮᱜᱮ ᱧᱟᱯᱟᱢ ᱟᱠᱟᱱᱟ᱾ ᱱᱚᱣᱟ ᱞᱟᱹᱜᱤᱫ ᱥᱟᱶᱛᱟ ᱮᱵᱷᱮᱱ ᱵᱮᱠᱛᱤᱜᱚᱛᱚ ᱚᱱᱛᱚᱨ ᱪᱟᱵᱟᱜ ᱠᱷᱚᱱ ᱟᱹᱰᱤ ᱨᱟᱹᱥᱠᱟᱹ ᱟᱨ ᱱᱟᱯᱟᱭ ᱵᱩᱡᱷᱟᱹᱣᱮᱫᱼᱟ᱾ ᱟᱨ ᱱᱚᱣᱟ ᱯᱟᱦᱴᱟ ᱥᱮᱱ ᱠᱷᱚᱱ, ᱥᱟᱶᱛᱟ ᱮᱵᱷᱮᱱ ᱠᱷᱚᱱ ᱡᱟᱦᱟᱸ ᱛᱤᱱᱟᱹᱜ ᱜᱚᱢᱠᱮ ᱥᱟᱸᱫᱮᱥ ᱮᱢᱟᱜ ᱵᱚᱱᱟ, ᱱᱚᱣᱟ ᱞᱟᱹᱜᱤᱫ ᱟᱭᱢᱟ ᱥᱟᱨᱦᱟᱣ ᱟᱨ ᱡᱚᱦᱟᱨ ᱞᱤᱧ ᱪᱟᱞᱟᱭᱟ᱾ ᱢᱟ ᱜᱚᱢᱠᱮ, ᱢᱩᱪᱟᱹᱫ ᱨᱮ ᱡᱚᱦᱟᱨ ᱜᱮ᱾ ᱦᱮᱸ, ᱟᱹᱰᱤ ᱟᱭᱢᱟ ᱡᱚᱦᱟᱨ᱾ ᱧᱮᱧᱮᱞᱤᱭᱟᱹ ᱠᱚ, ᱟᱯᱮ ᱥᱟᱱᱟᱢ ᱠᱚᱜᱮ ᱴᱤᱵᱷᱤ ᱫᱤᱥᱚᱢ ᱯᱟᱦᱴᱟ ᱥᱮᱫ ᱠᱷᱚᱱ ᱦᱚᱸ ᱟᱨ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱦᱚᱸ ᱟᱯᱮ ᱠᱚ ᱟᱹᱰᱤ ᱟᱭᱢᱟ ᱡᱚᱦᱟᱨ᱾ ᱪᱮᱫᱟᱜ ᱵᱟᱝᱢᱟ ᱟᱯᱮ ᱞᱟᱹᱜᱤᱫ ᱜᱮ ᱟᱞᱮ ᱫᱚᱞᱮ ᱠᱟᱹᱢᱤ ᱠᱟᱱᱟ᱾ ᱟᱨ ᱱᱚᱣᱟ ᱠᱟᱹᱢᱤ ᱫᱚ ᱱᱚᱝᱠᱟ ᱫᱚ ᱵᱟᱝᱟ ᱡᱮ ᱵᱟᱞᱮ ᱠᱟᱹᱢᱤ ᱞᱮᱠᱷᱟᱱ ᱜᱮ ᱟᱞᱮᱭᱟᱜ ᱦᱚᱸ ᱫᱤᱱ ᱵᱟᱝ ᱪᱟᱞᱟᱜᱼᱟ, ᱠᱟᱨᱚᱱ ᱟᱞᱮ ᱦᱚᱸ ᱡᱟᱦᱟᱸ ᱩᱰᱤᱡ ᱫᱚᱞᱮ ᱫᱩᱠᱷᱢᱟᱹᱭᱮᱫ ᱜᱮᱭᱟ, ᱱᱟᱞᱦᱟᱭᱮᱫ ᱜᱮᱭᱟ᱾ ᱚᱱᱟᱛᱮ ᱥᱟᱶᱛᱟ ᱮᱵᱷᱮᱱ ᱡᱟᱦᱟᱸᱭ ᱵᱟᱹᱵᱩᱭ ᱠᱟᱹᱢᱤ ᱠᱟᱱᱟ, ᱱᱩᱭ ᱫᱚ ᱟᱹᱰᱤ ᱠᱚᱢ ᱩᱢᱮᱨ ᱨᱤᱱᱤᱡ ᱠᱟᱱᱟᱭ᱾ ᱟᱹᱰᱤ ᱟᱭᱟᱜ ᱡᱟᱦᱟᱸ, ᱪᱮᱫ ᱠᱚ ᱞᱟᱹᱭᱟ, ᱫᱟᱲᱮ ᱢᱮᱱᱟᱜ ᱛᱟᱭᱟ, ᱢᱚᱱᱳᱵᱚᱞ ᱢᱮᱱᱟᱜ ᱛᱟᱭᱟ, ᱚᱱᱟᱛᱮ ᱠᱟᱹᱢᱤ ᱠᱟᱱᱟᱭ ᱟᱵᱚ ᱞᱟᱹᱜᱤᱫ ᱜᱮ, ᱟᱵᱚᱱᱟᱜ ᱥᱟᱶᱛᱟ ᱡᱟᱛᱮ ᱱᱟᱯᱟᱭ ᱰᱟᱦᱟᱨ ᱛᱮ ᱰᱟᱨᱦᱟᱜ ᱢᱟ᱾ ᱡᱮᱢᱚᱱ ᱞᱟᱹᱭ ᱞᱮᱠᱷᱟᱱ ᱠᱟᱹᱡ ᱡᱮᱞᱮᱧ ᱜᱚᱫᱚᱜᱼᱟ, ᱡᱮᱢᱚᱱ ᱡᱮᱠᱳᱱᱳ ᱵᱷᱟᱥᱟ ᱨᱮᱱᱟᱜ ᱜᱮ ᱢᱤᱫᱴᱟᱝ ᱜᱨᱟᱢᱟᱨ ᱢᱮᱱᱟᱜᱼᱟ᱾ ᱚᱱᱟ ᱜᱨᱟᱢᱟᱨ ᱯᱷᱚᱞᱳ ᱠᱟᱛᱮ ᱚᱱᱟ ᱵᱷᱟᱥᱟ ᱛᱟᱦᱮᱱ ᱠᱷᱟᱱ ᱫᱚ ᱟᱹᱰᱤ ᱫᱤᱱ ᱞᱤᱸᱡᱤ ᱟᱠᱟ ᱛᱟᱦᱮᱱᱟ, ᱡᱤᱭᱟᱹᱲ ᱟᱠᱟ ᱛᱟᱦᱮᱱᱟ᱾ ᱟᱵᱚᱱᱟᱜ ᱥᱟᱶᱛᱟ ᱨᱮᱦᱚᱸ ᱢᱤᱫᱴᱟᱝ ᱜᱨᱟᱢᱟᱨ ᱞᱮᱠᱟᱭ ᱠᱟᱹᱢᱤ ᱠᱟᱱᱟ ᱱᱚᱣᱟ ᱢᱤᱰᱤᱭᱟ ᱫᱚ, ᱠᱟᱨᱚᱱ ᱢᱤᱰᱤᱭᱟ ᱜᱮ ᱞᱟᱹᱭ ᱫᱟᱲᱮᱭᱟᱜᱼᱟᱭ ᱱᱚᱰᱮ ᱫᱚ ᱱᱚᱣᱟ ᱦᱤᱲᱤᱡᱚᱜ ᱠᱟᱱᱟ, ᱱᱚᱰᱮ ᱱᱚᱣᱟ ᱵᱷᱩᱞᱚᱜ ᱠᱟᱱᱟ᱾ ᱟᱨ ᱟᱢ ᱯᱟᱨᱥᱳᱱᱟᱞᱤ ᱥᱟᱶᱛᱟ ᱮᱵᱷᱮᱱ ᱛᱮᱢ ᱠᱟᱹᱢᱤᱭᱮᱫ ᱠᱷᱟᱹᱛᱤᱨ ᱛᱮ ᱤᱧ ᱯᱟᱦᱴᱟ ᱥᱮᱫ ᱠᱷᱚᱱ ᱦᱩᱰᱤᱧ ᱵᱚᱭᱦᱟ ᱞᱮᱠᱟ ᱢᱚᱱᱮ ᱠᱟᱛᱮ ᱨᱮᱦᱚᱸ ᱟᱹᱰᱤ ᱟᱭᱢᱟ ᱥᱟᱨᱦᱟᱣ ᱟᱨ ᱡᱚᱦᱟᱨ᱾ ᱢᱟ ᱡᱚᱦᱟᱨ᱾ ᱫᱤᱥᱚᱢ ᱦᱚᱲ ᱥᱟᱱᱟᱢ ᱠᱚ ᱡᱚᱦᱟᱨ᱾